ᱛᱮᱦᱮᱧ ᱫᱚ ᱛᱟᱦᱚᱞᱮ ᱟᱵᱚ ᱵᱚᱱ ᱯᱟᱲᱦᱟᱣᱟ ᱢᱩᱜᱷᱚᱞ ᱡᱩᱜᱽ᱾ ᱦᱮᱰᱤᱝ ᱮᱢᱟᱜ ᱯᱮ᱾ ᱢᱩᱜᱷᱚᱞ ᱡᱩᱜᱽ ᱫᱚ ᱟᱵᱚ ᱫᱚ ᱡᱚᱛᱚ ᱦᱚᱲ ᱜᱮᱵᱚᱱ ᱯᱟᱲᱦᱟᱣ ᱟᱠᱟᱫ ᱜᱮᱭᱟ, ᱟᱹᱰᱤ ᱫᱤᱱ ᱠᱷᱚᱱ ᱜᱮ ᱫᱤᱥᱟᱹ ᱦᱚᱸ ᱠᱤᱪᱷᱩ ᱠᱤᱪᱷᱩ ᱫᱚ ᱢᱮᱱᱟᱜ ᱛᱟᱵᱚᱱᱟ᱾ ᱠᱟᱨᱚᱱ ᱢᱩᱜᱷᱚᱞ ᱡᱩᱜᱽ ᱨᱮᱫᱚ ᱡᱟᱦᱟᱸᱭ ᱫᱚ ᱱᱩᱠᱩ ᱵᱟᱵᱚᱨ ᱟᱠᱵᱚᱨ ᱠᱚᱣᱟᱜ ᱠᱟᱛᱷᱟ ᱠᱚᱜᱮ ᱥᱟᱵ ᱨᱟᱠᱟᱵ ᱢᱮᱱᱟᱜᱼᱟ ᱥᱮ ᱚᱞ ᱢᱮᱱᱟᱜᱼᱟ᱾ ᱟᱫᱚ ᱢᱟᱲᱟᱝ ᱫᱤᱱ ᱫᱚ ᱠᱞᱟᱥ ᱦᱩᱭ ᱞᱮᱱᱟ ᱥᱩᱞᱛᱟᱱᱤ ᱡᱩᱜᱽ, ᱦᱳᱭ ᱥᱮ᱾ ᱟᱫᱚ ᱥᱩᱞᱛᱟᱱᱤ ᱡᱩᱜᱽ ᱨᱮᱱᱟᱜ ᱡᱟᱦᱟᱸ ᱫᱚ ᱪᱮᱫ ᱪᱮᱫ ᱵᱚᱝᱥᱚ ᱛᱟᱦᱮᱸ ᱠᱟᱱᱟ, ᱞᱟᱹᱭ ᱯᱮ ᱥᱮ ᱱᱟᱥᱮᱱᱟᱜ᱾ ᱛᱤᱱᱟᱹᱜ ᱜᱟᱱ ᱵᱚᱝᱥᱚ ᱛᱟᱦᱮᱸ ᱠᱟᱱᱟ ᱟᱨ ᱚᱠᱟ ᱚᱠᱟ ᱠᱚ? ᱛᱤᱱᱟᱹᱜ ᱜᱟᱱ ᱯᱮ ᱯᱟᱲᱦᱟᱣ ᱠᱟᱫᱟ, ᱧᱮᱞ ᱞᱮᱜᱮ᱾ ᱦᱮᱸ, ᱞᱟᱹᱭ ᱯᱮ ᱡᱟᱦᱟᱸᱭ ᱜᱮ᱾ ᱯᱟᱸᱪᱴᱤ ᱵᱚᱝᱥᱚ ᱛᱟᱦᱮᱸ ᱠᱟᱱᱟ ᱜᱚᱝᱠᱮ᱾ ᱦᱮᱸ, ᱯᱟᱸᱪᱴᱤ ᱵᱚᱝᱥᱚ ᱛᱟᱦᱮᱸ ᱠᱟᱱᱟ᱾ ᱪᱮᱫ ᱪᱮᱫ? ᱫᱟᱥ ᱵᱚᱝᱥᱚ, ᱠᱷᱩᱞᱤᱡᱤ ᱵᱚᱝᱥᱚ, ᱛᱩᱜᱽᱞᱚᱠ ᱵᱚᱝᱥᱚ, ᱥᱚᱭᱚᱫ ᱵᱚᱝᱥᱚ ᱟᱨ ᱞᱳᱫᱤ ᱵᱚᱝᱥᱚ᱾ ᱦᱳᱭ, ᱢᱩᱪᱟᱹᱫ ᱨᱮ ᱧᱮᱞ ᱠᱮᱫᱟ ᱵᱚᱱ ᱞᱳᱫᱤ ᱵᱚᱝᱥᱚ ᱵᱚᱱ ᱧᱟᱢ ᱠᱟᱫᱟ᱾ ᱞᱳᱫᱤ ᱵᱚᱝᱥᱚ ᱨᱮᱱᱟᱜ ᱥᱚᱢᱚᱭ ᱠᱟᱞ ᱫᱚ ᱛᱟᱦᱮᱸ ᱠᱟᱱᱟ 1451 ᱥᱟᱞ ᱠᱷᱚᱱ 1526 ᱫᱷᱟᱹᱵᱤᱡ᱾ 1526 ᱫᱷᱟᱹᱵᱤᱡ ᱡᱮᱦᱮᱛᱩ ᱵᱚᱱ ᱧᱮᱞ ᱞᱮᱫᱟ, ᱟᱨ ᱱᱚᱰᱮ ᱵᱟᱲᱟᱭ ᱜᱮᱵᱚᱱ ᱢᱤᱫᱴᱮᱱ ᱡᱩᱫᱽᱫᱷᱚ ᱥᱟᱶᱛᱮ ᱡᱚᱛᱚ ᱦᱚᱲ ᱜᱮ ᱯᱚᱨᱤᱪᱤᱛᱚ ᱫᱚ ᱢᱮᱱᱟᱜ ᱵᱚᱱᱟ, ᱚᱱᱟ ᱧᱩᱛᱩᱢ ᱵᱚᱱ ᱟᱸᱡᱚᱢ ᱞᱮᱠᱷᱟᱱ ᱜᱮ, ᱯᱟᱱᱤᱯᱚᱛᱮᱨ ᱯᱨᱚᱛᱷᱚᱢ ᱡᱩᱫᱽᱫᱷᱚ᱾ ᱚᱱᱟ ᱦᱚᱸᱵᱚᱱ ᱵᱟᱲᱟᱭᱟ 1526 ᱨᱮᱜᱮ ᱦᱩᱭ ᱞᱮᱱᱟ, ᱦᱮᱸ ᱥᱮ? ᱟᱫᱚ 1526 ᱨᱮ ᱡᱩᱫᱤ ᱡᱚᱠᱷᱚᱱ ᱦᱩᱭ ᱞᱮᱱᱟ, ᱟᱨ ᱚᱠᱚᱭ ᱥᱟᱶᱛᱮ ᱚᱠᱚᱭᱟᱜ ᱦᱩᱭ ᱞᱮᱱᱟ, ᱞᱟᱹᱭ ᱯᱮᱥᱮ ᱱᱟᱥᱮᱱᱟᱜ᱾ ᱵᱟᱵᱚᱨ ᱟᱨ ᱤᱵᱨᱟᱦᱤᱢ ᱞᱳᱫᱤ᱾ ᱦᱳᱭ, ᱤᱵᱨᱟᱦᱤᱢ ᱞᱳᱫᱤ ᱫᱚ ᱞᱳᱫᱤ ᱵᱚᱝᱥᱚ ᱨᱮᱱ ᱜᱮ ᱨᱟᱡᱟᱭ ᱛᱟᱦᱮᱸ ᱠᱟᱱᱟ᱾ ᱞᱳᱫᱤ ᱵᱚᱝᱥᱚ ᱨᱮᱱ ᱥᱮᱥ ᱨᱟᱡᱟ ᱥᱮ ᱥᱮᱥ ᱥᱚᱢᱨᱟᱴ ᱡᱟᱦᱟᱸᱭ ᱫᱚᱠᱚ ᱢᱮᱛᱟᱭ ᱠᱟᱱᱟ᱾ ᱛᱟᱦᱞᱮ ᱩᱱᱤ ᱥᱟᱶᱛᱮ ᱵᱟᱵᱚᱨᱟᱜ ᱡᱩᱫᱽᱫᱷᱚ ᱦᱩᱭ ᱞᱮᱱᱟ᱾ ᱟᱨ ᱱᱚᱰᱮ ᱵᱟᱵᱚᱨ ᱜᱮᱭ ᱡᱚᱭᱤ ᱞᱮᱱᱟ, ᱚᱱᱟ ᱠᱷᱟᱹᱛᱤᱨ ᱛᱮ ᱟᱫᱚ ᱱᱩᱠᱩ ᱢᱩᱜᱷᱚᱞ ᱠᱚ ᱨᱟᱡᱽ ᱠᱮᱫᱟ᱾ ᱦᱮᱸ, ᱟᱫᱚ ᱱᱩᱠᱩ ᱢᱩᱜᱷᱚᱞ ᱡᱩᱜᱽ, ᱡᱟᱦᱟᱸ ᱫᱚ ᱢᱩᱜᱷᱚᱞ ᱥᱟᱢᱨᱟᱡᱽᱡᱚ, ᱱᱚᱣᱟ ᱨᱮᱱᱟᱜ ᱥᱚᱢᱚᱭ ᱠᱟᱞ ᱫᱚ ᱦᱩᱭᱩᱜ ᱠᱟᱱᱟ ᱛᱤᱱᱟᱹᱜ ᱠᱷᱚᱱ ᱛᱤᱱᱟᱹᱜ, ᱱᱚᱰᱮ ᱚᱞ ᱢᱮᱱᱟᱜ ᱜᱮᱭᱟ᱾ ᱥᱚᱢᱚᱭ ᱠᱟᱞ ᱫᱚ ᱱᱩᱠᱩ ᱫᱚ 1526 ᱠᱷᱚᱱ 1857᱾ ᱡᱮᱦᱮᱛᱩ ᱞᱳᱫᱤ ᱵᱚᱝᱥᱚ 1451 ᱠᱷᱚᱱ 1526 ᱨᱮ ᱢᱩᱪᱟᱹᱫ ᱟᱠᱟᱱᱟ, ᱛᱟᱨᱯᱚᱨᱮ ᱱᱩᱠᱩ ᱠᱚ ᱦᱮᱡ ᱟᱠᱟᱱᱟ 1526 ᱠᱷᱚᱱ 1857 ᱫᱷᱟᱹᱵᱤᱡ᱾ 1526 ᱠᱷᱚᱱ 1857᱾ ᱢᱩᱜᱷᱚᱞ ᱡᱩᱜᱽ ᱨᱮ ᱥᱚᱢᱚᱭᱠᱟᱞ, ᱱᱚᱛᱮ ᱫᱚ ᱥᱚᱢᱚᱭᱠᱟᱞ ᱦᱚᱸ ᱚᱞ ᱠᱟᱜ ᱯᱮ᱾ ᱟᱨ ᱵᱷᱟᱥᱟ, ᱢᱩᱜᱷᱚᱞ ᱨᱮᱫᱚ ᱪᱮᱫ ᱪᱮᱫ, ᱱᱩᱠᱩ ᱢᱩᱜᱷᱚᱞ ᱨᱮᱱ ᱨᱟᱡᱟ ᱠᱚᱫᱚ ᱪᱮᱫ ᱪᱮᱫ ᱵᱷᱟᱥᱟ ᱠᱚ ᱵᱟᱲᱟᱭ ᱠᱟᱱ ᱛᱟᱦᱮᱸᱫ ᱥᱮ ᱪᱮᱫ ᱪᱮᱫ ᱵᱷᱟᱥᱟ ᱥᱟᱶᱛᱮ ᱯᱚᱨᱤᱪᱚᱭ ᱠᱚ ᱛᱟᱦᱮᱸ ᱠᱟᱱᱟ? ᱵᱷᱟᱥᱟ ᱫᱚ ᱯᱷᱟᱨᱥᱤ ᱛᱟᱦᱮᱸ ᱠᱟᱱᱟ, ᱩᱨᱫᱩ ᱦᱚᱸᱠᱚ ᱵᱟᱲᱟᱭ ᱠᱟᱱ ᱛᱟᱦᱮᱱᱟ, ᱟᱨᱚᱵᱤ ᱦᱚᱸᱠᱚ ᱵᱟᱲᱟᱭ ᱠᱟᱱ ᱛᱟᱦᱮᱱᱟ, ᱛᱩᱨᱠᱤ ᱦᱚᱸᱠᱚ ᱵᱟᱲᱟᱭ ᱠᱟᱱ ᱛᱟᱦᱮᱱᱟ᱾ ᱟᱨ ᱚᱸᱰᱮ ᱫᱚ ᱵᱷᱟᱥᱟ ᱫᱚ, ᱥᱚᱨᱠᱟᱨᱤ ᱵᱷᱟᱥᱟ ᱫᱚ ᱛᱟᱦᱮᱸ ᱠᱟᱱᱟ ᱯᱷᱟᱨᱥᱤ ᱜᱮ᱾ ᱢᱩᱜᱷᱚᱞ ᱨᱮᱱᱟᱜ ᱥᱚᱨᱠᱟᱨᱤ ᱵᱷᱟᱥᱟ ᱫᱚ ᱯᱷᱟᱨᱥᱤ, ᱢᱟᱱᱮ ᱚᱱᱟ ᱵᱷᱟᱥᱟ ᱛᱮᱜᱮ ᱡᱚᱛᱚ ᱜᱮ ᱠᱟᱹᱢᱤ ᱦᱚᱨᱟ ᱠᱚ ᱪᱟᱹᱞᱩᱜ ᱠᱟᱱ ᱛᱟᱦᱮᱱᱟ᱾ ᱟᱵᱚ ᱡᱮᱢᱚᱱ ᱱᱚᱣᱟ ᱯᱚᱥᱪᱤᱢ ᱵᱟᱝᱞᱟ ᱨᱮᱱᱟᱜ ᱥᱚᱨᱠᱟᱨᱤ ᱵᱷᱟᱥᱟ ᱞᱮᱠᱟ ᱫᱚ ᱱᱤᱛ ᱫᱚ ᱵᱟᱝᱞᱟ ᱜᱮ᱾ ᱛᱟᱯᱚᱨᱮ ᱱᱟᱛᱮ ᱡᱷᱟᱲᱠᱷᱚᱸᱰ ᱥᱮᱫ ᱵᱚᱱ ᱪᱟᱞᱟᱣ ᱞᱮᱱᱠᱷᱟᱱ ᱚᱱᱛᱮ ᱫᱚ ᱦᱤᱱᱫᱤ, ᱱᱚᱸᱰᱮ ᱫᱚ ᱱᱚᱝᱠᱟ ᱜᱮ ᱱᱩᱠᱩᱣᱟᱜ ᱫᱚ ᱯᱷᱟᱨᱥᱤ ᱵᱷᱟᱥᱟ ᱥᱚᱨᱠᱟᱨᱤ ᱛᱟᱦᱮᱸ ᱠᱟᱱᱟ᱾ ᱛᱟᱯᱚᱨᱮ ᱨᱟᱡᱽᱫᱷᱟᱱᱤ ᱵᱚᱱ ᱧᱮᱞᱟ, ᱢᱩᱜᱷᱚᱞ ᱡᱩᱜᱽ ᱨᱮᱱᱟᱜ ᱨᱟᱡᱽᱫᱷᱟᱱᱤ᱾ ᱨᱟᱡᱽᱫᱷᱟᱱᱤ ᱫᱚ ᱟᱭᱢᱟ ᱜᱟᱱ ᱡᱟᱭᱜᱟ ᱜᱮ ᱛᱟᱦᱮᱸ ᱠᱟᱱᱟ᱾ ᱟᱜᱽᱨᱟ ᱛᱟᱦᱮᱸ ᱠᱟᱱᱟ, ᱛᱟᱨᱯᱚᱨ ᱟᱜᱽᱨᱟ ᱛᱟᱦᱮᱸ ᱠᱟᱱᱟ, ᱛᱟᱨᱯᱚᱨ ᱯᱷᱚᱛᱮᱯᱩᱨ ᱥᱤᱠᱨᱤ, ᱞᱟᱦᱳᱨ, ᱥᱟᱦᱟᱡᱟᱦᱟᱱᱟᱵᱟᱫᱽ, ᱫᱤᱞᱞᱤ᱾ ᱱᱚᱣᱟ ᱠᱚ ᱢᱟᱱᱮ ᱡᱚᱠᱷᱚᱱ ᱜᱮ ᱨᱟᱡᱟ ᱱᱩᱠᱩ ᱯᱚᱨ ᱯᱚᱨ ᱠᱚ ᱦᱮᱡ ᱮᱱᱟ, ᱢᱟᱱᱮ ᱵᱟᱵᱚᱨ ᱢᱩᱪᱟᱹᱫ ᱥᱟᱶᱛᱮ ᱟᱵᱟᱨ ᱦᱩᱢᱟᱭᱩᱱ, ᱟᱠᱵᱚᱨ, ᱡᱟᱦᱟᱝᱜᱤᱨ, ᱱᱩᱠᱩ ᱳᱨᱚᱝᱜᱚᱡᱮᱵᱽ, ᱡᱚᱛᱚ ᱱᱤᱡᱮᱨ ᱱᱤᱡᱮᱨ ᱞᱮᱠᱟ ᱠᱟᱛᱮ ᱨᱟᱡᱽᱫᱷᱟᱱᱤ ᱠᱚ ᱤᱭᱟᱹᱣ ᱠᱟᱫᱟ, ᱯᱟᱞᱴᱟᱣ ᱠᱟᱫᱟ ᱠᱚ᱾ ᱱᱚᱸᱰᱮ ᱠᱷᱚᱱ ᱦᱟᱸᱰᱮ ᱠᱚ ᱤᱫᱤ ᱠᱟᱫᱟ, ᱟᱜᱽᱨᱟ ᱠᱷᱚᱱ ᱯᱷᱚᱛᱮᱯᱩᱨ ᱥᱤᱠᱨᱤ, ᱯᱷᱚᱛᱮᱯᱩᱨ ᱥᱤᱠᱨᱤ ᱠᱷᱚᱱ ᱞᱟᱦᱳᱨ, ᱱᱚᱝᱠᱟ ᱠᱟᱛᱮ᱾ ᱟᱫᱚ ᱱᱤᱡᱮᱨᱟᱜ ᱤᱭᱟᱹ ᱨᱮ ᱯᱟᱲᱟᱣ ᱞᱮᱱᱠᱷᱟᱱ, ᱫᱟᱭᱤᱛᱛᱚ ᱨᱮ ᱯᱟᱲᱟᱣ ᱞᱮᱱᱠᱷᱟᱱ ᱱᱤᱡᱮᱨ ᱢᱚᱛᱚ ᱜᱮᱠᱚ ᱠᱚᱨᱟᱣ ᱫᱟᱲᱮᱭᱟᱜᱼᱟ ᱡᱚᱛᱚ ᱥᱟᱱᱟᱢ ᱠᱤᱪᱷᱩ ᱜᱮ, ᱚᱱᱟ ᱦᱚᱛᱮᱡ ᱛᱮ᱾ ᱛᱟᱦᱞᱮ ᱯᱳᱭᱞᱳ ᱨᱮᱫᱚ ᱦᱮᱰᱤᱝ ᱮᱢᱟᱜ ᱯᱮ ᱵᱟᱵᱚᱨ᱾ ᱦᱮᱰᱤᱝ ᱮᱢᱟᱜ ᱯᱮ ᱵᱟᱵᱚᱨ᱾ ᱢᱟᱱᱮ 1526 ᱥᱟᱞ ᱠᱷᱚᱱ 1530 ᱫᱷᱟᱹᱵᱤᱡ ᱮ ᱨᱟᱡᱚᱛᱛᱚ ᱟᱠᱟᱫᱟ᱾ ᱟᱨ ᱩᱱᱤᱭᱟᱜ ᱡᱚᱱᱢᱚ ᱥᱟᱞ ᱫᱚ ᱚᱞ ᱯᱮ 1400, ᱢᱟᱱᱮ 14ᱭ ᱯᱷᱮᱵᱽᱨᱩᱣᱟᱨᱤ 1483 ᱠᱷᱨᱤᱥᱴᱟᱵᱫᱚ᱾ ᱯᱷᱟᱨᱜᱟᱱᱟ ᱥᱮ ᱯᱷᱚᱨᱜᱚᱱᱟ ᱠᱚ ᱢᱮᱛᱟᱜ ᱠᱟᱱᱟ, ᱡᱟᱦᱟᱸ ᱫᱚ ᱟᱯᱷᱜᱟᱱᱤᱥᱛᱷᱟᱱ ᱨᱮ ᱢᱮᱱᱟᱜ, ᱦᱳᱭ ᱚᱸᱰᱮ᱾ ᱡᱩᱫᱤᱭᱳ ᱱᱚᱣᱟ ᱫᱚ ᱠᱷᱩᱵ ᱤᱢᱯᱚᱨᱴᱮᱱᱴ ᱫᱚ ᱵᱟᱝ ᱠᱟᱱᱟ, ᱛᱟᱦᱚᱞᱮ ᱚᱞ ᱫᱚ ᱚᱞ ᱫᱚᱦᱚ ᱠᱟᱜ ᱯᱮ᱾ ᱟᱨ ᱩᱱᱤᱭᱟᱜ ᱯᱨᱚᱠᱨᱤᱛᱚ ᱱᱟᱢ ᱥᱮ ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱡᱟᱦᱤᱨᱩᱫᱽᱫᱤᱱ ᱢᱚᱦᱚᱢᱢᱚᱫ ᱵᱟᱵᱚᱨ᱾ ᱱᱚᱣᱟ ᱦᱚᱸ ᱤᱢᱯᱚᱨᱴᱮᱱᱴ ᱜᱮᱭᱟ᱾ বাবরের প্রকৃত নাম কি ᱥᱮ ᱵᱟᱵᱚᱨ ᱟᱥᱚᱞ ᱱᱟᱢ ᱠᱤ? ᱡᱟᱦᱤᱨᱩᱫᱽᱫᱤᱱ ᱢᱚᱦᱚᱢᱢᱚᱫ ᱵᱟᱵᱚᱨ᱾ ᱛᱟᱦᱚᱞᱮ ᱱᱚᱣᱟ ᱱᱟᱥᱮᱭᱟᱜ ᱜᱚᱞᱯᱚᱧ ᱞᱟᱹᱭ ᱞᱮᱜᱮ᱾ ᱟᱨ ᱞᱟᱦᱟᱛᱮ ᱟᱸᱡᱚᱢ ᱞᱮᱯᱮ, ᱵᱟᱵᱚᱨ ᱟᱡ ᱵᱟᱵᱟᱣᱟᱜ ᱧᱩᱛᱩᱢ ᱫᱚ ᱠᱟᱱ ᱛᱟᱭᱟ ᱚᱢᱚᱨ ᱥᱮᱠᱷ ᱢᱤᱨᱡᱟ, ᱟᱨ ᱢᱟᱛᱟ ᱫᱚᱭ ᱛᱟᱦᱮᱸ ᱠᱟᱱᱟ ᱠᱩᱛᱞᱩᱱᱤᱜᱚᱨ ᱠᱷᱟᱱᱚᱢ᱾ ᱱᱚᱣᱟ ᱤᱫᱤ ᱠᱟᱛᱮ ᱱᱟᱥᱮ ᱜᱚᱞᱯᱚᱧ ᱞᱟᱹᱭ ᱞᱮᱜᱮ ᱵᱟᱵᱚᱨᱟᱜ᱾ ᱜᱚᱞᱯᱚ ᱫᱚ ᱱᱚᱝᱠᱟ ᱛᱟᱦᱮᱸ ᱠᱟᱱᱟ, ᱟᱯᱷᱜᱟᱱᱤᱥᱛᱷᱟᱱ ᱨᱮ ᱢᱟᱲᱟᱝ ᱛᱮᱫᱚ ᱢᱟᱱᱮ ᱪᱷᱳᱴᱳ ᱪᱷᱳᱴᱳ ᱥᱮ ᱠᱟᱹᱴᱤᱡ ᱠᱟᱹᱴᱤᱡ ᱢᱟᱱᱮ ᱠᱤᱪᱷᱩ ᱡᱟᱹᱛᱤ ᱠᱚ ᱛᱟᱦᱮᱸ ᱠᱟᱱᱟ᱾ ᱠᱤᱪᱷᱩ ᱠᱤᱪᱷᱩ ᱠᱟᱹᱴᱤᱡ ᱠᱟᱹᱴᱤᱡ ᱡᱟᱹᱛᱤ ᱠᱚ ᱛᱟᱦᱮᱸ ᱠᱟᱱᱟ᱾ ᱩᱱᱠᱩ ᱢᱟᱱᱮ ᱮᱠᱮ ᱚᱯᱚᱨᱮᱨ ᱥᱟᱶᱛᱮ, ᱦᱟᱹᱱᱤ ᱱᱩᱭ ᱥᱟᱶᱛᱮ ᱢᱤᱫᱴᱮᱱ ᱛᱟᱯᱟᱢ ᱠᱷᱟᱹᱯᱟᱹᱨᱤ ᱢᱤᱫᱴᱮᱱ ᱛᱟᱦᱮᱸ ᱠᱟᱱ ᱛᱟᱠᱚᱣᱟ ᱟᱨᱠᱤ᱾ ᱢᱟᱱᱮ ᱩᱱᱠᱩ ᱢᱚᱫᱽᱫᱷᱮ ᱢᱮᱞ ᱵᱟᱝ ᱛᱟᱦᱮᱸ ᱠᱟᱱ ᱛᱟᱠᱚᱣᱟ, ᱢᱮᱞ ᱵᱚᱱᱫᱷᱚᱱ ᱵᱟᱝ ᱛᱟᱦᱮᱸ ᱠᱟᱱ ᱛᱟᱠᱚᱣᱟ᱾ ᱟᱫᱚ ᱚᱱᱟ ᱠᱷᱟᱹᱛᱤᱨ ᱛᱮ ᱡᱟᱦᱟᱸ ᱨᱮᱜᱮ ᱠᱚ ᱧᱟᱯᱟᱢ ᱠᱟᱱ ᱛᱟᱦᱮᱱᱟ, ᱚᱸᱰᱮ ᱜᱮᱠᱚ ᱛᱟᱯᱟᱢ ᱠᱟᱱ ᱛᱟᱦᱮᱱᱟ ᱟᱨᱠᱤ᱾ ᱢᱟᱱᱮ ᱫᱚᱢᱮ ᱜᱮ, ᱡᱟᱦᱟᱸ ᱨᱮᱜᱮ ᱧᱟᱯᱟᱢ ᱚᱸᱰᱮ ᱜᱮ ᱛᱟᱯᱟᱢᱟ᱾ ᱚᱱᱠᱟ ᱜᱮ ᱵᱟᱨᱭᱟ ᱵᱚᱝᱥᱚ ᱠᱤᱱ ᱛᱟᱦᱮᱸ ᱠᱟᱱᱟ ᱚᱱᱟ ᱟᱯᱷᱜᱟᱱᱤᱥᱛᱟᱱ ᱪᱷᱳᱴᱳ ᱪᱷᱳᱴᱳ ᱵᱚᱝᱥᱚ ᱢᱚᱫᱽᱫᱷᱮ᱾ ᱵᱟᱨᱭᱟ ᱵᱚᱝᱥᱚ ᱠᱤᱱ ᱛᱟᱦᱮᱸ ᱠᱟᱱᱟ᱾ ᱚᱱᱟ ᱵᱚᱝᱥᱚ ᱫᱚ ᱦᱩᱭᱩᱜ ᱠᱟᱱᱟ, ᱢᱤᱫᱴᱮᱱ ᱫᱚ ᱪᱮᱝᱜᱤᱥ ᱵᱚᱝᱥᱚ, ᱢᱤᱫᱴᱮᱱ ᱫᱚ ᱪᱮᱝᱜᱤᱥ ᱵᱚᱝᱥᱚ ᱟᱨ ᱢᱤᱫᱴᱮᱱ ᱫᱚ ᱛᱳᱭᱢᱩᱨ ᱵᱚᱝᱥᱚ᱾ ᱦᱩᱭᱱᱟ, ᱱᱚᱣᱟ ᱠᱚᱫᱚ ᱫᱤᱥᱟᱹ ᱫᱚᱦᱚ ᱠᱟᱜ ᱯᱮ, ᱡᱟᱦᱟᱸ ᱠᱚ ᱵᱟᱨ ᱵᱟᱨ ᱠᱟᱛᱮ ᱤᱧ ᱞᱟᱹᱭᱫᱟ᱾ ᱚᱱᱟ ᱵᱚᱝᱥᱚ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱝᱜᱤᱥ ᱵᱚᱝᱥᱚ ᱟᱨ ᱛᱳᱭᱢᱩᱨ ᱵᱚᱝᱥᱚ᱾ ᱱᱩᱠᱤᱱ ᱫᱚ ᱢᱟᱱᱮ ᱡᱟᱦᱟᱸ ᱨᱮᱜᱮ ᱠᱤᱱ ᱧᱟᱯᱟᱢᱟ, ᱚᱸᱰᱮ ᱠᱤᱱ ᱛᱟᱯᱟᱢ ᱠᱟᱱ ᱛᱟᱦᱮᱱᱟ᱾ ᱟᱫᱚ ᱚᱱᱟ ᱨᱟᱡᱽᱡᱚ ᱨᱮᱱ ᱢᱟᱱᱮ ᱮᱛᱚᱴᱟ ᱠᱚ ᱯᱟᱨᱤᱥᱟᱱ ᱪᱟᱵᱟᱭᱮᱱᱟ ᱡᱮ ᱱᱩᱠᱤᱱ ᱵᱚᱝᱥᱚ ᱪᱤᱠᱟ ᱠᱟᱛᱮ ᱵᱚᱱ ᱢᱤᱫ ᱠᱤᱱᱟ, ᱥᱮ ᱪᱤᱠᱟ ᱠᱟᱛᱮ ᱟᱫᱚ ᱱᱚᱣᱟ ᱛᱟᱯᱟᱢ ᱠᱷᱟᱹᱯᱟᱹᱨᱤ ᱵᱚᱱ ᱪᱟᱵᱟᱭ ᱛᱟᱹᱠᱤᱱᱟ᱾ ᱚᱱᱟᱛᱮ ᱚᱱᱟ ᱨᱟᱡᱽᱡᱚ ᱨᱮᱱ ᱦᱚᱲ ᱠᱚᱠᱚ ᱢᱤᱫ ᱠᱮᱫᱟ, ᱟᱠᱚ ᱜᱟᱞᱢᱟᱨᱟᱣ ᱵᱟᱲᱟ ᱠᱟᱛᱮ, ᱢᱤᱫᱴᱮᱱ ᱠᱟᱹᱢᱤ ᱜᱟᱱᱚᱜᱼᱟ, ᱡᱟᱦᱟᱸ ᱠᱟᱹᱢᱤ ᱛᱮᱫᱚ ᱱᱚᱣᱟ ᱛᱟᱯᱟᱢ ᱠᱷᱟᱹᱯᱟᱹᱨᱤ ᱵᱚᱱ ᱪᱟᱵᱟ ᱫᱟᱲᱮᱭᱟᱛᱟ ᱠᱚᱣᱟ ᱱᱩᱠᱩ ᱵᱚᱝᱥᱚ ᱠᱚᱣᱟᱜ᱾ ᱚᱱᱟᱛᱮ ᱱᱩᱠᱤᱱ ᱵᱚᱝᱥᱚ ᱫᱚ ᱢᱤᱞᱟᱹᱣ ᱠᱤᱱ ᱦᱩᱭᱩᱜᱼᱟ᱾ ᱪᱤᱠᱟᱹᱛᱮ ᱢᱤᱞᱟᱹᱣ ᱠᱤᱱᱟ? ᱚᱱᱟ ᱢᱤᱫᱴᱮᱱ ᱵᱩᱡᱽ ᱨᱮᱱᱟᱜ ᱢᱮᱱᱟᱜᱼᱟ᱾ ᱟᱫᱚ ᱱᱚᱰᱮ ᱪᱮᱝᱜᱤᱥ ᱠᱷᱟᱸ ᱟᱫᱚ ᱠᱚ ᱢᱮᱱᱫᱟ ᱛᱟᱦᱚᱞᱮ ᱱᱩᱠᱤᱱ ᱫᱚ ᱩᱱᱠᱤᱱ ᱢᱚᱫᱽᱫᱷᱮ ᱢᱤᱫᱴᱮᱱ ᱵᱟᱯᱞᱟ ᱥᱟᱹᱜᱟᱹᱭ ᱡᱚᱲᱟᱣ ᱦᱩᱭᱩᱜᱼᱟ᱾ ᱢᱟᱱᱮ ᱦᱟᱱᱟ ᱵᱚᱝᱥᱚ ᱥᱟᱶᱛᱮ ᱱᱚᱣᱟ ᱵᱚᱝᱥᱚ ᱡᱟᱦᱟᱸᱭᱴᱟᱜ ᱨᱮᱱ ᱜᱮ ᱢᱤᱫᱴᱮᱱ ᱠᱚᱲᱟ ᱠᱩᱲᱤᱭᱟᱜ ᱵᱟᱯᱞᱟ ᱱᱚᱝᱠᱟ ᱤᱭᱟᱹ ᱦᱩᱭᱩᱜᱼᱟ, ᱮᱯᱮᱢ ᱪᱟᱯᱟᱞ ᱦᱩᱭᱩᱜᱼᱟ᱾ ᱟᱫᱚ ᱚᱱᱟ ᱦᱚᱛᱮᱡ ᱛᱮ ᱪᱤᱝᱜᱤᱥ ᱠᱷᱟᱸ ᱵᱚᱝᱥᱚ ᱨᱮᱱ ᱠᱩᱲᱤ ᱜᱤᱫᱽᱨᱟᱹ ᱥᱟᱶᱛᱮ ᱛᱳᱭᱢᱩᱨ ᱵᱚᱝᱥᱚ ᱨᱮᱱ ᱠᱚᱲᱟ ᱜᱤᱫᱽᱨᱟᱹᱣᱟᱜ ᱵᱟᱯᱞᱟ ᱠᱚ ᱴᱷᱤᱠ ᱠᱮᱫᱟ᱾ ᱪᱤᱝᱜᱤᱥ ᱵᱚᱝᱥᱚ ᱨᱮᱱ ᱫᱚ ᱠᱩᱲᱤ ᱜᱤᱫᱽᱨᱟᱹᱭ ᱛᱟᱦᱮᱸ ᱠᱟᱱᱟ ᱟᱨ ᱛᱳᱭᱢᱩᱨ ᱵᱚᱝᱥᱚ ᱨᱮᱱ ᱫᱚ ᱠᱚᱲᱟ ᱜᱤᱫᱽᱨᱟᱹ᱾ ᱟᱨ ᱩᱱᱤ ᱪᱤᱝᱜᱤᱥ ᱵᱚᱝᱥᱚ ᱨᱮᱱ ᱠᱩᱲᱤ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱ ᱛᱟᱭᱟ ᱚᱢᱚᱨ ᱥᱮᱠᱷ, ᱵᱟᱝ, ᱪᱤᱝᱜᱤᱥ ᱵᱚᱝᱥᱚ ᱠᱩᱲᱤ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱ ᱛᱟᱭᱟ ᱠᱩᱛᱞᱩ ᱱᱤᱜᱚᱨ ᱠᱷᱟᱱᱚᱢ᱾ ᱱᱚᱜᱼᱚᱭ ᱱᱚᱰᱮ ᱧᱮᱞ ᱯᱮ ᱯᱚᱭᱮᱱᱴ, ᱠᱩᱛᱞᱩ ᱱᱤᱜᱚᱨ ᱠᱷᱟᱱᱚᱢ᱾ ᱟᱨ ᱩᱱᱤ ᱛᱳᱭᱢᱩᱨ ᱵᱚᱝᱥᱚ ᱨᱮᱱ ᱠᱚᱲᱟ ᱜᱤᱫᱽᱨᱟᱹᱣᱟᱜ ᱧᱩᱛᱩᱢ ᱫᱚ ᱛᱟᱦᱮᱸ ᱠᱟᱱ ᱛᱟᱭᱟ ᱚᱢᱚᱨ ᱥᱮᱠᱷ ᱢᱤᱨᱡᱟ᱾ ᱱᱩᱠᱤᱱᱟᱜ ᱵᱟᱯᱞᱟ ᱠᱚ ᱴᱷᱤᱠ ᱠᱮᱫᱟ, ᱵᱟᱯᱞᱟ ᱦᱩᱭᱱᱟ᱾ ᱛᱟᱨᱯᱚᱨᱮ ᱩᱱᱠᱩ ᱢᱚᱴᱟᱢᱩᱴᱤ ᱴᱷᱤᱠ ᱮᱱ ᱛᱟᱠᱚ᱾ ᱵᱟᱯᱞᱟ ᱦᱩᱭᱮᱱ ᱛᱟᱭᱚᱢ ᱱᱩᱠᱤᱱ ᱨᱮᱱ ᱜᱮ ᱢᱤᱫ ᱠᱚᱲᱟ ᱜᱤᱫᱽᱨᱟᱹᱭ ᱦᱩᱭᱱᱟ, ᱡᱟᱦᱟᱸᱭᱟᱜ ᱧᱩᱛᱩᱢ ᱫᱚ ᱛᱟᱦᱮᱸ ᱠᱟᱱᱟ ᱵᱟᱵᱚᱨ᱾ ᱚᱱᱟ ᱫᱚ ᱱᱩᱠᱤᱱ ᱠᱚᱲᱟ ᱜᱤᱫᱽᱨᱟᱹ ᱛᱤᱥᱮ ᱦᱩᱭ ᱞᱮᱱᱟ ᱵᱟᱵᱚᱨ ᱫᱚ? 1400, ᱢᱟᱱᱮ 14 ᱯᱷᱮᱵᱽᱨᱩᱣᱟᱨᱤ 1483 ᱠᱷᱨᱤᱥᱴᱟᱵᱫᱚ ᱨᱮ᱾ ᱵᱩᱡᱽ ᱧᱟᱢ ᱠᱮᱫᱟ ᱯᱮ? ᱦᱳᱭ ᱜᱚᱝᱠᱮ᱾ ᱦᱮᱸ, ᱟᱨ ᱱᱚᱰᱮ ᱟᱨ ᱱᱟᱥᱮᱧ ᱞᱟᱹᱭ ᱫᱚᱦᱚ ᱟᱯᱮ ᱜᱮ, ᱢᱟᱱᱮ ᱟᱸᱡᱚᱢ ᱛᱮᱫᱚ ᱟᱸᱡᱚᱢ ᱫᱚᱦᱚ ᱠᱟᱜ ᱯᱮ, ᱦᱚᱭᱛᱳ ᱥᱩᱫᱷᱩ ᱥᱩᱫᱷᱩ ᱵᱚᱱ ᱯᱟᱲᱦᱟᱣ ᱤᱫᱤᱭᱟ, ᱱᱟᱥᱮᱱᱟᱜ ᱜᱚᱞᱯᱚ ᱦᱚᱸ ᱟᱸᱡᱚᱢ ᱫᱚᱨᱠᱟᱨ, ᱡᱮ ᱪᱮᱫ ᱠᱚ ᱜᱷᱚᱴᱟᱣ ᱠᱟᱱᱟ ᱵᱟᱝ ᱜᱷᱚᱴᱟᱣ ᱠᱟᱱᱟ᱾ ᱟᱨ ᱠᱤᱪᱷᱩ ᱠᱤᱪᱷᱩ ᱫᱚ ᱜᱚᱞᱯᱚ ᱢᱟᱫᱽᱫᱷᱚᱢ ᱛᱮ ᱫᱤᱥᱟᱹ ᱦᱚᱸ ᱛᱟᱦᱮᱱᱟ᱾ ᱟᱨ ᱚᱱᱟ ᱥᱚᱢᱚᱭ ᱨᱮ, ᱥᱮᱭ ᱥᱚᱢᱚᱭ ᱢᱟᱱᱮ ᱪᱤᱝᱜᱤᱥ ᱠᱷᱟᱸ ᱵᱚᱝᱥᱚ ᱨᱮᱱ ᱫᱚ ᱠᱳᱱᱳ ᱨᱟᱡᱟ ᱫᱚ ᱵᱟᱝ ᱠᱚ ᱛᱟᱦᱮᱸ ᱠᱟᱱᱟ᱾ ᱚᱸᱰᱮ ᱫᱚ ᱢᱤᱫᱴᱮᱱ ᱨᱟᱱᱤᱭ ᱛᱟᱦᱮᱸ ᱠᱟᱱᱟ, ᱩᱱᱤ ᱨᱟᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱮᱦᱥᱟᱱ ᱫᱚᱣᱞᱚᱛ ᱵᱮᱜᱽ᱾ ᱩᱱᱤ ᱫᱚ ᱠᱩᱛᱞᱩ ᱱᱤᱜᱚᱨ ᱠᱷᱟᱱᱚᱢ ᱟᱡ ᱟᱭᱳᱭ ᱛᱟᱦᱮᱸ ᱠᱟᱱᱟ, ᱮᱦᱥᱟᱱ ᱫᱚᱣᱞᱚᱛ ᱵᱮᱜᱽ᱾ ᱟᱫᱚ ᱩᱱᱤ ᱫᱚᱭ ᱴᱷᱤᱠ ᱠᱮᱫᱟ, ᱡᱮᱦᱮᱛᱩ ᱚᱸᱰᱮ ᱫᱚ ᱨᱟᱡᱟ ᱫᱚ ᱵᱟᱹᱱᱩᱜ ᱠᱚᱣᱟ, ᱟᱫᱚᱭ ᱢᱮᱱᱫᱟ, ᱛᱟᱦᱚᱞᱮ ᱟᱡᱨᱮᱱ ᱡᱟᱢᱟᱭ ᱜᱚᱢᱠᱮ ᱛᱮᱫ ᱜᱮ ᱨᱟᱡᱟ ᱫᱚᱭ ᱵᱮᱱᱟᱣᱮᱭᱟ᱾ ᱚᱱᱟ ᱡᱟᱢᱟᱭ ᱟᱫᱚᱨ ᱢᱤᱫᱴᱮᱱ ᱢᱮᱱᱟᱜ ᱜᱮᱭᱟ, ᱥᱮ ᱡᱟᱢᱟᱭ ᱫᱩᱞᱟᱹᱲ ᱡᱟᱦᱟᱸ ᱫᱚᱠᱚ ᱢᱮᱛᱟᱜ ᱠᱟᱱᱟ᱾ ᱟᱫᱚ ᱚᱱᱟ ᱦᱚᱛᱮᱡ ᱛᱮ ᱩᱱᱤᱜᱮ ᱨᱟᱡᱟᱭ ᱵᱮᱱᱟᱣ ᱞᱟᱹᱜᱤᱫ ᱱᱚᱝᱠᱟᱭ ᱴᱷᱤᱠ ᱠᱮᱫᱟ᱾ ᱟᱫᱚ ᱵᱮᱱᱟᱣᱮᱭᱟᱭ ᱢᱮᱱᱛᱮ ᱴᱷᱤᱠ ᱢᱟᱭ ᱴᱷᱤᱠ ᱠᱮᱫ, ᱛᱟᱨᱯᱚᱨᱮ ᱜᱮ ᱡᱚᱠᱷᱚᱱ ᱚᱱᱟᱭ ᱴᱷᱤᱠ ᱠᱮᱫᱟ, ᱥᱮᱭ ᱥᱚᱢᱚᱭ ᱜᱮ ᱱᱩᱭ ᱚᱠᱚᱭᱮ ᱴᱷᱤᱠ ᱞᱮᱫᱮᱭᱟ? ᱚᱢᱚᱨ ᱥᱮᱠᱷ ᱢᱤᱨᱡᱟ ᱨᱟᱡᱟᱭ ᱵᱮᱱᱟᱣᱮᱭᱟ ᱢᱮᱱᱛᱮ᱾ ᱡᱚᱠᱷᱚᱱᱮ ᱴᱷᱤᱠ ᱠᱮᱫᱟ, ᱛᱚᱠᱷᱚᱱ ᱜᱮ ᱚᱢᱚᱨ ᱥᱮᱠᱷ ᱢᱤᱨᱡᱟ ᱫᱚᱭ ᱵᱚᱸᱜᱟ ᱛᱟᱞᱟᱭᱮᱱᱟ᱾ ᱵᱚᱸᱜᱟ ᱛᱟᱞᱟᱭᱮᱱ ᱠᱷᱟᱱᱮ, ᱟᱫᱚ ᱚᱠᱚᱭ ᱨᱟᱡᱟᱭ ᱛᱟᱦᱚᱞᱮ? ᱡᱮᱦᱮᱛᱩ ᱟᱡᱨᱮᱱ ᱡᱟᱢᱟᱭ ᱜᱚᱢᱠᱮ ᱫᱚ ᱴᱷᱤᱠ ᱞᱮᱫᱟ, ᱱᱩᱭ ᱢᱟᱭ ᱵᱚᱸᱜᱟ ᱛᱟᱞᱟᱭᱮᱱ᱾ ᱛᱟᱦᱚᱞᱮ ᱴᱷᱤᱠ ᱠᱮᱫᱟ ᱡᱮ ᱟᱡᱨᱮᱱ ᱜᱚᱲᱚᱢ ᱛᱮᱫ ᱠᱚᱲᱟ, ᱡᱟᱦᱟᱸᱭ ᱫᱚ ᱵᱟᱵᱚᱨ, ᱩᱱᱤᱜᱮ ᱨᱟᱡᱟ ᱫᱚᱭ ᱵᱮᱱᱟᱣᱮᱭᱟ᱾ ᱟᱫᱚ ᱩᱱᱤᱜᱮ ᱨᱟᱡᱟ ᱫᱚᱭ ᱵᱮᱱᱟᱣ ᱠᱮᱫᱮᱭᱟ, ᱡᱟᱦᱟᱸ ᱫᱚ 1494 ᱥᱟᱞ ᱨᱮ᱾ ᱟᱵᱚ ᱵᱚᱱ ᱧᱮᱞ ᱫᱟᱲᱮᱭᱟᱜ ᱠᱟᱱᱟ, 1494 ᱥᱟᱞ ᱨᱮ ᱢᱟᱛᱨᱚ 11 ᱵᱚᱪᱷᱚᱨ ᱵᱚᱭᱚᱥᱮ ᱵᱟᱵᱚᱨ ᱯᱷᱚᱨᱜᱚᱱᱟ ᱨᱟᱡᱽᱡᱮᱨ ᱨᱟᱡᱟ ᱦᱚᱱ᱾ 1494 ᱥᱟᱞᱮ ᱢᱟᱛᱨᱚ 11 ᱵᱚᱪᱷᱚᱨ ᱵᱚᱭᱚᱥᱮ ᱵᱟᱵᱚᱨ ᱫᱚᱭ ᱨᱟᱡᱟᱭ ᱦᱩᱭ ᱞᱮᱱᱟ᱾ ᱪᱮᱠᱟ ᱠᱟᱛᱮ ᱨᱟᱡᱟᱭ ᱦᱩᱭᱱᱟ? ᱩᱱᱤᱜᱮ ᱨᱟᱡᱟ ᱫᱚᱭ ᱵᱮᱱᱟᱣ ᱠᱮᱫᱮᱭᱟ ᱱᱚᱝᱠᱟ ᱠᱟᱛᱮ᱾ ᱟᱫᱚ ᱱᱩᱱᱟᱹᱜ ᱠᱚᱢ ᱵᱚᱭᱚᱥ ᱨᱮ ᱢᱤᱫᱴᱮᱱ ᱨᱟᱡᱚᱛᱛᱚ ᱪᱟᱞᱟᱣ ᱦᱚᱸ ᱢᱤᱫᱴᱮᱱ ᱵᱮᱯᱟᱨ ᱠᱟᱱ ᱜᱮᱭᱟ, ᱡᱮ ᱪᱤᱠᱟ ᱠᱟᱛᱮ ᱨᱟᱡᱚᱛᱛᱚᱭ ᱠᱚᱨᱟᱣᱟ᱾ ᱟᱫᱚ ᱚᱱᱟ ᱦᱚᱛᱮᱡ ᱛᱮ ᱩᱱᱤᱭ ᱢᱮᱱᱫᱟ, ᱨᱟᱡᱟ ᱧᱩᱛᱩᱢ ᱫᱚ ᱱᱩᱭ ᱜᱮ ᱛᱟᱦᱮᱱᱟ, ᱢᱮᱱᱠᱷᱟᱱ ᱩᱱᱤ ᱮᱦᱥᱟᱱ ᱫᱚᱣᱞᱚᱛ ᱵᱮᱜᱽ ᱜᱮ ᱩᱱᱤ ᱫᱚᱭ ᱜᱚᱲᱚᱣᱟᱭᱟ ᱛᱟᱭᱚᱢ ᱥᱮᱱ ᱠᱷᱚᱱ, ᱩᱱᱤ ᱥᱟᱯᱳᱨᱴ ᱨᱮ ᱛᱟᱦᱮᱱᱟ᱾ ᱛᱟᱨᱯᱚᱨᱮ 1495 ᱥᱟᱞ ᱨᱮᱜᱮ ᱩᱱᱤ ᱮᱦᱥᱟᱱ ᱫᱚᱣᱞᱚᱛ ᱵᱮᱜᱽ ᱩᱱᱤ ᱫᱚᱭ ᱵᱚᱸᱜᱟ ᱛᱟᱞᱟᱭᱮᱱᱟ᱾ ᱛᱟᱦᱚᱞᱮ ᱛᱚᱠᱷᱚᱱ ᱫᱚ ᱩᱱᱤ ᱵᱟᱵᱚᱨ ᱫᱚᱭ ᱮᱠᱞᱟᱭᱮᱱ ᱛᱮ ᱠᱤᱪᱷᱩ ᱠᱤᱪᱷᱩ ᱵᱷᱩᱞ ᱰᱤᱥᱤᱥᱚᱱ ᱮ ᱦᱟᱛᱟᱣ ᱠᱮᱫᱟ, ᱠᱟᱨᱚᱱ ᱵᱚᱭᱚᱥ ᱦᱚᱸ ᱠᱚᱢ ᱜᱮᱛᱟᱭᱟ ᱥᱮ, ᱚᱱᱟ ᱠᱷᱟᱹᱛᱤᱨ ᱛᱮ᱾ ᱵᱷᱩᱞ ᱰᱤᱥᱤᱥᱚᱱ ᱫᱚ ᱱᱚᱣᱟᱭ ᱦᱟᱛᱟᱣ ᱞᱮᱫᱟ ᱡᱮ ᱢᱤᱫᱴᱟᱝ ᱚᱱᱟ ᱡᱟᱭᱜᱟ ᱢᱤᱫᱴᱟᱝ ᱮ ᱴᱷᱤᱠ ᱞᱮᱫᱟ, ᱢᱤᱫᱴᱟᱝ ᱡᱟᱭᱜᱟᱭ ᱟᱠᱨᱚᱢᱚᱱᱟ ᱢᱮᱱᱛᱮ, ᱢᱤᱫᱴᱟᱝ ᱡᱟᱭᱜᱟᱭ ᱟᱠᱨᱚᱢᱚᱱᱟ, ᱪᱮᱫᱟᱜ ᱥᱮ ᱚᱱᱟ ᱨᱟᱡᱽᱡᱚ ᱨᱮᱱᱟᱜ ᱥᱤᱢᱟᱹᱱᱟᱭ ᱵᱟᱹᱲᱛᱤᱭᱟ᱾ ᱚᱱᱟ ᱯᱟᱥᱮ ᱨᱮᱱᱟᱜ ᱢᱤᱫᱴᱮᱱ ᱨᱟᱡᱽᱡᱚ ᱛᱟᱦᱮᱸ ᱠᱟᱱᱟ ᱥᱚᱢᱚᱨᱠᱷᱚᱱᱰ ᱵᱚᱞᱮ᱾ ᱥᱚᱢᱚᱨᱠᱷᱚᱱᱰ ᱚᱱᱟ ᱟᱠᱨᱚᱢᱚᱱ ᱠᱮᱫᱟᱭ᱾ ᱟᱫᱚ ᱚᱱᱟ ᱟᱠᱨᱚᱢᱚᱱ ᱡᱚᱠᱷᱚᱱᱮ ᱪᱟᱞᱟᱣ ᱞᱮᱱᱟ, ᱯᱳᱭᱞᱳ ᱟᱠᱨᱚᱢᱚᱱ ᱫᱚ 1501 ᱥᱟᱞ ᱨᱮ, 1501 ᱥᱟᱞ ᱨᱮ ᱟᱠᱨᱚᱢᱚᱱᱮ ᱪᱟᱞᱟᱣ ᱞᱮᱱᱟ, ᱛᱚᱠᱷᱚᱱ ᱵᱟᱵᱚᱨᱮ ᱦᱟᱨᱟᱣ ᱮᱱᱟ, ᱦᱟᱨᱟᱣ ᱮᱱᱟᱭ, ᱟᱨᱚᱭ ᱨᱩᱣᱟᱹᱲ ᱦᱮᱡ ᱮᱱᱟ᱾ ᱛᱟᱨᱯᱚᱨᱮ ᱟᱵᱟᱨ 1502 ᱥᱟᱞ ᱨᱮ ᱛᱚᱠᱷᱚᱱ ᱟᱵᱟᱨᱮ ᱪᱟᱞᱟᱣ ᱞᱮᱱᱟ ᱚᱱᱟ ᱥᱚᱢᱚᱨᱠᱷᱚᱱᱰ ᱟᱠᱨᱚᱢᱚᱱ, ᱛᱚᱠᱷᱚᱱ ᱦᱚᱸᱭ ᱦᱟᱨᱟᱣ ᱞᱮᱱᱟ᱾ ᱟᱫᱚ ᱴᱷᱤᱠ ᱠᱮᱫᱟ, ᱛᱟᱦᱚᱞᱮ ᱱᱚᱣᱟ ᱫᱚ ᱟᱫᱚ ᱥᱚᱢᱚᱨᱠᱷᱚᱱᱰ ᱫᱚ ᱟᱠᱨᱚᱢᱚᱱ ᱜᱮ ᱵᱟᱹᱧ ᱫᱟᱲᱮᱭᱟᱜ ᱠᱟᱱᱟ᱾ ᱛᱟᱨᱯᱚᱨᱮ ᱟᱫᱚ 1504 ᱥᱮ 1505 ᱥᱟᱞ ᱨᱮ, ᱠᱤᱪᱷᱩ ᱠᱤᱪᱷᱩ ᱫᱚ 1504 ᱢᱮᱱᱟᱜᱼᱟ, ᱠᱤᱪᱷᱩ ᱠᱤᱪᱷᱩ ᱫᱚ 1505᱾ 1504 ᱥᱟᱞ ᱨᱮ ᱵᱟᱵᱚᱨ ᱠᱟᱵᱩᱞᱮ ᱟᱠᱨᱚᱢᱚᱱ ᱠᱮᱫᱟ᱾ ᱠᱟᱵᱩᱞᱮ ᱟᱠᱨᱚᱢᱚᱱ ᱠᱮᱫ ᱠᱷᱟᱱ ᱱᱚᱸᱰᱮ ᱫᱚᱭ ᱡᱚᱭᱤᱭᱮᱱᱟ᱾ ᱟᱨ ᱱᱚᱣᱟ ᱫᱚ ᱟᱭᱟᱜ ᱜᱮ, ᱟᱭᱟᱜ ᱚᱫᱷᱤᱠᱟᱨ ᱜᱮ ᱦᱩᱭᱮᱱᱟ᱾ ᱛᱟᱦᱞᱮ 1504 ᱥᱟᱞᱮ ᱵᱟᱵᱚᱨ ᱠᱟᱵᱩᱞ ᱚᱫᱷᱤᱠᱟᱨ ᱠᱚᱨᱮᱱ, ᱤᱢᱯᱚᱨᱴᱮᱱᱴ ᱜᱮᱭᱟ᱾ ᱵᱟᱵᱚᱨ ᱛᱤᱥ ᱠᱟᱵᱩᱞᱮ ᱚᱫᱷᱤᱠᱟᱨ ᱞᱮᱫᱟ? 1504 ᱥᱟᱞ ᱨᱮ᱾ ᱛᱟᱨᱯᱚᱨᱮ ᱚᱞ ᱯᱮ ᱯᱟᱱᱤᱯᱚᱛᱮᱨ ᱯᱨᱚᱛᱷᱚᱢ ᱡᱩᱫᱽᱫᱷᱚ᱾ ᱯᱟᱱᱤᱯᱚᱛᱮᱨ ᱯᱨᱚᱛᱷᱚᱢ ᱡᱩᱫᱽᱫᱷᱚ ᱛᱤᱱᱟᱹᱜ ᱥᱟᱞ ᱨᱮ ᱞᱟᱹᱭ ᱯᱮᱥᱮ? 1526᱾ 1526 ᱥᱟᱞ ᱨᱮᱱᱟᱜ 21ᱥᱮ ᱮᱯᱨᱤᱞ᱾ ᱟᱨ 21ᱥᱮ ᱮᱯᱨᱤᱞ ᱦᱚᱸ ᱫᱤᱥᱟᱹ ᱫᱚᱦᱚᱭ ᱯᱮ, ᱠᱟᱨᱚᱱ ᱱᱮᱛᱟᱨ ᱫᱤᱱ ᱫᱤᱱ ᱠᱚᱥᱪᱮᱱ ᱠᱚ ᱴᱟᱯ ᱪᱟᱞᱟᱜ ᱠᱟᱱᱟ ᱟᱨ ᱠᱚᱢᱯᱤᱴᱤᱥᱚᱱ ᱠᱚ ᱵᱟᱹᱲᱛᱤ ᱪᱟᱞᱟᱜ ᱠᱟᱱᱟ᱾ ᱠᱤᱪᱷᱩ ᱠᱤᱪᱷᱩ ᱧᱮᱞᱚᱜ ᱠᱟᱱᱟ ᱵᱮᱥᱤᱨ ᱵᱷᱟᱜᱽ ᱡᱟᱭᱜᱟ ᱨᱮᱜᱮ ᱥᱩᱫᱷᱩ ᱥᱟᱞ ᱫᱚ ᱵᱟᱝ ᱛᱟᱦᱮᱱ ᱠᱟᱱᱟ, ᱥᱟᱞ ᱥᱟᱶᱛᱮ ᱟᱵᱟᱨ ᱰᱮᱴ ᱦᱚᱸ ᱛᱟᱦᱮᱱ ᱠᱟᱱᱟ᱾ ᱚᱱᱟᱛᱮ ᱱᱚᱣᱟ ᱠᱚᱫᱚ ᱡᱮᱦᱮᱛᱩ ᱯᱟᱱᱤᱯᱚᱛ ᱯᱨᱚᱛᱷᱚᱢ ᱫᱚ 1526 ᱥᱟᱞ ᱫᱚ ᱡᱚᱛᱚ ᱦᱚᱲ ᱜᱮᱠᱚ ᱵᱟᱲᱟᱭᱟ, ᱚᱱᱟ ᱥᱟᱶᱛᱮ 21ᱥᱮ ᱮᱯᱨᱤᱞ ᱦᱚᱸ, ᱚᱱᱟ ᱦᱚᱸ ᱵᱟᱲᱟᱭ ᱫᱚᱦᱚ ᱞᱟᱹᱠᱛᱤᱜ ᱠᱟᱱᱟ᱾ ᱟᱨ ᱯᱟᱱᱤᱯᱚᱛ ᱯᱨᱚᱛᱷᱚᱢ ᱡᱩᱫᱽᱫᱷᱚ ᱫᱚ ᱚᱠᱚᱭ ᱥᱟᱶᱛᱮ ᱦᱩᱭ ᱞᱮᱱᱟ? ᱵᱟᱵᱚᱨ ᱥᱟᱶᱛᱮ, ᱤᱵᱨᱟᱦᱤᱢ ᱞᱳᱫᱤᱭᱟᱜ᱾ ᱚᱞ ᱠᱟᱫᱟ ᱯᱮ? হ্যাঁ, তারপরে ᱚᱞ ᱯᱮ, ভারতবর্ষে আগ্নেয়াস্ত্রের সে কামানের সাহায্যে যুদ্ধ তিনি প্রথম শুরু করেন। ᱵᱷᱟᱨᱚᱛᱵᱚᱨᱥᱚ ᱫᱚ ᱱᱚᱜᱼᱚᱭ ᱟᱜᱽᱱᱮᱭᱟᱥᱛᱨᱚ ᱥᱮᱸᱜᱮᱞ ᱥᱮ ᱠᱟᱢᱟᱱ ᱨᱮᱱᱟᱜ ᱵᱮᱵᱚᱦᱟᱨ ᱫᱚ ᱯᱳᱭᱞᱳ ᱫᱚ ᱱᱩᱭ ᱵᱟᱵᱚᱨ ᱜᱮᱭ ᱥᱩᱨᱩ ᱞᱮᱫᱟ᱾ ᱚᱞ ᱯᱮ᱾ ᱟᱨ ᱚᱞ ᱦᱩᱭ ᱠᱟᱱᱟ ᱱᱚᱣᱟ? ᱦᱮᱸ, ᱡᱟᱦᱟᱸᱭ ᱠᱚᱣᱟᱜ ᱵᱟᱝ ᱦᱩᱭᱩᱜᱼᱟ, ᱩᱱᱠᱩ ᱫᱚ ᱞᱟᱹᱭ ᱯᱮ᱾ ᱞᱟᱹᱭ ᱞᱮᱠᱷᱟᱱ ᱜᱮ ᱟᱨᱚᱧ ᱨᱤᱯᱤᱴᱟ, ᱵᱟᱝᱠᱷᱟᱱ ᱫᱚ ᱟᱨᱚᱧ ᱞᱟᱹᱭ ᱤᱫᱤᱭᱟ ᱯᱚᱨ ᱯᱚᱨ᱾ ᱟᱨ ᱵᱮᱥᱤ ᱥᱯᱤᱰ ᱫᱚ ᱵᱟᱹᱧ ᱞᱟᱹᱭ ᱫᱟ ᱛᱚ? ᱵᱟᱝ ᱜᱚᱝᱠᱮ᱾ ᱦᱮᱸ, ᱴᱷᱤᱠ ᱜᱮᱭᱟ᱾ ᱛᱟᱯᱚᱨᱮ ᱠᱷᱟᱱᱩᱣᱟᱨ ᱡᱩᱫᱽᱫᱷᱚ, ᱠᱷᱟᱱᱩᱣᱟᱨ ᱡᱩᱫᱽᱫᱷᱚ ᱚᱞ ᱯᱮ 1527 ᱥᱟᱞ, ᱢᱟᱱᱮ ᱯᱟᱱᱤᱯᱚᱛᱮ ᱯᱨᱚᱛᱷᱚᱢ ᱡᱩᱫᱽᱫᱷᱚ ᱦᱩᱭ ᱠᱟᱱᱟ, ᱚᱱᱟ ᱯᱚᱨᱮᱨ ᱥᱮᱨᱢᱟ ᱜᱮ, ᱤᱱᱟᱹ ᱯᱚᱨᱮᱨ ᱥᱮᱨᱢᱟ ᱜᱮ 1527 ᱥᱟᱞ ᱨᱮᱫᱚ ᱠᱷᱟᱱᱩᱣᱟᱨ ᱡᱩᱫᱽᱫᱷᱚ᱾ ᱱᱚᱰᱮ ᱫᱚ ᱨᱟᱱᱟ ᱥᱚᱝᱜᱚ ᱥᱮ ᱥᱚᱝᱜᱨᱟᱢ ᱥᱤᱝᱦᱚ ᱥᱟᱶᱛᱮ ᱵᱟᱵᱚᱨᱟᱜ᱾ ᱱᱚᱣᱟ ᱟᱯᱮ ᱫᱚ ᱥᱩᱫᱷᱩ ᱥᱟᱞ ᱛᱮᱫ ᱜᱮ ᱚᱞ ᱫᱚᱦᱚ ᱠᱟᱜ ᱯᱮ, ᱱᱚᱣᱟ ᱠᱚᱫᱚ ᱯᱚᱨᱮ ᱯᱮ ᱛᱩᱞᱟᱹᱣᱟ ᱦᱟᱸᱜ᱾ PDF ᱫᱚ ᱮᱢ ᱦᱩᱭᱩᱜᱼᱟ᱾ ᱠᱷᱟᱱᱩᱣᱟᱨ ᱡᱩᱫᱽᱫᱷᱚ᱾ ᱛᱟᱯᱚᱨᱮ ᱤᱱᱟᱹ ᱛᱟᱭᱚᱢ ᱢᱮᱱᱟᱜᱼᱟ ᱪᱟᱱᱫᱮᱨᱤ ᱫᱩᱨᱜᱚ ᱡᱩᱫᱽᱫᱷᱚ᱾ ᱪᱟᱱᱫᱮᱨᱤ ᱫᱩᱨᱜᱚ ᱥᱮ ᱡᱩᱫᱽᱫᱷᱚ 1528 ᱥᱟᱞᱨᱮ, ᱱᱚᱣᱟ ᱫᱚ ᱠᱷᱩᱵ ᱫᱚ ᱵᱮᱥᱤ ᱫᱚ ᱵᱟᱝ ᱤᱢᱯᱚᱨᱴᱮᱱᱴ, ᱛᱟᱣ ᱨᱮᱦᱚᱸ᱾ ᱛᱟᱦᱞᱮ 1526, 27, 28 ᱪᱟᱱᱫᱮᱨᱤ ᱡᱩᱫᱽᱫᱷᱚ, ᱢᱮᱫᱤᱱᱤ ᱨᱟᱭ ᱥᱟᱶᱛᱮ᱾ ᱤᱱᱟᱹ ᱛᱟᱭᱚᱢ ᱜᱷᱚᱨᱜᱚᱨᱟ ᱥᱮ ᱜᱚᱜᱚᱨᱟᱨ ᱡᱩᱫᱽᱫᱷᱚ 1529 ᱥᱟᱞᱨᱮ᱾ ᱯᱨᱚᱛᱤᱯᱚᱠᱠᱷᱚ ᱫᱚ ᱢᱟᱦᱢᱩᱫ ᱞᱳᱫᱤ᱾ ᱛᱟᱦᱞᱮ ᱫᱤᱥᱟᱹ ᱫᱚᱦᱚᱭ ᱯᱮ, ᱯᱳᱭᱞᱳ ᱫᱚ ᱦᱩᱭᱩᱜ ᱠᱟᱱᱟ ᱯᱟᱱᱤᱯᱚᱛᱮᱨ ᱯᱨᱚᱛᱷᱚᱢ ᱡᱩᱫᱽᱫᱷᱚ, ᱤᱱᱟᱹ ᱛᱟᱭᱚᱢ ᱠᱷᱟᱱᱩᱣᱟᱨ ᱡᱩᱫᱽᱫᱷᱚ, ᱛᱟᱨᱯᱚᱨᱮ ᱪᱟᱱᱫᱮᱨᱤ, ᱛᱟᱨᱯᱚᱨ ᱜᱷᱚᱨᱜᱚᱨᱟ, ᱱᱚᱣᱟ ᱯᱚᱱᱭᱟ, ᱱᱚᱣᱟ ᱵᱟᱵᱚᱨ ᱥᱟᱶᱛᱮ ᱦᱩᱭ ᱠᱟᱱᱟ᱾ ᱱᱚᱣᱟ ᱠᱚᱫᱚ ᱵᱟᱵᱚᱨ ᱟᱢᱚᱞ ᱨᱮ ᱥᱮ ᱵᱟᱵᱚᱨ ᱥᱟᱶᱛᱮ ᱜᱮ᱾ ᱛᱟᱦᱞᱮ ᱯᱟᱱᱤᱯᱚᱛᱮᱨ ᱯᱨᱚᱛᱷᱚᱢ ᱡᱩᱫᱽᱫᱷᱚ ᱫᱚ ᱛᱤᱱᱟᱹᱜ ᱨᱮ? 1526 ᱥᱟᱞ ᱨᱮᱱᱟᱜ 21ᱥᱮ ᱮᱯᱨᱤᱞ᱾ ᱠᱷᱟᱱᱩᱣᱟᱨ ᱡᱩᱫᱽᱫᱷᱚ ᱫᱚ ᱦᱩᱭᱩᱜ ᱠᱟᱱᱟ 1527 ᱥᱟᱞ ᱨᱮ᱾ ᱛᱟᱯᱚᱨᱮ ᱤᱱᱟᱹ ᱛᱟᱭᱚᱢ ᱪᱟᱱᱫᱮᱨᱤ ᱫᱩᱨᱜᱚ ᱡᱩᱫᱽᱫᱷᱚ 1528 ᱥᱟᱞ ᱨᱮ᱾ ᱛᱟᱯᱚᱨᱮ ᱜᱷᱚᱨᱜᱚᱨᱟ ᱥᱮ ᱜᱳᱜᱚᱨᱟᱨ ᱡᱩᱫᱽᱫᱷᱚ 1529 ᱥᱟᱞ᱾ ᱫᱤᱥᱟᱹ ᱛᱟᱦᱮᱱᱟ ᱱᱚᱣᱟ ᱠᱚ᱾ ᱟᱨ ᱱᱚᱣᱟ ᱠᱚᱫᱚ ᱡᱮᱦᱮᱛᱩ ᱥᱟᱞ ᱠᱟᱱᱟ, ᱟᱯᱮ ᱫᱚ ᱫᱤᱱ ᱜᱮ ᱧᱮᱞᱟᱜ ᱯᱮ ᱢᱤᱫ ᱫᱷᱟᱣ ᱠᱟᱛᱮ, ᱵᱟᱝᱠᱷᱟᱱ ᱫᱤᱥᱟᱹ ᱵᱟᱝ ᱛᱟᱦᱮᱱᱟ᱾ ᱥᱟᱞ ᱠᱚᱫᱚ ᱛᱮᱦᱮᱧᱮᱢ ᱯᱟᱲᱦᱟᱣᱟ, ᱜᱟᱯᱟ ᱜᱮ ᱟᱨᱚᱢ ᱦᱤᱲᱤᱧᱟ᱾ ᱥᱟᱞ ᱠᱚᱫᱚ ᱛᱤᱱᱟᱹᱜ ᱮᱢ ᱨᱤᱯᱤᱴ ᱤᱫᱤᱭᱟ, ᱩᱱᱟᱹᱜ ᱜᱮ ᱫᱤᱥᱟᱹ ᱛᱟᱦᱮᱱᱟ᱾ ᱢᱟᱱᱮ ᱟᱢ ᱛᱤᱦᱤᱧ ᱯᱟᱲᱦᱟᱣ ᱠᱟᱛᱮ ᱡᱩᱫᱤᱢ ᱢᱩᱠᱷᱚᱥᱛᱚᱭ ᱨᱮᱦᱚᱸ, ᱜᱟᱯᱟ ᱢᱮᱭᱟᱝ ᱟᱨᱚ ᱮᱴᱟᱜ ᱮᱢ ᱯᱟᱲᱦᱟᱣ ᱞᱮᱠᱷᱟᱱ ᱜᱮ ᱟᱨᱚᱢ ᱦᱤᱲᱤᱧᱟ᱾ ᱥᱟᱞ ᱠᱚᱫᱚ ᱫᱤᱱ ᱫᱤᱱ ᱜᱮ ᱧᱮᱞ ᱤᱫᱤ ᱦᱩᱭᱩᱜᱼᱟ᱾ ᱜᱚᱢᱠᱮ, ᱠᱷᱟᱱᱣᱟᱨ ᱡᱩᱫᱽᱫᱷᱚ ᱟᱨ ᱜᱷᱚᱨᱜᱷᱚᱨᱟ ᱡᱩᱫᱽᱫᱷᱚ ᱨᱮᱱᱟᱜ ᱰᱮᱴ ᱫᱚ ᱵᱟᱹᱱᱩᱜᱼᱟ? ᱵᱟᱝ, ᱚᱱᱟ ᱨᱮᱱᱟᱜ ᱰᱮᱴ ᱫᱚ ᱵᱟᱹᱱᱩᱜᱼᱟ᱾ ᱚᱱᱟ ᱫᱚ ᱥᱟᱞ ᱜᱮ ᱛᱟᱦᱮᱱᱟ᱾ ᱠᱤᱪᱷᱩ ᱠᱤᱪᱷᱩ ᱡᱟᱦᱟᱸ ᱫᱚ ᱰᱮᱴ ᱛᱟᱦᱮᱱᱟ, ᱚᱱᱟ ᱠᱚᱫᱚᱧ ᱚᱞ ᱠᱟᱜ ᱜᱮᱭᱟ᱾ ᱟᱨ ᱵᱟᱵᱚᱨᱟᱜ ᱥᱚᱢᱟᱫᱷᱤ, ᱵᱟᱵᱚᱨᱟᱜ ᱥᱚᱢᱟᱫᱷᱤ ᱫᱚ ᱚᱠᱟᱨᱮ ᱛᱟᱦᱮᱸ ᱠᱟᱱᱟ? ᱵᱟᱵᱚᱨᱟᱜ ᱥᱚᱢᱟᱫᱷᱤ ᱞᱟᱹᱭ ᱯᱮ᱾ ᱞᱟᱛᱟᱨ ᱨᱮ ᱚᱞ ᱢᱮᱱᱟᱜ ᱜᱮᱭᱟ, ᱚᱞ ᱯᱮ᱾ ᱟᱨᱟᱢᱵᱟᱜᱽ᱾ ᱦᱮᱸ, ᱠᱟᱵᱩᱞᱮᱨ ᱟᱨᱟᱢᱵᱟᱜᱽ᱾ ᱵᱟᱝᱠᱷᱟᱱ ᱱᱚᱣᱟ ᱟᱨᱟᱢᱵᱟᱜᱽ ᱠᱚ ᱞᱟᱹᱭ ᱠᱟᱱᱟ, ᱱᱚᱣᱟ ᱟᱨᱟᱢᱵᱟᱜᱽ ᱫᱚ ᱵᱟᱝ ᱠᱟᱱᱟ᱾ ᱵᱟᱵᱚᱨ ᱥᱚᱢᱟᱫᱷᱤ ᱫᱚ ᱠᱟᱱᱟ ᱟᱨᱟᱢᱵᱟᱜᱽ, ᱠᱟᱵᱩᱞᱮᱨ ᱟᱨᱟᱢᱵᱟᱜᱽ᱾ ᱛᱟᱨᱯᱚᱨᱮ ᱵᱟᱵᱚᱨᱮᱨ ᱞᱮᱠᱷᱟ ᱟᱛᱛᱚᱡᱤᱵᱚᱱᱤ, ᱵᱟᱵᱚᱨᱮᱨ ᱞᱮᱠᱷᱟ ᱟᱛᱛᱚᱡᱤᱵᱚᱱᱤ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱛᱩᱡᱩᱠ-ᱤ-ᱵᱟᱵᱚᱨᱤ ᱥᱮ ᱵᱟᱵᱚᱨᱱᱟᱢᱟ᱾ ᱪᱮᱛᱟᱱ ᱩᱛᱟᱹᱨ ᱨᱮ ᱢᱮᱱᱟᱜᱼᱟ ᱚᱞ, ᱪᱮᱛᱟᱱ ᱩᱛᱟᱹᱨ ᱨᱮ ᱚᱞ ᱢᱮᱱᱟᱜᱼᱟ, ᱧᱮᱞᱚᱜ ᱠᱟᱱᱟ, ᱚᱞ ᱯᱮ᱾ ᱵᱟᱵᱚᱨᱮᱨ ᱞᱮᱠᱷᱟ ᱟᱛᱛᱚᱡᱤᱵᱚᱱᱤ, ᱛᱩᱡᱩᱠ-ᱤ-ᱵᱟᱵᱚᱨᱤ ᱥᱮ ᱵᱟᱵᱚᱨᱱᱟᱢᱟ᱾ ᱛᱟᱯᱚᱨᱮ ᱯᱚᱨᱮᱨ ᱯᱚᱭᱮᱱᱴ, ᱯᱚᱨᱮᱨ ᱦᱮᱰᱤᱝ ᱮᱢᱟᱜ ᱯᱮ, ᱦᱩᱢᱟᱭᱩᱱ᱾ ᱢᱤᱫᱴᱮᱱ ᱠᱟᱛᱷᱟ ᱛᱟᱦᱮᱸ ᱠᱟᱱᱟ ᱵᱟᱝ, ᱡᱮ বাবার হলো আবার জ্বর সারিল ওষুধে, ᱵᱟᱲᱟᱭ ᱯᱮ ᱥᱮ ᱵᱟᱝ? ᱦᱮᱸ ᱜᱚᱢᱠᱮ᱾ ᱦᱮᱸ, বাবার হলো আবার জ্বর সারিল ওষুধে। বাবা ᱫᱚ ᱦᱩᱭᱩᱜ ᱠᱟᱱᱟ ᱵᱟᱵᱚᱨ, হলো ᱫᱚ ᱦᱩᱢᱟᱭᱩᱱ, আবার ᱫᱚ ᱟᱠᱵᱚᱨ, বাবার হলো আবার জ্বর, জ্বর ᱫᱚ ᱡᱟᱦᱟᱝᱜᱤᱨ, ᱟᱨ সারিল ᱫᱚ ᱥᱟᱦᱟᱡᱟᱦᱟᱱ, ᱟᱹᱨᱩᱥᱤ ᱫᱚ ᱳᱨᱚᱝᱜᱚᱡᱮᱵᱽ᱾ ᱚᱱᱟᱛᱮ ᱵᱟᱵᱟᱨ ᱦᱚᱞᱚ ᱱᱚᱰᱮ ᱫᱚ ᱦᱩᱢᱟᱭᱩᱱ, ᱦᱩᱢᱟᱭᱩᱱ ᱦᱮᱰᱤᱝ ᱯᱮ ᱚᱞ ᱠᱟᱫᱟ᱾ 1530 ᱠᱷᱚᱱ 1556 ᱥᱟᱞ ᱫᱷᱟᱹᱵᱤᱡ ᱨᱟᱡᱚᱛᱛᱚ ᱟᱠᱟᱫᱟ, ᱢᱟᱱᱮ ᱵᱟᱵᱚᱨᱟᱜ ᱴᱷᱤᱠ ᱯᱚᱨᱚᱵᱚᱨᱛᱤ ᱥᱚᱢᱚᱭ ᱠᱷᱚᱱ ᱜᱮ᱾ ᱦᱮᱰᱤᱝ ᱯᱮ ᱮᱢ ᱠᱟᱫᱟ᱾ ᱟᱨ ᱦᱩᱢᱟᱭᱩᱱ ᱠᱚᱛᱷᱟ, ᱦᱩᱢᱟᱭᱩᱱ ᱠᱚᱛᱷᱟ ᱨᱮᱱᱟᱜ ᱚᱨᱛᱷᱚ ᱫᱚ ᱦᱩᱭᱩᱜ ᱠᱟᱱᱟ ᱵᱷᱟᱜᱽᱜᱚᱵᱟᱱ᱾ ᱦᱩᱢᱟᱭᱩᱱ ᱠᱚᱛᱷᱟᱨ ᱚᱨᱛᱷᱚ ᱵᱷᱟᱜᱽᱜᱚᱵᱟᱱ᱾ ᱥᱟᱹᱨᱤᱜᱮ ᱱᱩᱭ ᱦᱩᱢᱟᱭᱩᱱ ᱠᱤ ᱛᱟᱦᱞᱮ ᱵᱷᱟᱜᱽᱜᱚᱵᱟᱱ ᱜᱮ ᱛᱟᱦᱮᱸ ᱠᱟᱱᱟ? ᱦᱩᱢᱟᱭᱩᱱ ᱫᱚ ᱵᱷᱟᱜᱽᱜᱚᱵᱟᱱ ᱫᱚ ᱵᱟᱭ ᱛᱟᱦᱮᱸ ᱠᱟᱱᱟ, ᱡᱩᱫᱤᱭᱳ ᱟᱭᱟᱜ ᱠᱟᱛᱷᱟ ᱨᱮᱱᱟᱜ ᱚᱨᱛᱷᱚ ᱫᱚ ᱛᱟᱦᱮᱸ ᱠᱟᱱᱟ ᱵᱷᱟᱜᱽᱜᱚᱵᱟᱱ᱾ ᱛᱟᱭᱚᱢ ᱛᱮᱵᱚᱱ ᱧᱮᱞ ᱞᱮᱠᱷᱟᱱ ᱜᱮᱵᱚᱱ ᱵᱩᱡᱷᱟᱹᱣ ᱧᱟᱢᱟ ᱦᱟᱸᱜ᱾ ᱱᱩᱭᱟᱜ ᱡᱚᱱᱢᱚ ᱥᱟᱞ ᱫᱚ ᱵᱟᱹᱧ ᱚᱞ ᱠᱟᱫᱟ, ᱟᱸᱡᱚᱢ ᱫᱚᱦᱚ ᱠᱟᱜ ᱯᱮ᱾ ᱟᱨ ᱡᱩᱫᱤ ᱯᱮ ᱚᱞ ᱫᱚᱦᱚᱭ ᱠᱷᱟᱱ ᱫᱚ ᱚᱞ ᱯᱮ, ᱱᱳᱴ ᱯᱮ᱾ ᱱᱩᱭ ᱡᱚᱱᱢᱚ ᱥᱟᱞ ᱫᱚ ᱦᱩᱭᱩᱜ ᱠᱟᱱᱟ 6 ᱢᱟᱨᱪ, 6 ᱢᱟᱨᱪ 1508᱾ 6 ᱢᱟᱨᱪ 1508 ᱠᱷᱨᱤᱥᱴᱟᱵᱫᱚ, ᱠᱟᱵᱩᱞ ᱨᱮ᱾ 6 ᱢᱟᱨᱪ 1508 ᱠᱷᱨᱤᱥᱴᱟᱵᱫᱚ, ᱠᱟᱵᱩᱞ ᱨᱮ᱾ ᱱᱩᱭᱟᱜ ᱯᱨᱚᱠᱨᱤᱛᱚ ᱱᱟᱢ ᱥᱮ ᱟᱥᱚᱞ ᱱᱟᱢ, ᱟᱥᱚᱞ ᱧᱩᱛᱩᱢ ᱫᱚ ᱛᱟᱦᱮᱸ ᱠᱟᱱ ᱛᱟᱭᱟ ᱱᱟᱥᱤᱨᱩদ্দিন মোহাম্মদ খান্দামি᱾ ᱱᱟᱥᱤᱨᱩদ্দিন মোহাম্মদ খান্দামি। ᱟᱨ ᱯᱨᱚᱠᱨᱤᱛᱚ ᱱᱟᱢ ᱥᱮ ᱟᱥᱚᱞ ᱱᱟᱢ ᱚᱞ ᱠᱮᱫᱟ ᱯᱮ? ᱦᱳᱭ ᱜᱚᱢᱠᱮ᱾ ᱱᱩᱭᱟᱜ ᱩᱯᱟᱫᱷᱤ ᱫᱚ ᱛᱟᱦᱮᱸ ᱠᱟᱱ ᱛᱟᱭᱟ ᱥᱤᱠᱟᱱᱫᱟᱨ ᱤ ᱥᱟᱱᱤ᱾ ᱥᱤᱠᱟᱱᱫᱟᱨ ᱤ ᱥᱟᱱᱤ ᱥᱮ ᱥᱤᱠᱟᱱᱫᱟᱨ ᱤ ᱟᱡᱚᱢ᱾ ᱢᱟᱱᱮ ᱱᱚᱣᱟ ᱠᱚᱜᱮ ᱚᱞ ᱠᱟᱜ ᱯᱮ, ᱠᱷᱩᱵ ᱵᱮᱥᱤ ᱫᱚ ᱵᱟᱝ, ᱠᱤᱪᱷᱩ ᱠᱤᱪᱷᱩ ᱯᱚᱭᱮᱱᱴ ᱱᱚᱸᱰᱮ ᱠᱷᱚᱱ ᱡᱟᱦᱟᱸ ᱜᱮ ᱤᱢᱯᱚᱨᱴᱮᱱᱴᱟ, ᱮᱠᱡᱟᱢ ᱳᱨᱤᱭᱮᱱᱴᱮᱰ, ᱡᱟᱦᱟᱸ ᱠᱚᱫᱚ ᱯᱨᱤᱵᱷᱤᱭᱟᱥ ᱤᱭᱟᱨ ᱨᱮ ᱦᱤᱡᱩᱜᱼᱟ, ᱱᱚᱸᱰᱮ ᱠᱷᱚᱱ ᱤᱢᱯᱚᱨᱴᱮᱱᱴ ᱤᱢᱯᱚᱨᱴᱮᱱᱴ, ᱦᱳᱭ, ᱚᱱᱟ ᱠᱚᱜᱮ ᱱᱳᱴ ᱟᱠᱟᱨ ᱛᱮ ᱵᱮᱱᱟᱣ ᱦᱩᱭ ᱟᱠᱟᱱᱟ᱾ ᱩᱯᱟᱫᱷᱤ ᱫᱚ ᱥᱤᱠᱟᱱᱫᱟᱨ-ᱤ-ᱥᱟᱱᱤ ᱥᱮ ᱥᱤᱠᱟᱱᱫᱟᱨ-ᱤ-ᱟᱡᱚᱢ᱾ ᱟᱨ ᱪᱳᱥᱟᱨ ᱡᱩᱫᱽᱫᱷᱚ, ᱦᱮᱰᱤᱝ ᱱᱚᱣᱟ ᱫᱚ ᱯᱚᱭᱮᱱᱴ ᱚᱞ ᱯᱮ, ᱪᱳᱥᱟᱨ ᱡᱩᱫᱽᱫᱷᱚ, ᱡᱟᱦᱟᱸ ᱫᱚ 1539 ᱥᱟᱞ ᱨᱮᱱᱟᱜ 27ᱥᱮ ᱡᱩᱱ᱾ 1539 ᱥᱟᱞ ᱨᱮᱱᱟᱜ, 1539 ᱥᱟᱞ ᱨᱮᱱᱟᱜ 27ᱥᱮ ᱡᱩᱱ᱾ ᱱᱚᱣᱟ ᱫᱚ ᱛᱤᱱᱟᱹᱜ ᱯᱮ ᱯᱟᱲᱦᱟᱣ ᱤᱫᱤᱭᱟ, ᱤᱱᱟᱹᱜ ᱜᱮ ᱡᱚᱠᱷᱚᱱ ᱯᱚᱨᱤᱠᱠᱷᱟ ᱯᱮ ᱫᱩᱲᱩᱵᱟ, ᱛᱚᱠᱷᱚᱱ ᱧᱮᱞ ᱞᱮᱠᱷᱟᱱ ᱜᱮ ᱯᱮ ᱫᱤᱥᱟᱹᱭᱟ᱾ ᱪᱳᱥᱟᱨ ᱡᱩᱫᱽᱫᱷᱚ 1539 ᱥᱟᱞ 27ᱥᱮ ᱡᱩᱱ ᱨᱮ᱾ ᱯᱨᱚᱛᱤᱯᱚᱠᱠᱷᱚ ᱫᱚᱭ ᱛᱟᱦᱮᱸ ᱠᱟᱱᱟ ᱥᱮᱨ ᱥᱟᱦᱚ᱾ ᱛᱟᱨᱯᱚᱨᱮ ᱠᱚᱱᱚᱡᱽ ᱵᱟ ᱵᱤᱞᱞᱚᱜᱨᱟᱢᱮᱨ ᱡᱩᱫᱽᱫᱷᱚ᱾ ᱠᱚᱱᱚᱡᱽ ᱵᱟ ᱵᱤল্লগ্রামের যুদ্ধ 1540 সালের 17ই জুন। ᱱᱚᱰᱮ ᱦᱚᱸ ᱥᱮᱨ ᱥᱟᱦ ᱜᱮᱭ ᱛᱟᱦᱮᱸ ᱠᱟᱱᱟ᱾ ᱢᱟᱱᱮ ᱥᱮᱨ ᱥᱟᱦ ᱛᱤᱱᱟᱹᱜ ᱪᱮᱥᱴᱟ ᱞᱮᱫᱟ ᱱᱩᱠᱩ ᱥᱟᱶᱛᱮ, ᱢᱟᱱᱮ ᱱᱚᱰᱮ ᱨᱟᱡᱚᱛᱛᱚ ᱞᱟᱹᱜᱤᱫ᱾ ᱛᱟᱨᱯᱚᱨᱮ ᱢᱩᱪᱟᱹᱫ ᱨᱮ ᱡᱩᱫᱤ ᱦᱮᱡ ᱠᱟᱱ ᱜᱮᱭᱟ, ᱧᱮᱞ ᱧᱟᱢ ᱟᱵᱚᱱ ᱦᱟᱸᱜ᱾ 1540 ᱥᱟᱞ ᱨᱮᱱᱟᱜ 17ᱭ ᱡᱩᱱ, ᱚᱱᱟ ᱫᱚ ᱠᱚᱱᱚᱡᱽ ᱥᱮ ᱵᱤᱞᱞᱚᱜᱨᱟᱢ, ᱠᱚᱱᱚᱡᱽ ᱡᱩᱫᱽᱫᱷᱚ᱾ ᱟᱨ 1556 ᱥᱟᱞ ᱨᱮ, 1556 ᱥᱟᱞ ᱨᱮ গ্রন্থাগারের সিঁড়ি থেকে পড়ে মারা যায়। ᱩᱱᱤ ᱦᱩᱢᱟᱭᱩᱱ ᱢᱤᱫᱴᱮᱱ ᱞᱟᱭᱵᱨᱮᱨᱤ ᱵᱮᱱᱟᱣ ᱞᱮᱫᱟ᱾ ᱚᱱᱟ ᱞᱟᱭᱵᱨᱮᱨᱤ ᱡᱟᱦᱟᱸ ᱫᱚ ᱜᱨᱚᱱᱛᱷᱟᱜᱟᱨ ᱠᱚ ᱢᱮᱛᱟᱜ ᱠᱟᱱᱟ, ᱚᱸᱰᱮ ᱜᱮ ᱢᱤᱫᱴᱮᱱ ᱥᱤᱲᱤ ᱛᱟᱦᱮᱸ ᱠᱟᱱᱟ᱾ ᱥᱤᱲᱤ ᱠᱷᱚᱱ ᱜᱮ ᱧᱩᱨᱦᱟᱹ ᱠᱟᱛᱮ ᱵᱚᱸᱜᱟ ᱛᱟᱞᱟᱣ ᱟᱠᱟᱱᱟ᱾ ᱛᱟᱦᱞᱮ ᱩᱱᱤ ᱟᱵᱟᱨ ᱵᱷᱟᱜᱽᱜᱚᱵᱟᱱ᱾ ᱩᱱᱤᱭᱟᱜ ᱵᱷᱟᱜᱽᱜᱚ ᱫᱚ ᱠᱷᱟᱨᱟᱯ ᱜᱮᱛᱟᱭ ᱛᱮ ᱱᱚᱝᱠᱟᱱ ᱚᱵᱚᱥᱛᱷᱟ ᱫᱚ, ᱥᱤᱲᱤ ᱠᱷᱚᱱ ᱧᱩᱨᱦᱟᱹ ᱠᱟᱛᱮ ᱵᱚᱸᱜᱟ ᱛᱟᱞᱟᱣ ᱟᱠᱟᱱᱟ 1556 ᱥᱟᱞ ᱨᱮ᱾ ᱩᱱᱤᱭᱟᱜ ᱥᱚᱢᱟᱫᱷᱤ ᱫᱚ ᱚᱠᱟᱨᱮ? ᱫᱤᱞᱞᱤ᱾ ᱛᱟᱯᱚᱨᱮ ᱦᱩᱢᱟᱭᱩᱱ ᱱᱟᱢᱟ ᱨᱚᱪᱚᱱᱟ ᱠᱚᱨᱮᱱ ᱜᱩᱞᱵᱚᱫᱚᱱ ᱵᱮᱜᱚᱢ᱾ ᱦᱩᱢᱟᱭᱩᱱ ᱱᱟᱢᱟ ᱫᱚ ᱨᱚᱪᱚᱱᱟ ᱟᱠᱟᱫᱟᱭ ᱜᱩᱞᱵᱚᱫᱚᱱ ᱵᱮᱜᱚᱢ᱾ ᱜᱩᱞᱵᱚᱫᱚᱱ ᱵᱮᱜᱚᱢ ᱚᱠᱚᱭ ᱛᱟᱦᱮᱸ ᱠᱟᱱᱟ ᱵᱟᱲᱟᱭ ᱯᱮ? ᱡᱟᱦᱟᱸᱭ ᱜᱮ ᱞᱟᱹᱭ ᱯᱮᱥᱮ᱾ ᱜᱚᱢᱠᱮ, ᱟᱡ ᱵᱳᱱ᱾ ᱦᱮᱸ, ᱩᱱᱤ ᱫᱚ ᱦᱩᱢᱟᱭᱩᱱ ᱟᱡ ᱵᱳᱱ᱾ ᱟᱨ ᱦᱩᱢᱟᱭᱩᱱ ᱫᱚ ᱛᱟᱦᱚᱞᱮ ᱚᱠᱚᱭ ᱛᱟᱦᱮᱸ ᱠᱟᱱᱟ? ᱦᱩᱢᱟᱭᱩᱱ ᱫᱚᱭ ᱛᱟᱦᱮᱸ ᱠᱟᱱᱟ ᱵᱟᱵᱚᱨ ᱨᱮᱱ ᱠᱚᱲᱟ ᱜᱤᱫᱽᱨᱟᱹ᱾ ᱢᱟᱱᱮ ᱦᱩᱢᱟᱭᱩᱱ ᱟᱡ ᱵᱟᱵᱟᱣᱟᱜ ᱧᱩᱛᱩᱢ ᱫᱚ ᱵᱟᱵᱚᱨ᱾ ᱟᱨ ᱜᱩᱞᱵᱚᱫᱚᱱ ᱟᱡ ᱵᱟᱵᱟ ᱦᱚᱸ ᱛᱟᱦᱚᱞᱮ ᱵᱟᱵᱚᱨ ᱜᱮ, ᱡᱮᱦᱮᱛᱩ ᱟᱡ ᱵᱳᱱ ᱠᱟᱱᱟᱭ᱾ ᱛᱟᱯᱚᱨᱮ ᱥᱮᱨ ᱥᱟᱦᱚ ᱳ ᱥᱩᱨ ᱥᱟᱢᱨᱟᱡᱽᱡᱚ ᱚᱞ ᱯᱮ᱾ ᱱᱚᱰᱮ ᱫᱚ ᱵᱮᱥᱤ ᱫᱚ ᱵᱟᱹᱱᱩᱜᱼᱟ᱾ ᱥᱮᱨ ᱥᱟᱦᱚ ᱳ ᱥᱩᱨ ᱥᱟᱢᱨᱟᱡᱽᱡᱚ 1540 ᱠᱷᱚᱱ 1555᱾ ᱢᱟᱱᱮ ᱱᱚᱣᱟ ᱢᱩᱜᱷᱚᱞ ᱥᱟᱢᱨᱟᱡᱽᱡᱚ ᱛᱟᱞᱟ ᱨᱮᱜᱮ ᱢᱤᱫᱴᱮᱱ ᱥᱟᱢᱨᱟᱡᱽᱡᱚ ᱵᱚᱞᱚ ᱞᱮᱱᱟ, ᱡᱟᱦᱟᱸ ᱫᱚ ᱥᱩᱨ ᱥᱟᱢᱨᱟᱡᱽᱡᱚ᱾ ᱚᱱᱟ ᱵᱚᱱ ᱧᱮᱞ ᱠᱮᱫ ᱜᱮᱭᱟ᱾ ᱪᱳᱣᱥᱟᱨᱤ ᱡᱩᱫᱽᱫᱷᱚ, ᱠᱚᱱᱱᱚᱡᱮᱨ ᱡᱩᱫᱽᱫᱷᱚ ᱱᱩᱭ ᱥᱟᱶ ᱛᱮᱜᱮ ᱦᱩᱭ ᱞᱮᱱᱟ᱾ ᱛᱟᱨᱯᱚᱨᱮ ᱩᱱᱤ ᱚᱱᱠᱟ ᱠᱟᱛᱮᱫ ᱜᱮ ᱨᱟᱡᱚᱛᱛᱚ ᱞᱮᱫᱟ᱾ ᱢᱟᱱᱮ ᱪᱳᱣᱥᱟ ᱡᱩᱫᱽᱫᱷᱚ ᱟᱨ ᱠᱚᱱᱱᱚᱡᱮᱨ ᱡᱩᱫᱽᱫᱷᱚ ᱯᱚᱨ ᱯᱚᱨ ᱩᱱᱤ ᱥᱮᱨ ᱥᱟᱦᱚ ᱜᱮᱭ ᱡᱚᱭᱤ ᱞᱮᱱᱟ ᱟᱨᱠᱤ ᱚᱱᱟ ᱡᱩᱫᱽᱫᱷᱚ ᱨᱮ᱾ ᱛᱟᱯᱚᱨᱮ ᱦᱩᱢᱟᱭᱩᱱ ᱫᱚ ᱯᱚᱨᱟᱡᱤᱛᱚ ᱠᱟᱛᱮ ᱩᱱᱤ ᱫᱚ ᱮᱴᱟᱜ ᱫᱤᱥᱚᱢ ᱥᱮᱱ ᱮ ᱫᱟᱹᱲ ᱞᱮᱫᱟ᱾ ᱟᱨᱚ ᱛᱟᱭᱚᱢ ᱛᱮ ᱦᱮᱡ ᱠᱟᱛᱮ ᱡᱩᱫᱽᱫᱷᱚ ᱞᱟᱹᱲᱦᱟᱹᱭ ᱞᱮᱱᱟᱭ, ᱩᱱᱤ ᱥᱟᱶᱛᱮ ᱟᱠᱨᱚᱢᱚᱱ ᱞᱮᱫᱟᱭ, ᱛᱟᱨᱯᱚᱨᱮ ᱟᱵᱟᱨ ᱩᱱᱤ ᱞᱟᱜᱟ ᱞᱮᱫᱮᱭᱟ ᱱᱚᱰᱮ ᱠᱷᱚᱱ ᱥᱮᱨ ᱥᱟᱦᱚ᱾ ᱛᱟᱦᱞᱮ ᱥᱮᱨ ᱥᱟᱦᱚ ᱯᱨᱚᱠᱨᱤᱛᱚ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱯᱷᱚᱨᱤᱫ ᱠᱷᱟ᱾ ᱠᱷᱩᱵ ᱤᱢᱯᱚᱨᱴᱮᱱᱴ᱾ ᱥᱮᱨ ᱥᱟᱦᱚ ᱯᱨᱚᱠᱨᱤᱛᱚ ᱱᱟᱢ ᱯᱷᱚᱨᱤᱫ ᱠᱷᱟ᱾ শের শাহ কাবুলিয়ত ও পাট্টা প্রথার প্রবর্তন করেন। ᱠᱟᱵᱩᱞᱤᱭᱚᱛ ও পাট্টা প্রথার প্রবর্তন করেন। ᱛᱟᱨᱯᱚᱨᱮ ᱚᱞ ᱯᱮ, তিনি ᱜᱨᱮᱱᱰ ᱴᱨᱟᱝᱠ ᱨᱳᱰ ᱥᱮ GT road, ᱡᱟᱦᱟᱸ ᱫᱚ ᱵᱚᱱ ᱢᱮᱛᱟᱜ ᱠᱟᱱᱟ, GT road ᱨᱮᱱᱟᱜ ᱯᱷᱩᱞ ᱯᱷᱚᱨᱢ ᱜᱮ ᱦᱩᱭᱩᱜ ᱠᱟᱱᱟ ᱜᱨᱮᱱᱰ ᱴᱨᱟᱝᱠ ᱨᱳᱰ, ᱚᱨᱛᱷᱟᱛ ᱥᱚᱲᱚᱠ-ᱤ-ᱟᱡᱚᱢ᱾ তিনি ᱜᱨᱮᱱᱰ ᱴᱨᱟᱝᱠ ᱨᱳᱰ ᱥᱮ GT road ᱚᱨᱛᱷᱟᱛ ᱥᱚᱲᱚᱠ-ᱤ-ᱟᱡᱚᱢ, ᱡᱟᱦᱟᱸ ᱫᱚ GT road ᱥᱮ ᱥᱚᱲᱚᱠ-ᱤ-ᱟᱡᱚᱢ ᱱᱤᱨᱢᱟᱱ ᱞᱮᱫᱟᱭ ᱥᱮᱨ ᱥᱟᱦ᱾ ᱛᱟᱨᱯᱚᱨᱮ ᱚᱞ ᱯᱮ, শের শাহ রূপয়া নামে রৌপ্য মুদ্রা এবং দাম নামক তাম্র মুদ্রার প্রচলন করেন। রূপয়া নামে রৌপ্য মুদ্রা এবং দাম নামক তাম্র মুদ্রার প্রচলন করেন। ᱟᱨ ᱩᱱᱤᱭᱟᱜ ᱥᱚᱢᱟᱫᱷᱤ ᱫᱚ ᱛᱟᱦᱮᱸ ᱠᱟᱱᱟ ᱥᱟᱥᱟᱨᱟᱢ᱾ ᱩᱱᱤᱭᱟᱜ ᱥᱚᱢᱟᱫᱷᱤ ᱫᱚ ᱛᱟᱦᱮᱸ ᱠᱟᱱᱟ ᱥᱟᱥᱟᱨᱟᱢ, ᱡᱟᱦᱟᱸ ᱫᱚ ᱵᱤᱦᱟᱨ ᱨᱮ ᱢᱮᱱᱟᱜᱼᱟ᱾ ᱚᱞ ᱠᱮᱫᱟ ᱯᱮ? ᱛᱟᱦᱞᱮ ᱱᱟᱥᱮᱱᱟᱜ ᱛᱤᱱᱟᱹᱜ ᱜᱟᱱ ᱯᱮ ᱫᱤᱥᱟᱹ ᱫᱚᱦᱚ ᱠᱮᱫᱟ ᱧᱮᱞ ᱞᱮᱜᱮ᱾ ᱤᱱᱟᱹ ᱛᱟᱭᱚᱢ ᱛᱟᱦᱞᱮ ᱠᱚᱥᱪᱮᱱ, প্রথম পানিপথের যুদ্ধ ঘটেছিল কত খ্রিস্টাব্দে? ᱞᱟᱹᱭ ᱯᱮᱥᱮ ᱞᱚᱜᱚᱱ᱾ 1526᱾ 1526᱾ ᱦᱮᱸ, 1526, ᱚᱯᱥᱮᱱ D᱾ ᱟᱨ ᱱᱚᱣᱟ ᱫᱚ ᱮᱠᱫᱚᱢ ᱯᱚᱨᱤᱠᱠᱷᱟ ᱠᱚᱨᱮ ᱱᱚᱣᱟ ᱫᱚ ᱟᱞᱚᱯᱮ ᱵᱷᱩᱞᱟ, ᱠᱟᱨᱚᱱ ᱪᱮᱛᱟᱱ ᱨᱮᱜᱮ ᱢᱮᱱᱟᱜᱼᱟ ᱡᱟᱛᱮ 1826᱾ ᱯᱚᱨᱤᱠᱠᱷᱟ ᱠᱚᱨᱮ ᱵᱮᱥᱤ ᱛᱟᱲᱟᱦᱩᱲᱟᱹ ᱵᱚᱱ ᱪᱟᱞᱟᱣ ᱟᱠᱟᱱ ᱛᱮᱜᱮ, ᱵᱟᱲᱟᱭᱟᱵᱚᱱ ᱥᱮ 1526 ᱜᱮ ᱦᱩᱭᱩᱜᱼᱟ, ᱛᱟᱨ ᱢᱚᱫᱽᱫᱷᱮᱣ ᱛᱟᱲᱟᱛᱟᱲᱤ ᱠᱚᱨᱟᱣ ᱛᱮ 1826 ᱦᱩᱭᱮᱱ ᱜᱮ᱾ ᱟᱨ ᱱᱚᱣᱟ ᱡᱮᱦᱮᱛᱩ ᱚᱯᱷᱞᱟᱭᱤᱱ ᱮᱠᱡᱟᱢ ᱠᱚᱨᱮ ᱫᱚ ᱪᱮᱫ ᱦᱩᱭᱩᱜᱼᱟ, ᱢᱤᱫ ᱫᱷᱟᱣᱮᱢ ᱫᱟᱜᱽ ᱞᱮᱠᱷᱟᱱ ᱟᱫᱚ ᱵᱟᱢ ᱯᱟᱞᱴᱟᱣ ᱫᱟᱲᱮᱭᱟᱜᱼᱟ, ᱯᱟᱞᱴᱟᱣ ᱨᱮᱱᱟᱜ ᱠᱳᱱᱳ ᱪᱟᱱᱥ ᱜᱮ ᱵᱟᱝ ᱛᱟᱦᱮᱱ ᱛᱟᱢᱟ᱾ ᱚᱱᱟ ᱦᱚᱛᱮᱡ ᱠᱚᱥᱪᱮᱱ ᱴᱷᱤᱠ ᱴᱷᱟᱠ ᱵᱚᱱ ᱯᱟᱲᱦᱟᱣᱟ ᱱᱟᱥᱮᱱᱟᱜ᱾ ᱟᱨ ᱚᱯᱥᱮᱱ, ᱠᱚᱥᱪᱮᱱ ᱫᱚᱢ ᱯᱟᱲᱦᱟᱣ ᱠᱮᱫᱟ 1526, 26 ᱟᱹᱰᱤ ᱜᱟᱱ ᱛᱟᱦᱮᱱᱟ ᱡᱮᱢᱚᱱ ᱯᱚᱨᱤᱠᱠᱷᱟ ᱨᱮ ᱱᱮᱛᱟᱨ᱾ ᱟᱨ 26 ᱮᱢ ᱧᱮᱞ ᱠᱟᱫ ᱥᱮ ᱥᱚᱸᱜᱮ ᱥᱚᱸᱜᱮᱢ ᱫᱟᱜᱟ, ᱚᱱᱠᱟ ᱫᱚ ᱵᱟᱝ, ᱱᱟᱥᱮᱱᱟᱜ ᱡᱩᱛ ᱛᱮᱜᱮ ᱵᱚᱱ ᱧᱮᱞᱟ ᱚᱯᱥᱮᱱ ᱠᱚᱫᱚ, ᱛᱟᱨᱯᱚᱨᱮ ᱵᱟᱝᱠᱷᱟᱱ ᱚᱸᱰᱮ 1 ᱱᱚᱢᱵᱚᱨ ᱪᱟᱞᱟᱣᱮᱱ ᱜᱮ, ᱟᱨ 1 ᱱᱚᱢᱵᱚᱨ ᱞᱟᱹᱜᱤᱫ ᱛᱮᱜᱮ ᱦᱚᱭᱛᱳ ᱯᱚᱨᱮ ᱛᱮᱢ ᱯᱷᱮᱞᱟ, ᱠᱷᱩᱵᱮᱭ ᱟᱯᱥᱳᱥ᱾ ᱦᱮᱸ, ᱛᱟᱨᱯᱚᱨᱮ 2 ᱱᱚᱢᱵᱚᱨ ᱨᱮᱱᱟᱜ ᱵᱟᱵᱚᱨ ᱱᱟᱢᱟᱨ ᱨᱚᱪᱚᱭᱤᱛᱟ ᱦᱚᱞᱮᱱ ᱵᱟᱵᱚᱨ᱾ ᱵᱟᱵᱚᱨ᱾ ᱵᱟᱵᱚᱨ ᱱᱟᱢᱟ ᱨᱚᱪᱚᱭᱤᱛᱟ ᱫᱚ ᱦᱚᱞᱮᱱ ᱵᱟᱵᱚᱨ, অপশন সি। তারপর হুমায়ুনের সমাধি কোথায় ছিল? ᱫᱤᱞᱞᱤ᱾ ᱫᱤᱞᱞᱤ᱾ হুমায়ুনের সমাধি ᱫᱚ ᱫᱤᱞᱞᱤ, অপশন এ। আর কাবুলিয়ত পাট্টা প্রথা প্রবর্তন কে করেন? শের শাহ। শের শাহ। শের শাহ। Option B. B. ᱛᱟᱦᱞᱮ ᱱᱚᱰᱮ ᱟᱨ ᱡᱟᱦᱟᱸᱭᱟᱜ ᱠᱳᱱᱳ ᱯᱨᱚᱵᱞᱮᱢ? ᱛᱟᱨᱯᱚᱨᱮ ᱯᱚᱭᱮᱱᱴ ᱫᱚ ᱛᱟᱦᱞᱮ ᱦᱩᱢᱟᱭᱩᱱ ᱵᱚᱱ ᱯᱩᱨᱟᱹᱣ ᱠᱮᱫᱟ᱾ ᱛᱟᱦᱞᱮ ᱛᱟᱨᱯᱚᱨᱮ ᱯᱚᱭᱮᱱᱴ ᱫᱚ ᱚᱠᱚᱭ ᱦᱩᱭᱩᱜᱼᱟᱭ? ᱟᱠᱵᱚᱨ᱾ ᱟᱠᱵᱚᱨ ᱦᱮᱰᱤᱝ ᱮᱢᱟᱜ ᱯᱮ᱾ ᱟᱠᱵᱚᱨᱟᱜ ᱨᱟᱡᱚᱛᱛᱚ ᱠᱟᱞ ᱫᱚ ᱦᱩᱭᱩᱜ ᱠᱟᱱᱟ 1556 ᱠᱷᱚᱱ 1605᱾ ᱩᱱᱤᱭᱟᱜ ᱯᱨᱚᱠᱨᱤᱛᱚ ᱱᱟᱢ ᱥᱮ ᱟᱥᱚᱞ ᱧᱩᱛᱩᱢ ᱫᱚ ᱦᱩᱭᱩᱜ ᱠᱟᱱ ᱛᱟᱭᱟ ᱡᱟᱞᱟᱞ ᱩᱫᱽᱫᱤᱱ ᱢᱚᱦᱚᱢᱢᱚᱫ ᱟᱠᱵᱚᱨ᱾ ᱡᱟᱞᱟᱞ ᱩᱫᱽᱫᱤᱱ ᱢᱚᱦᱚᱢᱢᱚᱫ ᱟᱠᱵᱚᱨ᱾ ᱛᱟᱨᱯᱚᱨᱮ ᱯᱟᱱᱤᱯᱚᱛᱮᱨ ᱫᱤᱛᱤᱭᱚ ᱡᱩᱫᱽᱫᱷᱚ᱾ ᱯᱟᱱᱤᱯᱚᱛᱮᱨ ᱫᱤᱛᱤᱭᱚ ᱡᱩᱫᱽᱫᱷᱚ ᱛᱤᱱᱟᱹᱜ ᱥᱟᱞ ᱨᱮ? 1556 ᱥᱟᱞ ᱨᱮᱱᱟᱜ ᱱᱚᱵᱷᱮᱢᱵᱚᱨ ᱢᱟᱥ ᱨᱮ᱾ ᱟᱨ ᱯᱨᱚᱛᱷᱚᱢ ᱡᱩᱫᱽᱫᱷᱚ ᱫᱚᱵᱚᱱ ᱧᱟᱢ ᱞᱮᱫᱟ 1526, ᱥᱮ ᱫᱚ ᱵᱟᱵᱚᱨ ᱥᱟᱶᱛᱮ ᱚᱠᱚᱭᱟᱜ ᱦᱩᱭ ᱞᱮᱱᱟ? ᱤᱵᱨᱟᱦᱤᱢ ᱞᱳᱫᱤ᱾ ᱟᱨ ᱯᱟᱱᱤᱯᱚᱛᱮᱨ ᱫᱤᱛᱤᱭᱚ ᱡᱩᱫᱽᱫᱷᱚ ᱫᱚ ᱚᱠᱚᱭ ᱥᱟᱶᱛᱮ ᱚᱠᱚᱭ? ᱵᱚᱭᱨᱟᱢ ᱠᱷᱟ ᱳ ᱦᱤᱢᱩᱨ ᱢᱚᱫᱽᱫᱷᱮ᱾ ᱵᱚᱭᱨᱟᱢ ᱠᱷᱟ ᱫᱚᱭ ᱛᱟᱦᱮᱸ ᱠᱟᱱᱟ ᱱᱚᱛᱮ ᱢᱩᱜᱷᱚᱞᱫᱮᱨ ᱯᱚᱠᱠᱷᱮ ᱟᱨᱠᱤ, ᱢᱩᱜᱷᱚᱞ ᱯᱟᱦᱴᱟ ᱠᱷᱚᱱ᱾ ᱛᱟᱨᱯᱚᱨᱮ ᱦᱚᱞᱫᱤᱜᱷᱟᱴᱮᱨ ᱡᱩᱫᱽᱫᱷᱚ᱾ ᱦᱚᱞᱫᱤᱜᱷᱟᱴᱮᱨ ᱡᱩᱫᱽᱫᱷᱚ ᱫᱚ 1576᱾ ᱦᱚᱞᱫᱤᱜᱷᱟᱴᱤ ᱡᱩᱫᱽᱫᱷᱚ 1576 ᱠᱷᱨᱤᱥᱴᱟᱵᱫᱚ᱾ ᱱᱚᱰᱮ ᱜᱮ ᱚᱞ ᱠᱟᱜ ᱯᱮ ᱱᱤᱛ ᱫᱚ, ᱵᱮᱥᱤ ᱚᱞ ᱞᱮᱠᱷᱟᱱ ᱥᱚᱢᱚᱭ ᱵᱟᱵᱚᱱ ᱧᱟᱢᱟ᱾ ᱦᱚᱞᱫᱤᱜᱷᱟᱴᱤ ᱡᱩᱫᱽᱫᱷᱚ 1576᱾ আর রানা প্রতাপের ঘোড়ার নাম ছিল চৈতক। ᱱᱚᱣᱟ ᱫᱚ ᱯᱚᱨᱮ ᱯᱮ ᱚᱞᱟ᱾ ᱱᱚᱣᱟ ᱠᱚᱫᱚ ᱵᱤᱥᱮᱥ ᱠᱚᱨᱮ WBCS ᱠᱚᱨᱮ, WBCS ᱡᱟᱦᱟᱸᱭ ᱠᱚᱵᱚᱱ ᱯᱟᱲᱦᱟᱜ ᱠᱟᱱᱟ ᱩᱱᱠᱩ ᱞᱟᱹᱜᱤᱫ ᱛᱮ ᱱᱚᱣᱟ ᱠᱚᱫᱚ ᱯᱚᱨᱮ ᱯᱮ ᱚᱞᱟ ᱦᱟᱸᱜ ᱱᱚᱣᱟ ᱫᱚ᱾ আর তিনি ফতেপুর সিক্রিতে বুলন্দ দরওয়াজা, ᱥᱮ ᱵᱩᱞᱚᱱᱫ ᱫᱚᱨᱚᱡᱟ ᱱᱤᱨᱢᱟᱱ ᱠᱚᱨᱮᱱ᱾ ᱯᱷᱚᱛᱮᱯᱩᱨ ᱥᱤᱠᱨᱤᱛᱮ ᱵᱩᱞᱚᱱᱫ ᱫᱚᱨᱚᱡᱟ ᱱᱤᱨᱢᱟᱱ ᱠᱚᱨᱮᱱ᱾ তারপরে আকবরের দরবারে নজন গুণী ব্যক্তি ছিলেন। আকবরের দরবারে নজন গুণী ব্যক্তি ছিলেন, এদেরকে বলা হয় নবরত্ন। ᱩᱱᱠᱩ ᱫᱚ ᱦᱩᱭᱩᱜ ᱠᱟᱱᱟ ᱴᱚᱰᱚᱨᱢᱚᱞ, ᱟᱵᱩᱞ ᱯᱷᱚᱡᱚᱞ, ᱴᱚᱰᱚᱨᱢᱚᱞ, ᱟᱵᱩᱞ ᱯᱷᱚᱡᱚᱞ, ᱯᱷৌᱡᱤ, ᱵᱤᱨᱵᱚᱞ, ᱛᱟᱱᱥᱮᱱ, ᱟᱵᱫᱩᱨ ᱨᱚᱦᱤᱢ ᱠᱷᱟᱱᱮ ᱠᱷᱟᱱᱟ, ᱢᱚᱞᱞᱟᱫᱟ ᱯᱟᱭᱡᱟ, ᱨᱟᱡᱟ ᱢᱟᱱᱥᱤᱝ ᱟᱨ ᱯᱷᱚᱠᱤᱨ ᱟᱡᱤᱢᱩদ্দিᱱ᱾ ᱴᱚᱰᱚᱨᱢᱚᱞ ᱫᱚᱭ ᱛᱟᱦᱮᱸ ᱠᱟᱱᱟ ᱨᱟᱡᱚᱥᱥᱚ ᱢᱚᱱᱛᱨᱤ, ᱟᱵᱩᱞ ᱯᱷᱚᱡᱚᱞ ᱫᱚ ᱠᱚᱵᱤᱭ ᱛᱟᱦᱮᱸ ᱠᱟᱱᱟ, ᱯᱷᱳᱡᱤ ᱦᱚᱸ ᱠᱚᱵᱤᱭ ᱛᱟᱦᱮᱸ ᱠᱟᱱᱟ, ᱢᱟᱱᱮ ᱟᱠᱵᱚᱨᱟᱜ ᱨᱟᱡᱽ ᱫᱚᱨᱵᱟᱨ ᱨᱮᱱ᱾ ᱟᱨ ᱵᱤᱨᱵᱚᱞ ᱮᱰᱵᱷᱟᱭᱥᱚᱨ ᱮ ᱛᱟᱦᱮᱸ ᱠᱟᱱᱟ, ᱮᱰᱵᱷᱟᱭᱥᱚᱨ ᱡᱟᱦᱟᱸ ᱫᱚ ᱩᱯᱚᱫᱮᱥᱴᱟ ᱠᱚ ᱢᱮᱛᱟᱭ ᱠᱟᱱ᱾ ᱟᱨ ᱛᱟᱱᱥᱮᱱ ᱥᱚᱝᱜᱤᱛᱚᱜᱽᱜᱚ, ᱟᱨ ᱟᱵᱫᱩᱨ ᱨᱚᱦᱤᱢ ᱠᱷᱟᱱᱮ ᱠᱷᱟᱱᱟ ᱠᱚᱵᱤ, ᱟᱨ ᱢᱚᱞᱞᱟᱫᱟ ᱯᱟᱭᱡᱟ ᱫᱚ ᱠᱩᱠ, ᱢᱟᱱᱮ ᱡᱟᱦᱟᱸᱭ ᱫᱚ ᱤᱥᱤᱱ ᱵᱟᱲᱟᱭᱮᱫ ᱛᱟᱦᱮᱱᱟ, ᱟᱨ ᱨᱟᱡᱟ ᱢᱟᱱᱥᱤᱝ ᱫᱚ ᱪᱤᱯ ᱠᱚᱢᱟᱱᱰᱳ, ᱟᱨ ᱯᱷᱚᱠᱤᱨ ᱟᱡᱤᱢᱩদ্দিᱱ ᱫᱚ ᱯᱳᱭᱮᱴ᱾ ᱱᱚᱣᱟ ᱠᱚ ᱠᱤᱪᱷᱩ ᱠᱤᱪᱷᱩ ᱤᱢᱯᱚᱨᱴᱮᱱᱴ ᱜᱮᱭᱟ, ᱡᱟᱦᱟᱸ ᱠᱚᱫᱚ ᱦᱟᱭᱞᱟᱭᱤᱴ ᱠᱟᱹᱫᱟᱹᱧ, ᱦᱳᱭ ᱚᱱᱟ ᱠᱚ᱾ ᱧᱮᱞ ᱯᱮ, ᱴᱚᱰᱚᱨᱢᱚᱞ, ᱱᱚᱣᱟ ᱫᱚ ᱨᱟᱡᱚᱥᱥᱚ ᱢᱚᱱᱛᱨᱤ᱾ ᱟᱠᱵᱚᱨᱮᱨ দরবারে রাজস্ব মন্ত্রী কে ছিলেন? ᱠᱚᱥᱪᱮᱱ ᱱᱚᱝᱠᱟ ᱦᱤᱡᱩᱜᱼᱟ, ᱴᱚᱰᱚᱨᱢᱚᱞ᱾ ᱴᱚᱰᱚᱨᱢᱚᱞ ᱠᱟᱨ ᱨᱟᱡᱚᱥᱥᱚ ᱢᱚᱱᱛᱨᱤ ছিলেন? ᱱᱚᱣᱟ ᱦᱤᱡᱩᱜᱼᱟ᱾ ᱟᱠᱵᱚᱨ ᱥᱟᱶᱛᱮ ᱴᱚᱰᱚᱨᱢᱚᱞᱟᱜ ᱢᱤᱫᱴᱮᱱ ᱥᱚᱢᱯᱚᱨᱠᱚ ᱢᱮᱱᱟᱜᱼᱟ, ᱢᱟᱱᱮ ᱩᱱᱤᱭᱟᱜ ᱤᱭᱟᱹ ᱨᱮ ᱠᱟᱱᱟᱭ᱾ ᱟᱨ ᱵᱤᱨᱵᱚᱞ, ᱵᱤᱨᱵᱚᱞ ᱱᱤᱭᱟᱹ ᱫᱚ ᱟᱨᱦᱚᱸᱧ ᱞᱟᱹᱭ ᱟᱯᱮᱭᱟ, ᱱᱤᱛ ᱫᱚ ᱢᱤᱫᱴᱟᱜ ᱜᱮ ᱫᱤᱥᱟᱹᱭ ᱯᱮ, ᱮᱰᱵᱷᱟᱭᱥᱚᱨ, ᱡᱟᱦᱟᱸ ᱫᱚ ᱩᱯᱚᱫᱮᱥᱴᱟ᱾ ᱟᱨ ᱛᱟᱱᱥᱮᱱ ᱥᱚᱝᱜᱤᱛᱚᱜᱽᱜᱚ, ᱢᱤᱭᱩᱡᱤᱥᱤᱭᱟᱱ᱾ ᱛᱟᱱᱥᱮᱱ ᱫᱚ ᱱᱚᱜᱼᱚᱭ ᱪᱮᱫ ᱯᱚᱨᱤᱠᱠᱷᱟ ᱨᱮ ᱦᱮᱡ ᱞᱮᱱᱟ? PSC ᱢᱤᱥᱞᱮᱱᱤᱭᱟᱥ ᱨᱮ ᱱᱚᱣᱟ ᱦᱮᱡ ᱞᱮᱱᱟ ᱠᱚᱥᱪᱮᱱ, ᱛᱟᱱᱥᱮᱱ᱾ ᱢᱟᱱᱮ ᱟᱠᱵᱚᱨ ᱨᱮ ᱨᱟᱡᱽ ᱫᱚᱨᱵᱟᱨ ᱨᱮ ᱠᱮ ᱥᱚᱝᱜᱤᱛ, ᱢᱟᱱᱮ ᱛᱟᱱᱥᱮᱱ ᱥᱮ ᱠᱮ ᱥᱚᱝᱜᱤᱛᱚᱜᱽᱜᱚ ᱪᱷᱮ ᱱᱚᱝᱠᱟᱱᱟᱜ ᱛᱟᱱᱥᱮᱱ ᱱᱤᱭᱮ ᱠᱤᱪᱷᱩ ᱦᱮᱡ ᱞᱮᱱᱟ᱾ ᱛᱟᱨᱯᱚᱨᱮ ᱟᱠᱵᱚᱨ 1575 ᱥᱟᱞᱮ ᱤᱵᱟᱫᱚᱛ ᱠᱷᱟᱱᱟ ᱱᱤᱨᱢᱟᱱ ᱠᱚᱨᱮᱱ᱾ 1575 ᱥᱟᱞᱮ ᱤᱵᱟᱫᱚᱛ ᱠᱷᱟᱱᱟ ᱱᱤᱨᱢᱟᱱ ᱠᱚᱨᱮᱱ᱾ ᱛᱟᱨᱯᱚᱨᱮ ᱚᱞ ᱯᱮ, 1579 ᱥᱟᱞᱮ ᱢᱚᱱᱥᱚᱵᱫᱟᱨᱤ ᱯᱨᱚᱛᱷᱟ ᱪᱟᱹᱞᱩ ᱠᱚᱨᱮᱱ᱾ ᱢᱚᱱᱥᱚᱵᱫᱟᱨᱤ ᱯᱨᱚᱛᱷᱟ ᱠᱮ ᱪᱟᱹᱞᱩ ᱠᱚᱨᱮᱱ? ᱠᱚᱥᱪᱮᱱ ᱟᱹᱰᱤ ᱤᱢᱯᱚᱨᱴᱮᱱᱴ᱾ ᱢᱚᱱᱥᱚᱵᱫᱟᱨᱤ ᱯᱨᱚᱛᱷᱟ, ᱱᱚᱣᱟ ᱨᱮᱦᱚᱸ ᱪᱮᱫ ᱯᱚᱨᱤᱠᱠᱷᱟ ᱨᱮᱪᱚ ᱦᱮᱡ ᱞᱮᱱᱟ, ᱵᱟᱹᱧ ᱫᱤᱥᱟᱹᱭᱮᱫᱟ᱾ ᱡᱚᱛᱚ ᱯᱨᱤᱵᱷᱤᱭᱟᱥ ᱤᱭᱟᱨ ᱠᱟᱱ ᱜᱮᱭᱟ ᱱᱚᱣᱟ ᱠᱚᱫᱚ᱾ ᱟᱨ ᱢᱚᱱᱥᱚᱵ ᱥᱚᱵᱫᱮᱨ ᱚᱨᱛᱷᱚ ᱫᱚ ᱦᱩᱭᱩᱜ ᱠᱟᱱᱟ ᱯᱚᱫᱚᱢᱚᱨᱡᱟᱫᱟ᱾ ᱟᱨ 1582 ᱥᱟᱞᱮ ᱫᱤᱱ-ᱤ-ᱤᱞᱟᱦᱤ ᱯᱨᱚᱵᱚᱨᱛᱚᱱ ᱠᱚᱨᱮᱱ᱾ ᱛᱟᱦᱞᱮ ᱫᱤᱱ-ᱤ-ᱤᱞᱟᱦᱤ ᱫᱚ ᱪᱮᱫ ᱠᱟᱱᱟ? ᱱᱟᱥᱮᱱᱟᱜ ᱵᱚᱱ ᱟᱸᱡᱚᱢ ᱞᱮᱜᱮ᱾ ᱫᱤᱱ-ᱤ-ᱤᱞᱟᱦᱤ ᱫᱚ, ᱱᱚᱣᱟ ᱫᱚ ᱢᱤᱫᱴᱮᱱ, ᱱᱚᱰᱮ ᱫᱚ ᱟᱭᱢᱟ ᱫᱷᱚᱨᱚᱢ ᱨᱮᱱ ᱦᱚᱲᱮ ᱦᱚᱦᱚ ᱟᱹᱜᱩᱭᱮᱫ ᱠᱚ ᱛᱟᱦᱮᱱᱟ᱾ সমস্ত ধর্মের মানুষকে ডেকে নিয়ে এসে তাদের বক্তব্য শুনে তিনি দ্বীন-ই-ইলাহি নামে একটি ধর্ম প্রবর্তন করেন। ᱢᱟᱱᱮ ᱵᱤᱵᱷᱤᱱᱱᱚ ᱫᱷᱚᱨᱚᱢ ᱨᱮᱱ ᱦᱚᱲ ᱠᱚᱭ ᱦᱚᱦᱚ ᱟᱹᱜᱩᱭᱮᱫ ᱠᱚ ᱛᱟᱦᱮᱱᱟ, ᱩᱱᱠᱩᱣᱟᱜ ᱵᱚᱠᱛᱚᱵᱵᱚᱭ ᱟᱸᱡᱚᱢᱮᱫ ᱛᱟᱦᱮᱱᱟ᱾ ᱩᱱᱠᱩᱣᱟᱜ ᱵᱚᱠᱛᱚᱵᱵᱚ ᱟᱸᱡᱚᱢ ᱠᱟᱛᱮ ᱟᱡ ᱱᱤᱡᱚᱥᱥᱚ ᱢᱤᱫᱴᱮᱱ ᱫᱷᱚᱨᱢᱚᱭ ᱯᱨᱚᱵᱚᱨᱛᱚᱱ ᱞᱮᱫᱟ, ᱚᱱᱟᱜᱮ ᱦᱩᱭᱩᱜ ᱠᱟᱱᱟ ᱫᱤᱱ-ᱤ-ᱤᱞᱟᱦᱤ᱾ ᱱᱚᱣᱟ ᱫᱷᱚᱨᱢᱚ ᱨᱮᱱᱟᱜ ᱢᱩᱞ ᱩᱫᱽᱫᱮᱥᱥᱚ ᱫᱚ ᱛᱟᱦᱮᱸ ᱠᱟᱱᱟ ᱢᱟᱱᱚᱵᱚᱛᱟᱭ ᱦᱚᱞᱚ ᱯᱚᱨᱚᱢ ᱫᱷᱚᱨᱢᱚ, ᱟᱨ ᱢᱟᱱᱩᱥ ᱥᱮᱵᱟᱭ ᱦᱚᱞᱚ ᱟᱥᱚᱞ ᱫᱷᱚᱨᱢᱚ᱾ ᱢᱟᱱᱩᱥ ᱥᱮᱵᱟ ᱦᱚᱞᱚ ᱠᱟᱱᱟ ᱟᱥᱚᱞ ᱫᱷᱚᱨᱢᱚ᱾ ᱱᱚᱣᱟ ᱫᱤᱱ-ᱤ-ᱤᱞᱟᱦᱤ ᱫᱷᱚᱨᱢᱚ ᱨᱮ 16 ᱡᱚᱱ 16 ᱡᱚᱱ ᱠᱚ ᱮᱠᱥᱮᱯᱴ ᱞᱮᱫᱟ᱾ ᱯᱳᱭᱞᱳ ᱫᱚ ᱫᱤᱱ ᱤᱞᱟᱦᱤ ᱫᱷᱚᱨᱢᱚ 16 ᱡᱚᱱ ᱠᱚ ᱮᱠᱥᱮᱯᱴ ᱞᱮᱫᱟ ᱥᱮᱠᱚ ᱜᱨᱚᱦᱚᱱ ᱞᱮᱫᱟ᱾ ᱛᱟᱨ ᱢᱚᱫᱽᱫᱷᱮ 15 ᱡᱚᱱ ᱫᱚ ᱠᱚ ᱛᱟᱦᱮᱸ ᱠᱟᱱᱟ ᱢᱩᱥᱞᱤᱢ, ᱟᱨ ᱢᱤᱫ ᱦᱚᱲ ᱫᱚᱭ ᱛᱟᱦᱮᱸ ᱠᱟᱱᱟ ᱦᱤᱱᱫᱩ᱾ ᱱᱚᱣᱟ ᱠᱚᱫᱚ ᱵᱟᱹᱧ ᱚᱞ ᱠᱟᱫᱟ, ᱟᱸᱡᱚᱢ ᱠᱟᱜ ᱯᱮ᱾ ᱡᱟᱦᱟᱸ ᱠᱚᱫᱚ ᱤᱢᱯᱚᱨᱴᱮᱱᱴ ᱠᱟᱱᱟ, ᱚᱱᱟ ᱠᱚᱫᱚᱧ ᱚᱞ ᱠᱟᱫᱟ᱾ ᱱᱚᱣᱟ ᱫᱚ ᱟᱸᱡᱚᱢ ᱠᱟᱜ ᱯᱮ ᱥᱩᱫᱷᱩ᱾ 16 ᱡᱚᱱ ᱠᱚ ᱛᱟᱦᱮᱸ ᱠᱟᱱᱟ, ᱛᱟᱨ ᱢᱚᱫᱽᱫᱷᱮ 15 ᱡᱚᱱ ᱫᱚ ᱢᱩᱥᱞᱤᱢ ᱟᱨ ᱢᱤᱫ ᱦᱚᱲ ᱫᱚ ᱦᱤᱱᱫᱩ᱾ ᱟᱨ ᱦᱤᱱᱫᱩ ᱡᱟᱦᱟᱸᱭ ᱛᱟᱦᱮᱸ ᱠᱟᱱᱟ, ᱩᱱᱤ ᱢᱤᱫ ᱦᱚᱲ ᱦᱤᱱᱫᱩ ᱡᱟᱦᱟᱸᱭ ᱛᱟᱦᱮᱸ ᱠᱟᱱᱟ, ᱩᱱᱤᱭᱟᱜ ᱧᱩᱛᱩᱢ ᱜᱮ ᱦᱩᱭᱩᱜ ᱠᱟᱱᱟ ᱵᱤᱨᱵᱚᱞ᱾ ᱦᱮᱸ, ᱟᱠᱵᱚᱨᱮᱨ ᱦᱤᱱᱫᱩ ᱢᱚᱱᱛᱨᱤ ᱵᱤᱨᱵᱚᱞ᱾ ᱛᱟᱯᱚᱨᱮ ᱛᱟᱦᱮᱸ ᱠᱟᱱᱟ ᱟᱵᱩᱞ ᱯᱷᱚᱡᱚᱞ ᱯᱷৌᱡᱤ, ᱫᱷᱚᱨᱢᱚ ᱜᱨᱚᱦᱚᱱ ᱠᱟᱱᱟ᱾ ᱱᱩᱠᱤᱱ ᱫᱚ ᱯᱚᱨ ᱯᱚᱨ ᱛᱮᱠᱤᱱ ᱦᱮᱡ ᱞᱮᱱᱟ᱾ ᱯᱨᱚᱛᱷᱚᱢ ᱫᱚᱭ ᱜᱨᱚᱦᱚᱱ ᱞᱮᱫᱟ ᱵᱤᱨᱵᱚᱞ, ᱦᱤᱱᱫᱩ ᱥᱮᱱ ᱠᱷᱚᱱ ᱫᱚ᱾ ᱟᱨ ᱟᱠᱵᱚᱨᱮᱨ ᱥᱚᱵᱷᱟ ᱠᱚᱵᱤ ᱥᱚᱝᱜᱤᱛᱚᱜᱽᱜᱚ ᱛᱟᱱᱥᱮᱱ᱾ ᱟᱨ ᱱᱚᱣᱟ ᱵᱤᱨᱵᱚᱞᱟᱜ ᱵᱨᱮᱠᱮᱴ ᱨᱮ ᱱᱚᱰᱮ ᱚᱞ ᱠᱟᱜ ᱯᱮ ᱢᱚᱦᱮᱥ ᱫᱟᱥ, ᱵᱤᱨᱵᱚᱞᱟᱜ ᱟᱥᱚᱞ ᱧᱩᱛᱩᱢ᱾ ᱢᱚᱦᱮᱥ ᱫᱟᱥ᱾ ᱛᱚᱵᱮ ᱟᱠᱵᱚᱨᱮᱨ ᱥᱚᱵᱷᱟ ᱠᱚᱵᱤ ᱥᱚᱝᱜᱤᱛᱚᱜᱽᱜᱚ ᱛᱟᱱᱥᱮᱱ, ᱛᱟᱱᱥᱮᱱ ᱫᱚ ᱮᱱᱟᱱ ᱦᱚᱸᱵᱚᱱ ᱧᱟᱢ ᱞᱮᱫᱟ, ᱡᱟᱦᱟᱸ ᱫᱚ ᱥᱚᱝᱜᱤᱛᱚᱜᱽᱜᱚ ᱥᱮ ᱢᱤᱭᱩᱡᱤᱥᱤᱭᱟᱱ ᱠᱟᱱᱟᱭ᱾ ᱩᱱᱤ ᱛᱟᱱᱥᱮᱱᱟᱜ ᱟᱥᱚᱞ ᱧᱩᱛᱩᱢ ᱜᱮ ᱦᱩᱭᱩᱜ ᱠᱟᱱᱟ ᱨᱟᱢᱛᱚᱱᱩ ᱯᱟᱱᱰᱮ᱾ ᱱᱚᱣᱟ ᱠᱷᱩᱵ ᱤᱢᱯᱚᱨᱴᱮᱱᱴ᱾ ᱛᱟᱱᱥᱮᱱᱟᱜ ᱟᱥᱚᱞ ᱧᱩᱛᱩᱢ ᱫᱚ ᱪᱮᱫ? ᱨᱟᱢᱛᱚᱱᱩ ᱯᱟᱱᱰᱮ᱾ ᱟᱹᱰᱤ ᱤᱢᱯᱚᱨᱴᱮᱱᱴ ᱜᱮ᱾ ᱛᱟᱯᱚᱨᱮ ᱟᱠᱵᱚᱨ ᱱᱟᱢᱟ᱾ ᱟᱠᱵᱚᱨ ᱱᱟᱢᱟ, ᱟᱭᱤᱱ-ᱤ ᱟᱠᱵᱚᱨᱤ, ᱨᱚᱪᱚᱭᱤᱛᱟ ᱫᱚ ᱦᱩᱭᱩᱜ ᱠᱟᱱᱟᱭ ᱟᱵᱩᱞ ᱯᱷᱚᱡᱚᱞ᱾ ᱱᱚᱣᱟ ᱟᱠᱵᱚᱨ ᱱᱟᱢᱟ ᱥᱮ ᱟᱭᱤᱱ-ᱤ ᱟᱠᱵᱚᱨᱤ ᱫᱚ ᱱᱩᱭ ᱟᱠᱵᱚᱨᱟᱜ ᱨᱟᱡᱚᱛᱛᱚ ᱥᱚᱢᱯᱚᱨᱠᱮ ᱜᱮ ᱚᱞ ᱢᱮᱱᱟᱜᱼᱟ᱾ ᱚᱱᱟᱛᱮ ᱧᱩᱛᱩᱢ ᱦᱚᱸ ᱚᱱᱠᱟᱜᱮ ᱟᱠᱵᱚᱨ ᱱᱟᱢᱟ ᱥᱮ ᱟᱭᱤᱱ-ᱤ ᱟᱠᱵᱚᱨᱤ, ᱚᱞ ᱠᱟᱫᱟᱭ ᱟᱵᱩᱞ ᱯᱷᱚᱡᱚᱞ᱾ ᱡᱮᱢᱚᱱ ᱯᱨᱚᱛᱛᱮᱠᱴᱤ ᱵᱟᱵᱚᱨ ᱨᱮᱱᱟᱜ ᱟᱛᱛᱚᱡᱤᱵᱚᱱᱤ ᱦᱚᱸᱵᱚᱱ ᱧᱮᱞ ᱧᱟᱢ ᱠᱮᱫᱟ᱾ ᱵᱟᱵᱚᱨ ᱟᱛᱛᱚᱡᱤᱵᱚᱱᱤ ᱢᱟᱱᱮ ᱩᱱᱤᱭᱟᱜ ᱡᱤᱵᱚᱱᱤ ᱥᱚᱢᱯᱚᱨᱠᱮ ᱫᱚ ᱟᱡ ᱜᱮ ᱚᱞ ᱞᱮᱫᱟ, ᱵᱟᱵᱚᱨ ᱜᱮ᱾ ᱛᱟᱨᱯᱚᱨᱮ ᱦᱩᱢᱟᱭᱩᱱᱟᱜ ᱵᱚᱱ ᱧᱮᱞ ᱧᱟᱢ ᱠᱮᱫᱟ, ᱦᱩᱢᱟᱭᱩᱱ ᱱᱟᱢᱟ, ᱜᱩᱞᱵᱚᱫᱚᱱ ᱵᱮᱜᱚᱢ, ᱟᱡ ᱵᱚᱱᱮ ᱚᱞ ᱞᱮᱫᱟ᱾ ᱟᱨ ᱱᱚᱰᱮ ᱫᱚ ᱟᱠᱵᱚᱨ ᱱᱟᱢᱟ ᱟᱵᱩᱞ ᱯᱷᱚᱡᱚᱞ ᱚᱞ ᱞᱮᱫᱟ᱾ ᱟᱨ ᱟᱠᱵᱚᱨᱮᱨ ᱥᱚᱢᱟᱫᱷᱤ ᱫᱚ ᱚᱠᱟᱨᱮ ᱛᱟᱦᱮᱸ ᱠᱟᱱᱟ? ᱥᱮᱠᱮᱱᱫᱨᱟ᱾ ᱥᱮᱠᱮᱱᱫᱨᱟ, ᱥᱮᱠᱮᱱᱫᱨᱟᱵᱟᱫᱽ ᱫᱚ ᱵᱟᱝ, ᱥᱮᱠᱮᱱᱫᱨᱟ ᱜᱮ᱾ ᱛᱟᱯᱚᱨᱮ ᱯᱚᱭᱮᱱᱴ ᱮᱢᱟᱜ ᱯᱮ, ᱡᱟᱦᱟᱝᱜᱤᱨ᱾ ᱡᱟᱦᱟᱝᱜᱤᱨᱟᱜ ᱥᱚᱢᱚᱭ ᱠᱟᱞ ᱫᱚ ᱦᱩᱭᱩᱜ ᱠᱟᱱᱟ 1605 ᱠᱷᱚᱱ 1687 ᱥᱟᱞ᱾ 1605 ᱠᱷᱚᱱ 1687 ᱥᱟᱞ᱾ ᱟᱨ ᱪᱮᱛᱟᱱ ᱨᱮ ᱱᱟᱥᱮᱭᱟᱜ ᱚᱱᱮ ᱢᱚᱱᱚᱥᱚᱵᱫᱟᱨᱤ ᱥᱤᱥᱴᱮᱢ, ᱡᱟᱦᱟᱸ ᱫᱚ ᱢᱚᱱᱚᱥᱚᱵᱫᱟᱨᱤ ᱯᱨᱚᱛᱷᱟᱧ ᱞᱟᱹᱭ ᱠᱮᱫᱟ, ᱚᱱᱟ ᱱᱟᱥᱮ ᱵᱚᱱ ᱟᱸᱡᱚᱢ ᱞᱮᱜᱮ᱾ ᱚᱱᱟ ᱫᱚ ᱠᱟᱱᱟ, ওই রাজ্যে যে মানুষদের চাষবাসের জন্য জমি নেই, ᱢᱟᱱᱮ ᱚᱱᱟ ᱨᱟᱡᱽᱡᱚ ᱨᱮ ᱡᱟᱦᱟᱸᱭ ᱦᱚᱲ ᱠᱚᱣᱟᱜ ᱪᱟᱥᱵᱟᱥ ᱞᱟᱹᱜᱤᱫ ᱠᱳᱱᱳ ᱡᱚᱢᱤ ᱵᱟᱝ ᱛᱟᱦᱮᱸ ᱠᱟᱱ ᱛᱟᱠᱚᱣᱟ, ᱩᱱᱠᱩ ᱪᱟᱥ ᱠᱟᱛᱮ ᱡᱚᱢ ᱞᱟᱹᱜᱤᱫ ᱠᱤᱪᱷᱩ ᱡᱚᱢᱤᱭ ᱮᱢᱟᱜ ᱠᱚ ᱛᱟᱦᱮᱱᱟ ᱟᱠᱵᱚᱨ᱾ ᱢᱟᱱᱮ ᱚᱱᱟ ᱡᱚᱢᱤ ᱨᱮ ᱡᱟᱦᱟᱸ ᱪᱟᱥ ᱠᱟᱛᱮ, ᱡᱟᱦᱟᱸᱭ ᱠᱚᱣᱟᱜ ᱡᱚᱢᱤ ᱵᱟᱹᱱᱩᱜᱼᱟ, ᱩᱱᱠᱩ ᱠᱚ ᱪᱟᱥᱮᱫ ᱛᱟᱦᱮᱱᱟ, ᱪᱟᱥ ᱞᱟᱹᱜᱤᱫ ᱮᱢᱟᱜ ᱠᱚ ᱛᱟᱦᱮᱱᱟ᱾ ᱠᱤᱱᱛᱩ ᱚᱱᱟ ᱪᱟᱥ, ᱡᱟᱦᱟᱸ ᱪᱟᱥ ᱯᱷᱚᱥᱚᱞ, ᱚᱱᱟ ᱫᱚ ᱟᱠᱵᱚᱨ ᱫᱚ ᱵᱟᱭ ᱦᱟᱛᱟᱣᱮᱫ ᱛᱟᱦᱮᱱᱟ᱾ ᱡᱮ ᱵᱷᱟᱜᱽ ᱪᱟᱥ ᱞᱮᱠᱟ ᱚᱱᱠᱟ ᱫᱚ ᱵᱟᱝ, ᱮᱢ ᱠᱟᱜ ᱠᱚᱣᱟᱭ, ᱮᱢ ᱠᱟᱜ ᱠᱚᱣᱟᱭ᱾ ᱛᱟᱯᱚᱨᱮ ᱩᱱᱠᱩᱣᱟᱜ ᱫᱚ ᱢᱤᱫᱴᱟᱝ ᱱᱤᱭᱚᱢ ᱞᱮᱠᱟ ᱛᱟᱦᱮᱸ ᱠᱟᱱᱟ, ᱩᱱᱤ ᱫᱚ ᱢᱟᱱᱮ ᱡᱟᱦᱟᱸᱭ ᱠᱚ ᱡᱚᱢᱤ ᱮᱢᱟ ᱠᱚ ᱠᱟᱱ ᱛᱟᱦᱮᱱᱟ, ᱩᱱᱠᱩ ᱫᱚ ᱩᱱᱤᱭᱟᱜ ᱨᱟᱡᱽ ᱫᱚᱨᱵᱟᱨ ᱨᱮ ᱯᱨᱚᱡᱟ ᱦᱤᱥᱟᱹᱵ ᱛᱮ ᱠᱟᱡᱽ ᱦᱩᱭᱩᱜ ᱛᱟᱠᱚᱣᱟ, ᱯᱨᱚᱡᱟ ᱞᱮᱠᱟᱛᱮ᱾ ᱨᱟᱡᱟ ᱯᱨᱚᱡᱟ ᱵᱮᱯᱟᱨ ᱛᱟᱦᱮᱸ ᱠᱟᱱᱟ ᱞᱟᱦᱟ ᱛᱮᱫᱚ᱾ ᱨᱟᱡᱽ ᱫᱚᱨᱵᱟᱨ ᱯᱨᱚᱡᱟ ᱦᱤᱥᱟᱹᱵ ᱛᱮ ᱚᱸᱰᱮᱭ ᱠᱟᱹᱢᱤᱭᱟ, ᱟᱠᱵᱚᱨᱟᱜ ᱨᱟᱡᱽ ᱫᱚᱨᱵᱟᱨ ᱨᱮ᱾ ᱛᱚᱵᱮ ᱚᱱᱟᱭ ᱠᱟᱹᱢᱤᱭᱟ, ᱚᱱᱟ ᱡᱮ ᱪᱟᱥ ᱠᱮᱫᱟᱭ ᱚᱱᱟ ᱞᱟᱹᱜᱤᱫ ᱛᱮ ᱚᱱᱠᱟ ᱫᱚ ᱵᱟᱝ, ᱚᱱᱟ ᱯᱚᱨᱡᱟ ᱦᱤᱥᱟᱹᱵ ᱛᱮᱭ ᱠᱟᱹᱢᱤᱭᱟ, ᱚᱱᱟ ᱞᱟᱹᱜᱤᱫ ᱦᱚᱸ ᱟᱞᱟᱫᱟ ᱵᱮᱛᱚᱱᱮ ᱮᱢᱟ ᱠᱚ ᱠᱟᱱ ᱛᱟᱦᱮᱱᱟ᱾ ᱟᱨ ᱯᱚᱨᱮᱛᱮ ᱟᱵᱟᱨ ᱚᱱᱟ ᱡᱚᱢᱤ ᱫᱚ ᱦᱟᱛᱟᱣᱮᱫ ᱛᱟᱦᱮᱱᱟᱭ᱾ ᱚᱱᱟ ᱜᱮ ᱦᱩᱭᱩᱜ ᱠᱟᱱᱟ ᱢᱚᱱᱚᱥᱚᱵᱫᱟᱨᱤ ᱥᱤᱥᱴᱮᱢ ᱫᱚ᱾ ᱟᱨ ᱱᱚᱣᱟ ᱢᱚᱱᱚᱥᱚᱵᱫᱟᱨᱤ ᱥᱤᱥᱴᱮᱢ ᱫᱚ ᱫᱮᱠᱷᱟᱥᱩᱱᱟᱭᱮᱫ ᱛᱟᱦᱮᱱᱟᱭ ᱢᱟᱱᱥᱤᱝ᱾ ᱢᱟᱱᱥᱤᱝ, ᱢᱚᱱᱚᱥᱚᱵᱫᱟᱨᱤ ᱥᱤᱥᱴᱮᱢ ᱥᱮ ᱢᱚᱱᱚᱥᱚᱵᱫᱟᱨᱤ ᱯᱨᱚᱛᱷᱟ ᱫᱮᱠᱷᱟᱥᱩᱱᱟᱭᱮᱫ ᱛᱟᱦᱮᱱᱟᱭ ᱢᱟᱱᱥᱤᱝ ᱵᱚᱞᱮ ᱢᱤᱫ ᱦᱚᱲ᱾ ᱤᱱᱟᱹ ᱛᱟᱭᱚᱢ ᱱᱚᱣᱟ ᱡᱟᱦᱟᱝᱜᱤᱨ, ᱡᱟ ᱯᱚᱭᱮᱱᱴ ᱯᱮ ᱮᱢ ᱠᱟᱫᱟ, ᱡᱟᱦᱟᱝᱜᱤᱨᱟᱜ ᱯᱨᱚᱠᱨᱤᱛᱚ ᱱᱟᱢ ᱥᱮ ᱟᱥᱚᱞ ᱱᱟᱢ ᱫᱚ ᱦᱩᱭᱩᱜ ᱠᱟᱱ ᱛᱟᱭᱟ ᱥᱤᱞᱤᱢ ᱱᱩᱨ ᱩᱫᱽᱫᱤᱱ ᱢᱚᱦᱚᱢᱢᱚᱫ᱾ ᱵᱳᱭ ᱠᱚᱨᱮ ᱫᱚ ᱥᱤᱞᱤᱢ ᱜᱮᱵᱚᱱ ᱧᱮᱞ ᱧᱟᱢᱟ, ᱢᱮᱱᱠᱷᱟᱱ ᱟᱵᱚ ᱫᱚ ᱡᱚᱛᱚ ᱜᱮ ᱥᱚᱨᱴᱠᱟᱴ ᱵᱚᱱ ᱫᱤᱥᱟᱹ ᱫᱚᱦᱚᱭᱟ ᱛᱚ᱾ ᱯᱩᱨᱟᱹ ᱧᱩᱛᱩᱢ ᱫᱚ ᱦᱩᱭᱩᱜ ᱠᱟᱱ ᱛᱟᱭᱟ ᱥᱤᱞᱤᱢ ᱱᱩᱨ ᱩᱫᱽᱫᱤᱱ ᱢᱚᱦᱚᱢᱢᱚᱫ᱾ ᱱᱩᱭᱟᱜ ᱟᱛᱛᱚᱪᱚᱨᱤᱛ ᱫᱚ ᱦᱩᱭᱩᱜ ᱠᱟᱱ ᱛᱟᱭᱟ ᱛᱩᱡᱩᱠ-ᱤ-ᱡᱟᱦᱟᱝᱜᱤᱨᱤ᱾ ᱛᱩᱡᱩᱠ-ᱤ-ᱡᱟᱦᱟᱝᱜᱤᱨᱤ, ᱡᱟᱦᱟᱸ ᱫᱚ ᱛᱩᱨᱠᱤ ᱵᱷᱟᱥᱟ ᱛᱮ ᱚᱞ ᱛᱟᱦᱮᱸ ᱠᱟᱱᱟ᱾ ᱱᱚᱰᱮ ᱟᱛᱛᱚᱪᱚᱨᱤᱛ ᱵᱚᱱ ᱧᱮᱞ ᱧᱟᱢ ᱠᱟᱫᱟ, ᱛᱩᱡᱩᱠ-ᱤ-ᱡᱟᱦᱟᱝᱜᱤᱨᱤ᱾ ᱛᱩᱡᱩᱠ-ᱤ-ᱡᱟᱦᱟᱝᱜᱤᱨᱤ ᱫᱚ ᱚᱠᱚᱭ ᱚᱞ ᱠᱟᱫᱟ? ᱡᱟᱦᱟᱝᱜᱤᱨ ᱜᱮ, ᱦᱮᱸ ᱥᱮ? ᱠᱚᱥᱪᱮᱱ ᱨᱮ ᱱᱚᱣᱟ ᱵᱟᱨᱭᱟ ᱤᱢᱯᱚᱨᱴᱮᱱᱴ ᱜᱮᱭᱟ, ᱛᱩᱡᱩᱠ-ᱤ-ᱡᱟᱦᱟᱝᱜᱤᱨᱤ, ᱢᱟᱱᱮ ᱡᱚᱛᱚ ᱜᱮ ᱤᱢᱯᱚᱨᱴᱮᱱᱴᱟ᱾ ᱛᱟᱨ ᱢᱚᱫᱽᱫᱷᱮ ᱡᱟᱦᱟᱸ ᱛᱤᱱᱟᱹᱜ ᱜᱮ ᱱᱚᱰᱮ ᱠᱚ ᱤᱭᱟᱹ ᱠᱟᱫᱟ, ᱱᱚᱣᱟ ᱠᱚᱠᱚ ᱚᱞ ᱠᱟᱫᱟ, ᱡᱮᱢᱚᱱ ᱦᱩᱢᱟᱭᱩᱱ ᱱᱟᱢᱟ, ᱟᱠᱵᱚᱨ ᱱᱟᱢᱟ, ᱵᱟᱵᱚᱨ ᱱᱟᱢᱟ, ᱛᱩᱡᱩᱠ-ᱤ-ᱡᱟᱦᱟᱝᱜᱤᱨᱤ, ᱛᱟᱨ ᱢᱚᱫᱽᱫᱷᱮ ᱵᱟᱨᱭᱟ ᱫᱚ ᱟᱛᱛᱚᱪᱚᱨᱤᱛ ᱠᱟᱱᱟ, ᱢᱟᱱᱮ ᱱᱤᱡᱮ ᱱᱤᱡᱮ ᱠᱤᱱ ᱚᱞ ᱞᱮᱫᱟ᱾ ᱱᱤᱡᱮ ᱱᱤᱡᱮ ᱚᱠᱚᱭ ᱚᱠᱚᱭ ᱠᱤᱱ ᱚᱞ ᱞᱮᱫᱟ, ᱞᱟᱹᱭ ᱯᱮᱥᱮ ᱱᱚᱰᱮ? ᱱᱚᱣᱟ ᱞᱟᱦᱟ ᱜᱚᱢᱠᱮ ᱵᱟᱵᱚᱨ᱾ ᱵᱟᱵᱚᱨ ᱟᱨ ᱡᱟᱦᱟᱝᱜᱤᱨ᱾ ᱦᱮᱸ, ᱦᱮᱸ, ᱵᱟᱵᱚᱨ ᱟᱨ ᱡᱟᱦᱟᱝᱜᱤᱨ᱾ ᱱᱚᱣᱟ ᱦᱤᱡᱩᱜᱼᱟ ᱠᱚᱥᱪᱮᱱ ᱨᱮ ᱡᱮ ᱢᱩᱜᱷᱚᱞ ᱥᱟᱢᱨᱟᱡᱽᱡᱚ ᱨᱮ ᱟᱛᱛᱚᱪᱚᱨᱤᱛ ᱫᱚ ᱚᱠᱚᱭ ᱚᱠᱚᱭ ᱠᱤᱱ ᱚᱞ ᱞᱮᱫᱟ, ᱱᱚᱝᱠᱟ ᱠᱚᱥᱪᱮᱱ ᱦᱤᱡᱩᱜᱼᱟ᱾ ᱢᱟᱱᱮ ᱱᱤᱡᱮ ᱱᱤᱡᱮᱛᱮ ᱚᱠᱚᱭ ᱵᱳᱭ ᱚᱞ ᱞᱮᱫᱟ, ᱚᱱᱟᱜᱮ᱾ ᱛᱩᱡᱩᱠᱤ ᱡᱟᱦᱟᱝᱜᱤᱨᱤ, ᱡᱟᱦᱟᱸ ᱫᱚ ᱡᱟᱦᱟᱝᱜᱤᱨ, ᱟᱨ ᱚᱱᱛᱮ ᱵᱟᱵᱚᱨ ᱱᱟᱢᱟ ᱥᱮ ᱵᱟᱵᱚᱨ᱾ ᱟᱨ ᱱᱚᱜᱼᱚ ᱱᱤᱭᱟᱹ ᱛᱟᱨᱯᱚᱨᱮ ᱯᱚᱭᱮᱱᱴ, তিনি জাহাঙ্গীর পঞ্চম শিখ গুরু অর্জুনকে হত্যা করেছিলেন। ᱛᱟᱨᱯᱚᱨᱮ ᱯᱚᱭᱮᱱᱴ ᱚᱞ ᱢᱮ, তিনি ষষ্ঠ শিখ গুরু হরকিষাণকে হত্যা করেছিলেন। ᱛᱟᱨ ᱢᱚᱫᱽᱫᱷᱮ ᱤᱢᱯᱚᱨᱴᱮᱱᱴ ᱫᱚ ᱢᱟᱱᱮ ᱪᱮᱛᱟᱱ ᱨᱮᱱᱟᱜ ᱜᱮ ᱵᱮᱥᱤ ᱯᱚᱨᱤᱠᱠᱷᱟ ᱨᱮ ᱦᱤᱡᱩᱜᱼᱟ᱾ ᱛᱟᱨ ᱢᱚᱫᱽᱫᱷᱮ ᱱᱚᱣᱟ ᱦᱚᱸ ᱤᱢᱯᱚᱨᱴᱮᱱᱴ ᱜᱮᱭᱟ᱾ ᱱᱤᱛᱚᱜ ᱫᱚ ᱠᱚᱥᱪᱮᱱ ᱠᱚ ᱫᱤᱱ ᱫᱤᱱ ᱴᱟᱯ ᱪᱟᱞᱟᱜ ᱠᱟᱱᱟ᱾ ᱟᱨ ᱱᱚᱣᱟ ᱫᱚ ᱫᱤᱥᱟᱹ ᱫᱚᱦᱚ ᱠᱟᱜ ᱯᱮ, ᱚᱨᱡᱩᱱ ᱚᱠᱚᱭ ᱦᱚᱛᱛᱟ ᱞᱮᱫᱮᱭᱟ᱾ ᱱᱤᱡᱮ ᱱᱤᱡᱮ ᱡᱟᱦᱟᱸ ᱞᱮᱠᱟ ᱠᱟᱛᱮ ᱜᱮᱵᱚ ᱢᱩᱠᱷᱚᱥᱛᱚ ᱫᱟᱲᱮᱭᱟᱜ᱾ ᱟᱨᱚ ᱵᱚᱱ ᱧᱮᱞ ᱧᱟᱢᱟ ᱦᱟᱸᱜ, ᱱᱚᱵᱚᱢ ᱥᱤᱠᱷ ᱜᱩᱨᱩ ᱛᱮᱜᱽ ᱵᱟᱦᱟᱫᱩᱨ ᱦᱚᱛᱛᱟ ᱞᱮᱫᱮᱭᱟᱭ ᱢᱤᱫ ᱦᱚᱲ᱾ তাহলে জাহাঙ্গীর পঞ্চম শিখ গুরু অর্জুনকে হত্যা করেছিলেন। ᱛᱟᱯᱚᱨᱮ ᱢᱮᱦᱮᱨᱩᱱᱱᱤᱥᱟ, ᱡᱟᱦᱟᱝᱜᱤᱨ ᱨᱮᱱ ᱯᱮᱭᱟ ᱵᱟᱹᱦᱩ ᱠᱚ ᱛᱟᱦᱮᱸ ᱠᱟᱱ ᱛᱟᱭᱟ᱾ ᱱᱚᱣᱟ ᱫᱚ ᱵᱟᱲᱟᱭ ᱠᱟᱜ ᱯᱮ, ᱡᱟᱦᱟᱝᱜᱤᱨ ᱨᱮᱱ ᱫᱚ ᱯᱮᱭᱟ ᱵᱟᱹᱦᱩ ᱠᱚ ᱛᱟᱦᱮᱸ ᱠᱟᱱᱟ᱾ ᱯᱩᱭᱞᱟᱹ ᱵᱟᱹᱦᱩ ᱫᱚᱭ ᱛᱟᱦᱮᱸ ᱠᱟᱱ ᱛᱟᱭᱟ ᱢᱟᱱᱵᱟᱭ, ᱡᱟᱦᱟᱸ ᱫᱚ 16 ᱵᱚᱪᱷᱚᱨ ᱵᱚᱭᱮᱥ ᱨᱮ ᱵᱟᱯᱞᱟ ᱞᱮᱱᱟ᱾ ᱛᱟᱨᱯᱚᱨᱮ ᱛᱟᱦᱮᱸ ᱠᱟᱱᱟ ᱡᱚᱜᱚᱛ ᱜᱚᱥᱟᱭ, ᱛᱟᱨᱯᱚᱨᱮ ᱢᱮᱦᱮᱨᱩᱱᱱᱤᱥᱟ᱾ ᱟᱨ ᱱᱩᱭ ᱢᱮᱦᱮᱨᱩᱱᱱᱤᱥᱟ ᱣᱟᱜ ᱩᱯᱟᱫᱷᱤ ᱧᱩᱛᱩᱢ ᱜᱮ ᱛᱟᱦᱮᱸ ᱠᱟᱱ ᱛᱟᱭᱟ ᱱᱩᱨᱡᱟᱦᱟᱱ᱾ ᱢᱮᱦᱮᱨᱩᱱᱱᱤᱥᱟ, ᱡᱟᱦᱟᱸ ᱫᱚ ᱡᱟᱦᱟᱝᱜᱤᱨ ᱨᱮ ᱯᱨᱤᱭᱚᱛᱚᱢᱟ ᱯᱚᱛᱱᱤ, ᱱᱩᱭ ᱫᱚ ᱢᱩᱪᱟᱹᱫ ᱨᱤᱱᱤᱡ ᱵᱟᱹᱦᱩᱭ ᱛᱟᱦᱮᱸ ᱠᱟᱱ ᱛᱟᱭᱟ ᱢᱮᱦᱮᱨᱩᱱᱱᱤᱥᱟ᱾ ᱟᱨ ᱱᱚᱣᱟ ᱢᱟᱱᱮ ᱱᱩᱨᱡᱟᱦᱟᱱ ᱨᱮᱱᱟᱜ ᱚᱨᱛᱷᱚ ᱜᱮ ᱠᱟᱱᱟ, ᱱᱩᱨᱡᱟᱦᱟᱱ ᱠᱟᱛᱷᱟᱨ ᱚᱨᱛᱷᱚ᱾ ᱟᱨ ᱢᱮᱦᱮᱨᱩᱱᱱᱤᱥᱟ ᱜᱮ ᱩᱯᱟᱫᱷᱤ ᱮᱢ ᱞᱮᱫᱮᱭᱟ, ᱩᱯᱟᱫᱷᱤ ᱧᱩᱛᱩᱢ ᱛᱟᱭ ᱱᱩᱨᱡᱟᱦᱟᱱ᱾ ᱟᱨ ᱱᱩᱨᱡᱟᱦᱟᱱ ᱫᱚ ᱚᱠᱚᱭ ᱮᱢ ᱞᱮᱫᱮᱭᱟ? ᱡᱟᱦᱟᱝᱜᱤᱨ ᱜᱮ᱾ ᱟᱨ ᱱᱚᱣᱟ ᱱᱩᱨᱡᱟᱦᱟᱱ ᱠᱟᱛᱷᱟᱨ ᱚᱨᱛᱷᱚ ᱫᱚ ᱦᱩᱭᱩᱜ ᱠᱟᱱᱟ ᱡᱚᱜᱚᱛᱮᱨ ᱟᱞᱚ᱾ ᱛᱟᱨᱯᱚᱨᱮ জাহাঙ্গীর মনসবদারদের জন্য সিয়াসপা ও দোয়াসপা প্রথা চালু করেন। জাহাঙ্গীর মনসবদারদের জন্য সিয়াসপা ও দোয়াসপা প্রথা চালু করেন। ᱱᱚᱣᱟ ᱦᱚᱸ ᱠᱷᱩᱵ ᱤᱢᱯᱚᱨᱴᱮᱱᱴ᱾ ᱛᱟᱨᱯᱚᱨᱮ ᱯᱚᱭᱮᱱᱴ ᱦᱩᱭᱩᱜ ᱠᱟᱱᱟ, জাহাঙ্গীরের দরবারে 1608 সালে ক্যাপ্টেন হকিন্স এবং 1615 সালে স্যার থমাস রো এসেছিলেন। ᱠᱚᱥᱪᱮᱱ ᱨᱮ ᱱᱚᱝᱠᱟ ᱦᱤᱡᱩᱜᱼᱟ, ᱠᱮᱯᱴᱮᱱ ᱦᱚᱠᱤᱱᱥ ᱮᱵᱚᱝ ᱥᱟᱨ ᱛᱷᱚᱢᱟᱥ ᱨᱳ কার দরবারে এসেছিলেন, ᱥᱮ ᱠᱮᱯᱴᱮᱱ ᱦᱚᱠᱤᱱᱥ কত সালে এসেছিলেন? ᱚᱱᱟᱛᱮ ᱡᱟᱦᱟᱝᱜᱤᱨ ᱫᱚᱨᱵᱟᱨᱮ 1608 সালে ᱠᱮᱯᱴᱮᱱ ᱦᱚᱠᱤᱱᱥ ᱮᱵᱚᱝ 1615 সালে ᱥᱟᱨ ᱛᱷᱚᱢᱟᱥ ᱨᱳ᱾ ᱜᱚᱝᱠᱮ, ᱛᱷᱚᱢᱟᱥ ᱥᱮ ᱴᱚᱢᱟᱥ? ᱛᱷᱚᱢᱟᱥ ᱜᱮ᱾ ᱦᱮᱸ᱾ ᱴᱚᱢᱟᱥ ᱦᱮᱸ, ᱦᱚᱸᱠᱚ ᱞᱟᱹᱭ᱾ ᱛᱷᱚᱢᱟᱥ, ᱦᱮᱸ, ᱛᱷᱚᱢᱟᱥ ᱦᱚᱸ ᱛᱟᱦᱮᱱᱟ, ᱠᱳᱱᱳ ᱥᱚᱢᱚᱭ ᱴᱚᱢᱟᱥ ᱦᱚᱸ ᱛᱟᱦᱮᱱᱟ᱾ ᱠᱟᱨᱚᱱ ᱚᱱᱟ ᱫᱚ ᱠᱤᱪᱷᱩ ᱠᱤᱪᱷᱩ ᱱᱚᱝᱠᱟ ᱫᱚ ᱛᱟᱦᱮᱱ ᱜᱮᱭᱟ, ᱵᱤᱵᱷᱤᱱᱱᱚ ᱵᱳᱭ ᱨᱮ ᱵᱤᱵᱷᱤᱱᱱᱚ ᱨᱚᱠᱚᱢ ᱯᱚᱨᱤᱠᱠᱷᱟ ᱨᱮ ᱪᱮᱫ ᱞᱮᱠᱟ ᱠᱚ ᱮᱢᱟᱜᱼᱟ᱾ ᱦᱮᱸ, ᱡᱟᱦᱟᱝᱜᱤᱨᱮᱨ ᱥᱚᱢᱟᱫᱷᱤ, ᱡᱟᱦᱟᱝᱜᱤᱨᱮᱨ ᱥᱚᱢᱟᱫᱷᱤ ᱫᱚ ᱠᱟᱱᱟ ᱞᱟᱦᱳᱨ, ᱯᱟᱠᱤᱥᱛᱷᱟᱱ᱾ ᱛᱟᱨᱯᱚᱨᱮ ᱯᱚᱭᱮᱱᱴ, ଶାহজাহান। 1628 থেকে 1658 সাল পর্যন্ত রাজত্ব। ᱥᱟᱦᱚᱡᱟᱦᱟᱱᱟᱜ ᱯᱨᱚᱠᱨᱤᱛᱚ ᱧᱩᱛᱩᱢ ᱫᱚ ᱦᱩᱭᱩᱜ ᱠᱟᱱᱟ, ᱥᱮ ᱟᱥᱚᱞ ᱧᱩᱛᱩᱢ ᱫᱚ ᱦᱩᱭᱩᱜ ᱠᱟᱱ ᱛᱟᱭᱟ ᱠᱷᱩᱨᱨᱚᱢ᱾ ᱥᱟᱦᱚᱡᱟᱦᱟᱱ ᱠᱷᱩᱨᱨᱚᱢ᱾ ᱱᱚᱣᱟ ᱫᱚ ᱮᱢᱚᱱ ᱯᱮ ᱢᱩᱠᱷᱚᱥᱛᱚ ᱠᱟᱜᱼᱟ, ᱥᱟᱦᱚᱡᱟᱦᱟᱱ ᱠᱷᱩᱨᱨᱚᱢ, ᱢᱟᱱᱮ ᱠᱷᱩᱨᱨᱚᱢ ᱫᱚ ᱡᱮᱢᱚᱱ ᱴᱟᱭᱴᱮᱞ ᱠᱟᱱ ᱛᱟᱭᱟ, ᱱᱚᱜᱼᱚᱭ ᱱᱚᱝᱠᱟ ᱠᱟᱛᱮ᱾ ᱵᱟᱝᱠᱷᱟᱱ ᱠᱷᱩᱨᱨᱚᱢ ᱯᱟᱸᱡᱟ ᱛᱮᱦᱚᱸ ᱵᱟᱝᱯᱮ ᱧᱟᱢ ᱫᱟᱲᱮᱭᱟᱜᱼᱟ ᱡᱮ ᱚᱠᱚᱭᱟᱜ ᱟᱥᱚᱞ ᱧᱩᱛᱩᱢ᱾ ᱥᱟᱦᱚᱡᱟᱦᱟᱱ ᱯᱨᱚᱠᱨᱤᱛᱚ ᱧᱩᱛᱩᱢ ᱠᱷᱩᱨᱨᱚᱢ᱾ তার রাজত্বকালকে মোগল আমলের স্বর্ণযুগ বলা হয়। ᱯᱚᱨᱮ ᱯᱮ ᱚᱞᱟ ᱱᱚᱣᱟ ᱫᱚ᱾ তিনি মমতাজের স্মরণে আগ্রার যমুনার তীরে তাজমহল নির্মাণ করেন। ᱟᱯᱮ ᱫᱚ ᱥᱩᱫᱷᱩ ᱛᱟᱡᱽᱢᱚᱦᱚᱞ ᱜᱮ ᱚᱞ ᱠᱟᱜ ᱯᱮ᱾ ᱛᱟᱡᱽᱢᱚᱦᱚᱞ ᱫᱚ ᱚᱠᱚᱭ ᱵᱮᱱᱟᱣ ᱞᱮᱫᱟᱭ? ᱥᱟᱦᱟᱡᱟᱦᱟᱱ᱾ ᱥᱟᱦᱟᱡᱟᱦᱟᱱ᱾ ᱱᱚᱣᱟ ᱵᱮᱱᱟᱣ ᱛᱮ ᱛᱤᱱᱟᱹᱜ ᱫᱤᱱ ᱥᱚᱢᱚᱭ ᱞᱟᱜᱟᱣ ᱞᱮᱱᱟ? ᱛᱟᱡᱽᱢᱚᱦᱚᱞ ᱵᱮᱱᱟᱣ ᱛᱮ ᱥᱚᱢᱚᱭ ᱞᱟᱜᱟᱣ ᱞᱮᱱᱟ 22 ᱵᱚᱪᱷᱚᱨ᱾ 22 ᱵᱚᱪᱷᱚᱨ ᱥᱚᱢᱚᱭ ᱞᱟᱜᱟᱣ ᱞᱮᱱᱟ ᱟᱨ ᱱᱚᱰᱮ 3 ᱠᱳᱴᱤ ᱴᱟᱠᱟ ᱠᱷᱚᱨᱚᱪ ᱞᱮᱱᱟ ᱱᱚᱣᱟ ᱵᱮᱱᱟᱣ ᱛᱮ᱾ 3 কোটি টাকা। 22 বছর সময় ও 3 কোটি টাকা ব্যয় হয়েছিল। ᱟᱨ ᱱᱚᱰᱮ 50,000 ᱥᱨᱚᱢᱤᱠ ᱠᱚ ᱛᱟᱦᱮᱸ ᱠᱟᱱᱟ, 50,000 ᱥᱨᱚᱢᱤᱠ, ᱡᱟᱦᱟᱸ ᱫᱚ ᱤᱭᱩᱨᱳᱯ, ᱤᱨᱟᱱ ᱠᱷᱚᱱ ᱠᱚ ᱦᱮᱡ ᱞᱮᱱᱟ᱾ ᱟᱨ ᱯᱨᱚᱫᱷᱟᱱ ᱥᱛᱷᱚᱯᱚᱛᱤ ছিলেন ᱳᱥᱛᱟᱫ ᱤᱥᱟ ᱠᱷᱟᱸ᱾ ᱥᱛᱷᱚᱯᱚᱛᱤ ᱢᱟᱱᱮ ᱡᱟᱦᱟᱸᱭ ᱫᱚ ᱤᱧᱡᱤᱱᱤᱭᱟᱨ ᱥᱮ ᱡᱟᱦᱟᱸᱭᱟᱜ ᱤᱭᱟᱹᱛᱮ, ᱫᱤᱥᱟᱹ ᱩᱫᱩᱜ ᱛᱮ ᱱᱚᱣᱟ ᱫᱚ ᱵᱮᱱᱟᱣ ᱟᱠᱟᱱᱟ᱾ ᱳᱥᱛᱟᱫ ᱤᱥᱟ ᱠᱷᱟᱸ, ᱵᱟᱨ ᱦᱚᱲ ᱠᱤᱱ ᱛᱟᱦᱮᱸ ᱠᱟᱱᱟ, ᱛᱟᱨ ᱢᱚᱫᱽᱫᱷᱮ ᱳᱥᱛᱟᱫ ᱤᱥᱟ ᱠᱷᱟᱸ ᱟᱜ ᱧᱩᱛᱩᱢ ᱜᱮ ᱵᱮᱥᱤ ᱫᱚ ᱛᱟᱦᱮᱱᱟ᱾ ᱟᱨ ᱢᱤᱫ ᱦᱚᱲᱟᱜ ᱧᱩᱛᱩᱢ ᱫᱚ ᱡᱩᱫᱤ ᱯᱮ ᱚᱞ ᱫᱚᱦᱚᱭ ᱠᱷᱟᱱ ᱫᱚ ᱳᱥᱛᱟᱫ ᱟᱦᱚᱢᱮᱫ ᱞᱟᱦᱳᱨᱤ᱾ ᱯᱨᱚᱫᱷᱟᱱ ᱥᱛᱷᱚᱯᱚᱛᱤ ছিলেন ᱥᱮ ᱤᱧᱡᱤᱱᱤᱭᱟᱨ, ᱚᱞ ᱠᱟᱜ ᱯᱮ, ᱳᱥᱛᱟᱫ ᱤᱥᱟ ᱠᱷᱟᱸ, ᱛᱟᱨᱯᱚᱨᱮ ᱳᱥᱛᱟᱫ ᱟᱦᱚᱢᱮᱫ ᱞᱟᱦᱳᱨᱤ᱾ ᱚᱸᱰᱮ ᱞᱟᱛᱟᱨ ᱨᱤᱧ ᱚᱞ ᱫᱟ᱾ ᱞᱟᱦᱳᱨᱤ, ᱟᱦᱚᱢᱮᱫ ᱞᱟᱦᱳᱨᱤ᱾ ᱛᱟᱨᱯᱚᱨᱮ ᱚᱞ ᱯᱮ, তিনি লালকেল্লা নির্মাণ করেন। তিনি লালকেল্লা, রেড ফোর্ট। রেড ফোর্ট ᱚᱠᱟᱨᱮ ᱢᱮᱱᱟᱜᱼᱟ? ᱫᱤᱞᱞᱤ᱾ ᱫᱤᱞᱞᱤ᱾ ᱛᱟᱨᱯᱚᱨ জামা মসজিদ নির্মাণ করেন। ᱢᱚᱛᱤ ᱢᱚᱥᱡᱤᱫ, ᱡᱟᱦᱟᱸ ᱫᱚ ᱟᱜᱽᱨᱟ ᱨᱮ ᱢᱮᱱᱟᱜᱼᱟ, ᱩᱱᱤ ᱜᱮ ᱵᱮᱱᱟᱣ ᱞᱮᱫᱟ᱾ ᱞᱟᱞᱠᱮᱞᱞᱟ, ᱡᱟᱢᱟ ᱢᱚᱥᱡᱤᱫ, ᱢᱚᱛᱤ ᱢᱚᱥᱡᱤᱫ, ᱡᱚᱛᱚ ᱜᱮ ᱥᱟᱦᱟᱡᱟᱦᱟᱱ᱾ ᱟᱨ ᱩᱱᱤᱭᱟᱜ ᱥᱚᱢᱟᱫᱷᱤ ᱫᱚ ᱚᱠᱟᱨᱮ ᱛᱟᱦᱮᱸ ᱠᱟᱱᱟ? ᱛᱟᱡᱽᱢᱚᱦᱚᱞ᱾ ᱢᱟ ᱯᱮ, ᱳᱨᱚᱝᱜᱚᱡᱮᱵ᱾ ᱤᱧᱟᱹᱜ ᱥᱚᱢᱚᱭ ᱠᱟᱞ ᱫᱚ 1658 ᱠᱷᱚᱱ 1707᱾ 1658 ᱠᱷᱚᱱ 1707᱾ ᱱᱩᱭ ᱳᱨᱚᱝᱜᱚᱡᱮᱵᱟᱜ ᱩᱯᱟᱫᱷᱤ ᱫᱚ ᱦᱩᱭᱩᱜ ᱠᱟᱱᱟ ᱟᱞᱚᱢᱜᱤᱨ᱾ ᱩᱯᱟᱫᱷᱤ ᱫᱚ ᱦᱩᱭᱩᱜ ᱠᱟᱱᱟ ᱟᱞᱚᱢᱜᱤᱨ ᱟᱨ ᱡᱤᱱᱫᱟᱯᱤᱨ᱾ ᱡᱤᱱᱫᱟᱯᱤᱨ ᱦᱚᱸ ᱛᱟᱦᱮᱱᱟ, ᱟᱞᱚᱢᱜᱤᱨ ᱦᱚᱸ ᱛᱟᱦᱮᱱᱟ᱾ তারপরে তিনি নবম শিখ গুরু তেগ বাহাদুরকে হত্যা করেন। তিনি নবম শিখ গুরু তেগ বাহাদুরকে হত্যা করেন। ᱟᱨ ᱪᱮᱛᱟᱱ ᱨᱮ ᱵᱚᱱ ᱧᱮᱞ ᱧᱟᱢ ᱠᱮᱫᱟ, ᱢᱤᱫᱴᱮᱱ ᱫᱚ ᱥᱤᱠᱷ ᱜᱩᱨᱩ ᱚᱠᱚᱭ ᱛᱟᱦᱮᱸ ᱠᱟᱱᱟ? ᱚᱨᱡᱩᱱ᱾ ᱟᱨ ᱢᱤᱫᱴᱮᱱ ᱫᱚ ᱦᱚᱨᱚ ᱠᱤᱥᱟᱱ᱾ ᱚᱨᱡᱩᱱ ᱫᱚ ᱯᱚᱧᱪᱚᱢᱮ ᱛᱟᱦᱮᱸ ᱠᱟᱱᱟ᱾ ᱯᱚᱧᱪᱚᱢ ᱥᱤᱠᱷ ᱜᱩᱨᱩ ᱚᱨᱡᱩᱱ ᱠᱚ ᱦᱚᱛᱛᱟ ᱠᱚᱨᱮছিলেন ᱚᱠᱚᱭ? ᱞᱟᱹᱭ ᱯᱮ᱾ ᱱᱤᱛᱚᱜ ᱜᱤᱧ ᱯᱟᱲᱦᱟᱣ ᱠᱮᱫ ᱯᱮᱭᱟ᱾ ᱡᱟᱦᱟᱝᱜᱤᱨ᱾ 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 ᱦᱮᱸ᱾ ᱟᱨ ᱱᱚᱰᱮ ᱫᱚ ᱱᱚᱵᱚᱢ ᱥᱤᱠᱷ ᱜᱩᱨᱩ ᱛᱮᱜᱽ ᱵᱟᱦᱟᱫᱩᱨ ᱠᱚ ᱦᱚᱛᱛᱟ ᱠᱚᱨᱮᱱ ᱳᱨᱚᱝᱜᱚᱡᱮᱵ᱾ ᱱᱚᱣᱟ ᱤᱢᱯᱚᱨᱴᱮᱱᱴ᱾ ᱱᱚᱣᱟ ᱫᱚ ᱱᱚᱵᱚᱢ ᱥᱤᱠᱷ ᱜᱩᱨᱩ ᱛᱮᱜᱽ ᱵᱟᱦᱟᱫᱩᱨ ᱠᱚ ᱦᱚᱛᱛᱟ ᱠᱟᱱ, ᱱᱚᱣᱟ ᱫᱚ ᱠᱮᱯᱤ ᱯᱚᱨᱤᱠᱠᱷᱟ ᱨᱮ ᱡᱟᱹᱱᱤᱡ ᱦᱮᱡ ᱞᱮᱱᱟ ᱞᱟᱦᱟ ᱵᱟᱨ᱾ তারপরে ᱚᱞ ᱯᱮ, মানুচি নামক ইতালীয় পর্যটক এই সময় ভারতে এসেছিলেন। মানুচি নামক ইতালীয় পর্যটক এই সময় ভারতে এসেছিলেন। ᱢᱟᱱᱮ ᱳᱨᱚᱝᱜᱚᱡᱮᱵᱮᱨ ᱥᱚᱢᱚᱭ᱾ ᱟᱨ ᱳᱨᱚᱝᱜᱚᱡᱮᱵᱟᱜ ᱥᱚᱢᱟᱫᱷᱤ ᱫᱚ ᱳᱨᱚᱝᱜᱟᱵᱟᱫᱽ᱾ ᱳᱨᱚᱝᱜᱟᱵᱟᱫᱽ ᱚᱠᱟᱨᱮ ᱢᱮᱱᱟᱜᱼᱟ? ᱢᱚᱦᱟᱨᱟᱥᱴᱨᱚ᱾ ᱢᱚᱦᱟᱨᱟᱥᱴᱨᱚ᱾ ᱳᱨᱚᱝᱜᱚᱡᱮᱵ ᱠᱷᱚᱱ ᱫᱚ ᱠᱤᱪᱷᱩ ᱠᱤᱪᱷᱩ ᱢᱮᱱᱟᱜᱼᱟ, ᱡᱟᱦᱟᱸ ᱠᱚᱫᱚᱭ ᱵᱚᱱᱫᱚ ᱞᱮᱫᱟ, ᱟᱨ ᱠᱤᱪᱷᱩ ᱫᱚᱭ ᱪᱟᱹᱞᱩ ᱞᱮᱫᱟ᱾ ᱵᱚᱱᱫᱚ ᱞᱮᱫᱟᱭ ᱡᱮᱢᱚᱱ ᱱᱚᱣᱨᱳᱡᱽ ᱩᱛᱥᱚᱵ, ᱱᱚᱣᱟᱭ ᱵᱚᱱᱫᱚ ᱞᱮᱫᱟ, ᱛᱩᱞᱟᱫᱟᱱ ᱯᱨᱚᱛᱷᱟ, ᱛᱟᱡᱤᱭᱟ, ᱢᱚᱦᱚᱨᱚᱢ, ᱱᱚᱜᱼᱚ ᱱᱤᱭᱟᱹ ᱠᱚᱭ ᱵᱚᱱᱫᱚ ᱞᱮᱫᱟ᱾ ᱱᱚᱣᱟ ᱠᱚᱫᱚ ᱠᱷᱩᱵ ᱵᱮᱥᱤ ᱫᱚ ᱤᱢᱯᱚᱨᱴᱮᱱᱴ ᱫᱚ ᱵᱟᱝ ᱠᱟᱱᱟ᱾ ᱟᱨ ᱪᱟᱹᱞᱩ ᱞᱮᱫᱟᱭ ᱡᱤᱡᱤᱭᱟ ᱠᱚᱨ, ᱡᱤᱡᱤᱭᱟ ᱠᱚᱨ, ᱡᱟᱦᱟᱸ ᱫᱚ ᱢᱩᱥᱞᱤᱢ ᱵᱟᱫᱮ ᱥᱚᱵᱟᱭ ᱫᱮᱵᱮ, ᱢᱟᱱᱮ ᱢᱩᱥᱞᱤᱢ ᱵᱟᱫ ᱠᱟᱛᱮ ᱡᱚᱛᱚ ᱦᱚᱲ ᱜᱮᱠᱚ ᱮᱢᱟ ᱡᱤᱡᱤᱭᱟ ᱠᱚᱨ᱾ ᱟᱨ ᱱᱩᱭ ᱦᱚᱸ ᱠᱤᱪᱷᱩ ᱠᱤᱪᱷᱩ ᱵᱮᱱᱟᱣ ᱞᱮᱫᱟᱭ, ᱡᱮᱢᱚᱱ ᱟᱡ ᱵᱟᱹᱦᱩᱭ ᱛᱟᱦᱮᱸ ᱠᱟᱱᱟ ᱫᱤᱞᱨᱮᱥ ᱵᱟᱱᱩ, ᱩᱱᱤ ᱦᱚᱸ, ᱩᱱᱤᱭᱟᱜ ᱩᱫᱽᱫᱮᱥᱥᱚ ᱛᱮ ᱢᱤᱫᱴᱮᱱ ᱛᱟᱡᱽᱢᱚᱦᱚᱞ ᱮ ᱵᱮᱱᱟᱣ ᱞᱮᱫᱟ, ᱢᱟᱱᱮ ᱛᱟᱡᱽᱢᱚᱦᱚᱞ ᱮᱨ ᱢᱚᱛᱚ ᱱᱚᱠᱥᱟ ᱫᱤᱭᱮ ᱢᱤᱫᱴᱮᱱ, ᱡᱟᱦᱟᱸ ᱫᱚ ᱵᱞᱮᱠ ᱛᱟᱡᱽᱢᱚᱦᱚᱞ ᱠᱚ ᱢᱮᱛᱟᱜ ᱠᱟᱱᱟ, ᱚᱱᱟ ᱫᱚ ᱳᱨᱚᱝᱜᱟᱵᱟᱫᱽ ᱨᱮᱜᱮ ᱢᱮᱱᱟᱜᱼᱟ᱾ ᱢᱟᱱᱮ ᱟᱡ ᱵᱟᱵᱟ, ᱱᱩᱭ ᱳᱨᱚᱝᱜᱚᱡᱮᱵ ᱟᱡ ᱵᱟᱵᱟ ᱫᱚ ᱥᱟᱦᱡᱟᱦᱟᱱ᱾ ᱚᱱᱟ ᱟᱡ ᱵᱟᱵᱟ ᱧᱮᱞᱛᱮ ᱟᱡ ᱦᱚᱸ ᱡᱚᱛᱚ ᱚᱱᱠᱟ ᱜᱮ ᱵᱮᱱᱟᱣ ᱞᱮᱫᱟ᱾ ᱦᱮᱸ, ᱚᱱᱟ ᱠᱚᱫᱚ ᱠᱷᱩᱵ ᱤᱢᱯᱚᱨᱴᱮᱱᱴ ᱫᱚ ᱵᱟᱝ ᱠᱟᱱᱟ᱾ ᱚᱞ ᱯᱩᱨᱟᱹᱣ ᱠᱟᱫᱟ ᱯᱮ ᱱᱚᱰᱮ? ᱦᱳᱭ ᱜᱚᱝᱠᱮ᱾ ᱦᱮᱸ, ᱟᱨ ᱛᱟᱦᱞᱮ ᱢᱩᱜᱷᱚᱞ ᱥᱟᱢᱨᱟᱡᱽᱡᱚ ᱥᱮ ᱢᱩᱜᱷᱚᱞ ᱡᱩᱜᱽ ᱫᱚ ᱱᱚᱰᱮ ᱜᱮ ᱢᱩᱪᱟᱹᱫ ᱠᱮᱫᱟ ᱵᱚᱱ᱾ ᱡᱟᱦᱟᱸᱭ ᱯᱚᱨ ᱯᱚᱨ ᱠᱚ ᱛᱟᱦᱮᱸ ᱠᱟᱱᱟ, ᱟᱨᱦᱚᱸ ᱢᱮᱱᱟᱜ ᱠᱚᱜᱮ, ᱠᱟᱨᱚᱱ 1658 ᱠᱷᱚᱱ 1707 ᱫᱷᱟᱹᱵᱤᱡ, ᱟᱨ ᱱᱚᱰᱮ ᱫᱚ ᱟᱵᱚ ᱫᱚ ᱥᱚᱢᱚᱭ ᱠᱟᱞ ᱛᱤᱱᱟᱹᱜ ᱠᱷᱚᱱ ᱵᱚᱱ ᱧᱮᱞ ᱞᱮᱫᱟ? ᱥᱚᱢᱚᱭ ᱠᱟᱞ ᱵᱚᱱ ᱧᱮᱞ ᱞᱮᱫᱟ 1526 ᱠᱷᱚᱱ 1857 ᱫᱷᱟᱹᱵᱤᱡ᱾ ᱛᱟᱨᱯᱚᱨᱮ ᱠᱚ ᱛᱟᱦᱮᱸ ᱠᱟᱱ ᱜᱮᱭᱟ, ᱩᱱᱠᱩ ᱫᱚ ᱠᱷᱩᱵ ᱤᱢᱯᱚᱨᱴᱮᱱᱴ ᱫᱚ ᱪᱮᱫ ᱦᱚᱸ ᱵᱟᱹᱱᱩᱜᱼᱟ ᱚᱱᱠᱟ ᱫᱚ ᱚᱞ ᱞᱮᱠᱟᱱᱟᱜ ᱫᱚ᱾ ᱟᱨ ᱡᱟ ᱦᱤᱡᱩᱜᱼᱟ ᱱᱚᱸᱰᱮ ᱠᱷᱚᱱ ᱜᱮ, ᱟᱵᱚ ᱧᱮᱞ ᱠᱟᱜ ᱜᱮᱭᱟᱵᱚᱱ ᱯᱚᱨᱤᱠᱠᱷᱟ ᱠᱚᱨᱮ, ᱟᱨ ᱟᱸᱡᱚᱢ ᱦᱚᱸᱵᱚᱱ ᱟᱸᱡᱚᱢ ᱠᱟᱜ ᱜᱮᱭᱟ᱾ ᱢᱩᱜᱷᱚᱞ ᱡᱩᱜᱽ ᱫᱚ ᱥᱮ ᱢᱩᱜᱷᱚᱞ ᱥᱟᱢᱨᱟᱡᱽᱡᱚ ᱫᱚ ᱱᱩᱠᱩᱣᱟᱜ ᱧᱩᱛᱩᱢ ᱠᱚᱜᱮ ᱵᱚᱱ ᱟᱸᱡᱚᱢ ᱠᱟᱫᱟ᱾ ᱟᱨ ᱢᱤᱫᱴᱮᱱ ᱯᱚᱭᱮᱱᱴ ᱚᱞ ᱠᱟᱜ ᱯᱮ, ᱢᱩᱜᱷᱚᱞ ᱨᱮ ᱥᱮᱥ ᱥᱚᱢᱨᱟᱴ ᱫᱚᱭ ᱛᱟᱦᱮᱸ ᱠᱟᱱᱟ ᱫᱤᱛᱤᱭᱚ ᱵᱟᱦᱟᱫᱩᱨ ᱥᱟᱦᱚ᱾ ᱵᱚᱞᱮ ᱢᱩᱜᱷᱚᱞ ᱨᱮ ᱥᱮᱥ ᱥᱚᱢᱨᱟᱴ ᱫᱤᱛᱤᱭᱚ ᱵᱟᱦᱟᱫᱩᱨ ᱥᱟᱦᱚ᱾ ᱱᱩᱭ ᱫᱚ ᱡᱚᱛᱚ ᱠᱷᱚᱱ ᱢᱩᱪᱟᱹᱫ ᱨᱮ, ᱢᱟᱱᱮ 1837 ᱠᱷᱚᱱ 57 ᱥᱟᱞ ᱫᱷᱟᱹᱵᱤᱡ᱾ ᱛᱟᱦᱞᱮ ᱪᱚᱞᱚ, ᱛᱮᱦᱮᱧ ᱡᱟᱦᱟᱸ ᱛᱤᱱᱟᱹᱜ ᱵᱚᱱ ᱯᱟᱲᱦᱟᱣ ᱠᱮᱫᱟ, ᱚᱸᱰᱮ ᱠᱷᱚᱱ ᱱᱟᱥᱮᱱᱟᱜ ᱛᱤᱱᱟᱹᱜ ᱜᱟᱱ ᱯᱮ ᱫᱤᱥᱟᱹ ᱫᱚᱦᱚ ᱫᱟᱲᱮ ᱠᱟᱫᱟ? ᱢᱚᱱᱚᱥᱚᱵ, ᱯᱳᱭᱞᱳ ᱨᱮ ᱠᱚᱥᱪᱮᱱ ᱯᱮ, ᱢᱚᱱᱚᱥᱚᱵ ᱠᱚᱛᱷᱟᱨ ᱚᱨᱛᱷᱚ? ᱢᱚᱱᱚᱥᱚᱵ ᱠᱚᱛᱷᱟᱨ ᱚᱨᱛᱷᱚ? ᱯᱚᱫᱚᱢᱚᱨᱡᱟᱫᱟ᱾ ᱯᱚᱫᱚᱢᱚᱨᱡᱟᱫᱟ᱾ Option A. ᱢᱚᱱᱚᱥᱚᱵ ᱠᱚᱛᱷᱟᱨ ᱚᱨᱛᱷᱚ ᱫᱚ ᱦᱩᱭᱩᱜ ᱠᱟᱱᱟ ᱯᱚᱫᱚᱢᱚᱨᱡᱟᱫᱟ᱾ ᱢᱚᱱᱚᱥᱚᱵ ᱯᱨᱚᱛᱷᱟ ᱫᱚ ᱚᱠᱚᱭ ᱪᱟᱹᱞᱩ ᱞᱮᱫᱟ? ᱟᱠᱵᱚᱨ᱾ ᱟᱠᱵᱚᱨ᱾ ᱛᱟᱨᱯᱚᱨᱮ ᱢᱩᱜᱷᱚᱞ ᱵᱷᱟᱨᱚᱛᱮ ᱠᱮ ᱡᱤᱱᱫᱟᱯᱤᱨ ᱱᱟᱢᱮ ᱚᱵᱷᱤᱦᱤᱛ ᱪᱷᱤᱞᱮᱱ? ᱳᱨᱚᱝᱜᱚᱡᱮᱵ᱾ ᱳᱨᱚᱝᱜᱚᱡᱮᱵ, ᱚᱯᱥᱮᱱ ᱰᱤ᱾ তারপর কনৌজের যুদ্ধ কবে স্বাক্ষরিত হয়েছিল? 1540। 1540। কনৌজের যুদ্ধ, ᱚᱯᱥᱮᱱ ᱰᱤ, 1540᱾ ᱟᱨ 1527 ᱫᱚ ᱪᱮᱫ ᱡᱩᱫᱽᱫᱷᱚ ᱛᱟᱦᱮᱸ ᱠᱟᱱᱟ? ᱠᱷᱟᱱᱣᱟᱨ ᱡᱩᱫᱽᱫᱷᱚ᱾ 1527 ᱫᱚ ᱠᱷᱟᱱᱣᱟᱨ ᱡᱩᱫᱽᱫᱷᱚ᱾ ᱟᱨ 1529? ᱜᱷᱚᱨᱜᱷᱚᱨᱟ ᱡᱩᱫᱽᱫᱷᱚ᱾ ᱜᱷᱚᱨᱜᱷᱚᱨᱟ ᱡᱩᱫᱽᱫᱷᱚ᱾ 1529 ᱫᱚ ᱜᱷᱚᱨᱜᱷᱚᱨᱟ ᱡᱩᱫᱽᱫᱷᱚ᱾ ᱟᱨ 1539? ᱪᱳᱥᱟᱨ᱾ ᱪᱳᱥᱟᱨ ᱡᱩᱫᱽᱫᱷᱚ᱾ ᱚᱯᱥᱮᱱ ᱱᱚᱝᱠᱟ ᱜᱤᱧ ᱫᱚᱦᱚ ᱠᱟᱫᱟ, ᱠᱟᱨᱚᱱ ᱢᱤᱫᱴᱮᱱ ᱠᱚᱥᱪᱮᱱ ᱟᱞᱳᱪᱚᱱᱟ ᱦᱩᱭᱩᱜᱼᱟ, ᱚᱱᱟ ᱥᱟᱶ ᱥᱟᱶᱛᱮ ᱟᱨᱚ ᱯᱮᱭᱟ ᱠᱚᱥᱪᱮᱱ ᱡᱟᱛᱮ, ᱥᱮ ᱵᱟᱨᱭᱟ ᱯᱮᱭᱟ ᱠᱚᱥᱪᱮᱱ ᱡᱟᱛᱮ ᱟᱞᱳᱪᱚᱱᱟ ᱜᱟᱱᱚᱜ, ᱚᱱᱟ ᱠᱷᱟᱹᱛᱤᱨ ᱛᱮ ᱱᱚᱝᱠᱟᱱᱟᱜ ᱠᱚᱥᱪᱮᱱ ᱠᱚ᱾ তারপরে ঔরঙ্গজেব কোন শিখ গুরুকে হত্যা করেছিলেন? তেগ বাহাদুর। ঔরঙ্গজেব কোন শিখ গুরুকে হত্যা করেছিলেন? তেগ বাহাদুর। তেগ বাহাদুর। ᱚᱯᱥᱮᱱ ᱮ᱾ ᱟᱨ ᱚᱨᱡᱩᱱ ᱫᱚ ᱚᱠᱚᱭ ᱦᱚᱛᱛᱟ ᱞᱮᱫᱮᱭᱟ? ᱡᱟᱦᱟᱝᱜᱤᱨ᱾ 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 ᱛᱟᱨᱯᱚᱨ ᱨᱟᱢᱪᱚᱨᱤᱛ ᱢᱟᱱᱚᱥᱮᱨ ᱨᱚᱪᱚᱭᱤᱛᱟ ᱦᱚᱞᱮᱱ? ᱛᱩᱞᱥᱤᱫᱟᱥ᱾ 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 ᱛᱟᱨᱯᱚᱨᱮ ᱥᱚᱱᱫᱷᱟᱠᱚᱨ ᱱᱚᱱᱫᱤ ᱫᱚ ᱛᱟᱦᱚᱞᱮ ᱪᱮᱫ ᱨᱚᱪᱚᱱᱟ ᱞᱮᱫᱟ? ᱨᱟᱢᱪᱚᱨᱤᱛ᱾ ᱥᱚᱱᱫᱷᱟᱠᱚᱨ ᱱᱚᱱᱫᱤ ᱫᱚ ᱨᱟᱢᱪᱚᱨᱤᱛ᱾ ᱱᱚᱣᱟ ᱨᱟᱢᱪᱚᱨᱤᱛ ᱢᱟᱱᱚᱥ ᱟᱨ ᱨᱟᱢᱪᱚᱨᱤᱛ, ᱥᱚᱱᱫᱷᱟᱠᱚᱨ ᱱᱚᱱᱫᱤ ᱦᱚᱸ ᱫᱤᱥᱟᱹ ᱛᱟᱦᱮᱱᱟ ᱟᱨ ᱛᱩᱞᱥᱤᱫᱟᱥ ᱦᱚᱸ ᱫᱤᱥᱟᱹ ᱛᱟᱦᱮᱱᱟ᱾ ᱡᱮ ᱚᱠᱚᱭ ᱚᱠᱟᱴᱟᱜ ᱠᱤᱱ ᱚᱞ ᱞᱮᱫᱟ, ᱚᱱᱟ ᱫᱚ ᱵᱟᱝ ᱫᱤᱥᱟᱹ ᱞᱟᱹᱜᱤᱫᱚᱜᱼᱟ᱾ ᱟᱨ ᱪᱮᱠᱟᱛᱮ ᱱᱚᱣᱟ ᱫᱚᱯᱮ ᱫᱤᱥᱟᱹ ᱫᱚᱦᱚᱭᱟ? ᱢᱤᱫᱴᱮᱱ ᱫᱚ ᱨᱟᱢᱪᱚᱨᱤᱛ ᱢᱟᱱᱚᱥ ᱢᱮᱱᱟᱜᱼᱟ, ᱢᱤᱫᱴᱮᱱ ᱫᱚ ᱨᱟᱢᱪᱚᱨᱤᱛ᱾ ᱨᱟᱢᱪᱚᱨᱤᱛ ᱢᱟᱱᱚᱥ ᱨᱮ ᱡᱮᱦᱮᱛᱩ ᱢᱩᱪᱟᱹᱫ ᱨᱮ ᱫᱚᱱᱛᱚ ᱥᱚ ᱢᱮᱱᱟᱜᱼᱟ, ᱟᱨ ᱛᱩᱞᱥᱤᱫᱟᱥ ᱦᱚᱸ ᱧᱮᱞ ᱯᱮ ᱢᱩᱪᱟᱹᱫ ᱨᱮ ᱫᱚᱱᱛᱚ ᱥᱚ ᱢᱮᱱᱟᱜᱼᱟ᱾ ᱚᱱᱟᱛᱮ ᱡᱮ ᱨᱟᱢᱪᱚᱨᱤᱛ ᱢᱟᱱᱚᱥ ᱥᱟᱶᱛᱮ ᱛᱩᱞᱥᱤᱫᱟᱥ ᱟᱨ ᱥᱚᱱᱫᱷᱟᱠᱚᱨ ᱱᱚᱱᱫᱤ ᱫᱚ ᱨᱟᱢᱪᱚᱨᱤᱛ᱾ ᱟᱨ ᱦᱚᱨᱤᱥᱮᱱ ᱫᱚ ᱛᱟᱦᱚᱞᱮ ᱪᱮᱫ ᱨᱚᱪᱚᱱᱟ ᱞᱮᱫᱟ? ᱮᱞᱟᱦᱟᱵᱟᱫ ᱯᱨᱚᱥᱚᱥᱛᱤ᱾ ᱦᱚᱨᱤᱥᱮᱱ ᱫᱚ ᱮᱞᱟᱦᱟᱵᱟᱫ ᱯᱨᱚᱥᱚᱥᱛᱤ᱾ ᱟᱨ ᱡᱚᱭᱫᱮᱵ ᱫᱚ? ᱜᱤᱛ ᱜᱤᱛ ᱜᱳᱵᱤᱱᱫᱚ᱾ ᱜᱤᱛ ᱜᱳᱵᱤᱱᱫᱚ᱾ আর কে বুলন্দ দরজা নির্মাণ করেছিলেন? আকবর। আকবর। বুলন্দ দরজা নির্মাণ করেছিলেন আকবর, ᱚᱯᱥᱮᱱ ᱵᱤ᱾ ᱟᱨ ᱱᱚᱰᱮ ᱫᱚ ᱨᱟᱢᱪᱚᱨᱤᱛ ᱢᱟᱱᱚᱥ ᱫᱚ ᱛᱟᱦᱚᱞᱮ ᱚᱯᱥᱮᱱ ᱥᱤ, ᱛᱩᱞᱥᱤᱫᱟᱥ᱾ ᱟᱨ ᱱᱚᱰᱮ ᱫᱚ ᱛᱮᱜᱽ ᱵᱟᱦᱟᱫᱩᱨ᱾ ᱡᱟᱦᱟᱸᱭ ᱠᱳᱱᱳ ᱠᱚᱥᱪᱮᱱ ᱢᱮᱱᱟᱜ ᱛᱟᱯᱮ ᱠᱷᱟᱱ ᱫᱚ ᱞᱟᱹᱭ ᱯᱮ᱾ ᱟᱨ ᱥᱟᱱᱟᱢ ᱠᱚᱜᱮ ᱴᱷᱤᱠ ᱴᱷᱟᱠ ᱯᱟᱲᱦᱟᱜ ᱛᱟᱵᱚᱱ ᱯᱮ, ᱠᱟᱨᱚᱱ ᱮᱠᱡᱟᱢ ᱠᱚᱫᱚ ᱵᱟᱝ ᱠᱚ ᱞᱟᱹᱭ ᱨᱮᱦᱚᱸ, ᱱᱤᱛ ᱫᱚ ᱚᱱᱮ OBC case ᱪᱟᱹᱞᱩᱜ ᱠᱟᱱᱟ, ᱚᱱᱟ ᱠᱷᱟᱹᱛᱤᱨ ᱛᱮ, ᱟᱨ ᱡᱚᱠᱷᱚᱱ ᱜᱮ ᱚᱱᱟ ᱢᱮᱴᱟᱣ ᱞᱮᱱᱠᱷᱟᱱ ᱛᱟᱲᱟᱛᱟᱲᱤ ᱜᱮ ᱦᱩᱭᱩᱜᱼᱟ ᱮᱠᱡᱟᱢ ᱠᱚᱫᱚ, ᱠᱷᱩᱵ ᱫᱚ ᱵᱟᱠᱚ ᱫᱮᱨᱤᱭᱟ, ᱠᱟᱨᱚᱱ ᱮᱢᱱᱤ ᱛᱮᱫᱚ ᱡᱚᱛᱚ ᱜᱮ ᱨᱮᱰᱤ ᱜᱮᱛᱟ ᱠᱚᱣᱟ᱾ ᱯᱚᱨᱮᱛᱮ ᱮᱠᱡᱟᱢ ᱰᱮᱴ ᱠᱚᱠᱚ ᱮᱢ ᱞᱮᱱᱠᱷᱟᱱ ᱥᱚᱢᱚᱭ ᱦᱚᱸ ᱵᱟᱝ ᱯᱮ ᱧᱟᱢᱟ ᱠᱤᱪᱷᱩ ᱠᱚᱨᱟᱣ ᱛᱮᱱᱟᱜ᱾ ᱱᱤᱛ ᱠᱷᱚᱱ ᱜᱮ ᱯᱟᱲᱦᱟᱜ ᱛᱟᱵᱚᱱ ᱯᱮ᱾ ᱴᱷᱤᱠ ᱜᱮᱭᱟ, ᱛᱟᱦᱚᱞᱮ ᱢᱟ ᱛᱮᱦᱮᱧᱟᱜ ᱠᱞᱟᱥ ᱫᱚ ᱱᱚᱝᱠᱟ ᱜᱮ᱾ ᱦᱮᱸ, ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱴᱷᱤᱠ ᱜᱮᱭᱟ, ᱛᱮᱦᱮᱧᱟᱜ ᱠᱞᱟᱥ ᱫᱚ ᱛᱟᱦᱚᱞᱮ ᱱᱚᱰᱮ ᱜᱮ ᱢᱩᱪᱟᱹᱫ᱾